ভারতের দীর্ঘতম, বৃহত্তম, সর্বোচ্চ। ᱱᱚᱰᱮ ᱯᱨᱚᱛᱷᱚᱢ ᱫᱚ ᱵᱟᱹᱧ ᱤᱱᱠᱞᱩᱰ ᱠᱟᱫᱟ, ᱯᱨᱚᱛᱷᱚᱢ ᱠᱷᱚᱱ ᱫᱚ ᱟᱹᱰᱤ ᱩᱛᱟᱹᱨ ᱜᱮ ᱢᱮᱱᱟᱜᱼᱟ, ᱚᱱᱟ ᱫᱚ ᱟᱯᱮ ᱜᱮ ᱠᱚᱨᱟᱣ ᱛᱟᱵᱚᱱ ᱯᱮ᱾ ᱤᱧ ᱫᱚ ᱵᱷᱟᱨᱚᱛᱮᱨ ᱫᱤᱨᱜᱷᱚᱛᱚᱢᱚ, ᱵᱨᱤᱦᱚᱛᱛᱚᱢᱚ, ᱥᱚᱨᱵᱳᱪᱪᱚ ᱡᱟᱦᱟᱸ ᱛᱤᱱᱟᱹᱜ ᱟᱨᱠᱤ ᱯᱷᱤᱞᱰ, ᱢᱟᱱᱮ ᱵᱤᱵᱷᱤᱱᱱᱚ ᱠᱷᱮᱛᱨᱚ ᱨᱮ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱜᱤᱧ ᱟᱞᱳᱪᱚᱱᱟᱭᱟ᱾ ᱤᱱᱟᱹ ᱯᱚᱨᱮ ᱜᱩᱨᱩᱛᱛᱚᱯᱩᱨᱱᱚ ᱥᱤᱢᱟ ᱨᱮᱠᱷᱟ ᱟᱨ ᱵᱟᱝ ᱟᱱᱛᱚᱨᱡᱟᱛᱤᱠ ᱥᱤᱢᱟᱱᱟ ᱡᱟᱦᱟᱸ ᱠᱚ ᱢᱮᱱᱟᱜ ᱟᱠᱟᱫᱟ, ᱚᱱᱟ ᱦᱩᱭᱩᱜᱼᱟ᱾ ᱤᱱᱟᱹ ᱛᱟᱭᱚᱢ ᱵᱷᱟᱨᱚᱛ ᱨᱮᱭᱟᱜ, ᱢᱟᱱᱮ ᱵᱷᱟᱨᱚᱛ ᱨᱮᱱ ᱡᱟᱦᱟᱸ ᱛᱤᱱᱟᱹᱜ ᱜᱩᱨᱩᱛᱛᱚᱯᱩᱨᱱᱚ ᱦᱚᱲ ᱟᱨ ᱵᱟᱝ ᱵᱤᱥᱤᱥᱴᱚ ᱦᱚᱲ ᱢᱮᱱᱟᱜ ᱠᱚᱣᱟ, ᱩᱱᱠᱩᱣᱟᱜ ᱥᱚᱢᱟᱫᱷᱤ ᱥᱛᱷᱚᱞ ᱠᱚ᱾ ᱟᱨ ᱮᱱᱦᱤᱞᱳᱜ ᱱᱚᱣᱟ ᱵᱷᱟᱥᱟ ᱟᱨ ᱡᱚᱱᱚᱜᱚᱱᱚᱱᱟ ᱠᱷᱚᱱ ᱦᱩᱭ ᱟᱠᱟᱱᱟ ᱡᱚᱱᱚᱜᱚᱱᱚᱱᱟ, ᱵᱷᱟᱥᱟ ᱨᱮᱱᱟᱜ ᱯᱟᱨᱴ ᱜᱤᱧ ᱠᱚᱢᱯᱞᱤᱴ ᱠᱟᱜᱼᱟ᱾ ᱛᱚ ᱡᱟᱭᱦᱳᱠ, ᱛᱮᱦᱮᱧ ᱫᱚ ᱚᱱᱟ ᱵᱷᱟᱨᱚᱛᱮᱨ ᱫᱤᱨᱜᱷᱚᱛᱚᱢᱚ, ᱩᱪᱪᱚᱛᱚᱢᱚ ᱟᱨ ᱵᱟᱝ ᱵᱨᱤᱦᱚᱛᱛᱚᱢᱚ, ᱱᱚᱣᱟ ᱠᱚ ᱤᱫᱤ ᱠᱟᱛᱮ ᱜᱮ ᱠᱟᱹᱴᱤᱡ ᱱᱚᱞᱮᱡᱽ ᱫᱚᱦᱚ ᱠᱟᱛᱟᱵᱚᱱ ᱯᱮ᱾ ᱡᱮᱠᱳᱱᱳ ᱥᱚᱢᱚᱭ ᱯᱚᱨᱤᱠᱠᱷᱟ ᱨᱮ ᱦᱤᱡᱩᱜᱼᱟ᱾ ᱛᱚ ᱵᱷᱟᱨᱚᱛ ᱫᱤᱥᱚᱢ ᱨᱮᱱᱟᱜ ᱥᱚᱨᱵᱳᱪᱪᱚ ᱟᱫᱚ ᱵᱮᱥᱟᱢᱚᱨᱤᱠ ᱥᱚᱱᱢᱟᱱ ᱡᱟᱦᱟᱸ ᱠᱟᱱᱟ, ᱚᱱᱟ ᱫᱚᱯᱮ ᱵᱟᱰᱟᱭ ᱜᱮᱭᱟ ᱠᱚᱢ ᱵᱮᱥᱤ, ᱚᱱᱟ ᱫᱚ ᱵᱷᱟᱨᱚᱛ ᱨᱚᱛᱱᱚ᱾ ᱛᱮᱦᱮᱧ ᱫᱚ ᱰᱤᱴᱮᱞᱥ ᱦᱟᱸᱜ ᱵᱟᱹᱧ ᱟᱞᱳᱪᱚᱱᱟᱭᱮᱫᱟ᱾ ᱵᱷᱟᱨᱚᱛ ᱨᱚᱛᱱᱚ ᱯᱩᱨᱚᱥᱠᱟᱨ ᱛᱤᱥ ᱠᱷᱚᱱᱟᱜ ᱮᱛᱚᱦᱚᱵ ᱟᱠᱟᱱᱟ, ᱚᱱᱟ ᱯᱮ ᱠᱚᱢ ᱵᱮᱥᱤ ᱵᱟᱲᱟᱭ ᱜᱮᱭᱟ ᱡᱟᱹᱱᱤᱡ᱾ ᱵᱷᱟᱨᱚᱛ ᱫᱤᱥᱚᱢ ᱨᱮ ᱚᱱᱟ ᱵᱷᱟᱨᱚᱛ ᱨᱚᱛᱱᱚ ᱯᱩᱨᱚᱥᱠᱟᱨ ᱫᱚ ᱯᱳᱭᱞᱳ ᱛᱮ 1954 ᱥᱟᱞ ᱠᱷᱚᱱ ᱮᱛᱚᱦᱚᱵ ᱞᱮᱱᱟ᱾ ᱴᱷᱤᱠ ᱟᱪᱷᱮ, ᱤᱱᱟᱹ ᱛᱟᱭᱚᱢ ᱵᱷᱟᱨᱚᱛ ᱨᱮᱭᱟᱜ ᱵᱮᱥᱟᱢᱚᱨᱤᱠ ᱡᱟᱦᱟᱸ ᱯᱩᱨᱚᱥᱠᱟᱨ ᱥᱮ ᱥᱚᱱᱢᱟᱱ ᱫᱚᱠᱚ ᱞᱟᱹᱭᱟ, ᱢᱟᱱᱮ ᱥᱟᱢᱚᱨᱤᱠ ᱥᱚᱱᱢᱟᱱ, ᱵᱤᱵᱷᱤᱱᱱᱚ ᱥᱟᱢᱚᱨᱤᱠ ᱠᱷᱮᱛᱨᱚ ᱨᱮᱱ ᱡᱟᱦᱟᱸᱭ ᱡᱟᱦᱟᱸᱭ ᱠᱚ ᱡᱚᱲᱤᱛᱚ ᱢᱮᱱᱟᱜ ᱠᱚᱣᱟ ᱱᱚᱣᱟ ᱨᱮ, ᱩᱱᱠᱩ ᱠᱚ ᱱᱚᱣᱟ ᱥᱚᱱᱢᱟᱱ ᱟᱨ ᱵᱟᱝ ᱥᱟᱨᱦᱟᱣᱱᱟ ᱫᱚᱠᱚ ᱮᱢᱟ ᱠᱚᱣᱟ᱾ ᱚᱱᱟ ᱨᱮᱱᱟᱜ ᱢᱟᱱᱮ ᱥᱚᱨᱵᱳᱪᱪᱚ ᱥᱚᱱᱢᱟᱱ ᱫᱚ ᱦᱩᱭᱩᱜ ᱠᱟᱱᱟ ᱯᱚᱨᱚᱢᱵᱤᱨ ᱪᱚᱠᱨᱚ᱾ ᱤᱱᱟᱹ ᱛᱟᱭᱚᱢ ᱟᱫᱚ ᱵᱷᱟᱨᱚᱛ ᱨᱮᱱᱟᱜ ᱢᱟᱱᱮ ᱡᱚᱛᱚ ᱠᱷᱚᱱᱟᱜ ᱡᱚᱱᱚᱵᱚᱦᱩᱞ ᱥᱚᱦᱚᱨ ᱫᱚ ᱦᱩᱭᱩᱜ ᱠᱟᱱᱟ ᱱᱤᱛᱚᱜ ᱦᱚᱸ ᱵᱚᱨᱛᱚᱢᱟᱱ ᱨᱮ ᱢᱩᱢᱵᱟᱭ ᱥᱚᱦᱚᱨ᱾ ᱟᱨ ᱵᱷᱟᱨᱚᱛ ᱨᱮ ᱱᱤᱛᱚᱜ ᱯᱚᱨᱡᱚᱱᱛᱚ ᱵᱨᱤᱦᱚᱛᱛᱚᱢ ᱨᱟᱡᱽᱡᱚ ᱡᱟᱦᱟᱸ ᱢᱮᱱᱟᱜᱼᱟ ᱟᱭᱚᱛᱚᱱ ᱚᱱᱩᱡᱟᱭᱤ, ᱚᱱᱟ ᱫᱚ ᱦᱩᱭᱩᱜ ᱠᱟᱱᱟ, ᱟᱭᱚᱛᱚᱱ ᱚᱱᱩᱡᱟᱭᱤ ᱫᱚ ᱦᱩᱭᱩᱜᱼᱟ ᱨᱟᱡᱚᱥᱛᱷᱟᱱ᱾ ᱟᱨ ᱱᱚᱰᱮ ᱡᱚᱱᱚᱥᱚᱝᱠᱷᱟ ᱫᱤᱠ ᱫᱤᱭᱮ ᱡᱩᱫᱤ ᱠᱚ ᱞᱟᱹᱭ ᱠᱮᱭᱟ, ᱩᱱ ᱫᱚ ᱩᱛᱛᱚᱨ ᱯᱨᱚᱫᱮᱥ ᱠᱚᱨᱟᱣ ᱜᱟᱱ ᱠᱚᱜᱼᱟ᱾ ᱢᱮᱱᱠᱷᱟᱱ ᱟᱭᱚᱛᱚᱱ ᱚᱱᱩᱡᱟᱭᱤ ᱡᱩᱫᱤ ᱠᱚ ᱠᱷᱚᱡᱚᱜᱼᱟ ᱵᱷᱟᱨᱚᱛᱮᱨ ᱵᱨᱤᱦᱚᱛᱛᱚᱢ ᱨᱟᱡᱽᱡᱚ, ᱩᱱ ᱫᱚ ᱨᱟᱡᱚᱥᱛᱷᱟᱱ ᱠᱚᱨᱟᱣ ᱦᱩᱭᱩᱜᱼᱟ᱾ ᱤᱱᱟᱹ ᱛᱟᱭᱚᱢ ᱠᱷᱩᱫᱨᱚᱛᱚᱢᱚ ᱨᱟᱡᱽᱡᱚ ᱡᱟᱦᱟᱸ ᱢᱮᱱᱟᱜ ᱟᱠᱟᱫᱟ, ᱠᱷᱩᱫᱨᱚᱛᱚᱢᱚ ᱨᱟᱡᱽᱡᱚ ᱫᱚ ᱦᱩᱭᱩᱜ ᱠᱟᱱᱟ ᱟᱭᱚᱛᱚᱱ ᱚᱱᱩᱡᱟᱭᱤ, ᱚᱱᱟ ᱫᱚ ᱦᱩᱭᱩᱜ ᱠᱟᱱᱟ ᱜᱳᱣᱟ᱾ ᱤᱱᱟᱹ ᱛᱟᱭᱚᱢ ᱡᱚᱱᱚᱥᱚᱝᱠᱷᱟ ᱫᱤᱠ ᱫᱤᱭᱮ ᱡᱟᱦᱟᱸᱧ ᱞᱟᱹᱭ ᱠᱮᱫ, ᱡᱚᱱᱚᱥᱚᱝᱠᱷᱟ ᱫᱤᱠ ᱫᱤᱭᱮ ᱡᱩᱫᱤ ᱠᱚ ᱠᱩᱠᱞᱤ ᱠᱚ ᱫᱚᱦᱚᱭᱟ, ᱚᱱᱟ ᱫᱚ ᱠᱚᱨᱟᱣ ᱯᱮ ᱩᱛᱛᱚᱨ ᱯᱨᱚᱫᱮᱥ᱾ ᱟᱨ ᱠᱷᱩᱫᱨᱚᱛᱚᱢᱚ ᱨᱟᱡᱽᱡᱚ ᱫᱚ ᱡᱚᱱᱚᱥᱚᱝᱠᱷᱟ ᱚᱱᱩᱡᱟᱭᱤ ᱥᱤᱠᱤᱢ᱾ ᱱᱚᱣᱟ ᱫᱚ ᱮᱱᱦᱤᱞᱳᱜ ᱚᱱᱟ ᱡᱚᱱᱚᱜᱚᱬᱚᱱᱟ ᱨᱮᱱᱟᱜ ᱪᱮᱯᱴᱟᱨ ᱨᱮ ᱠᱚᱨᱟᱣ ᱫᱤᱱ ᱠᱚᱨᱟᱣ ᱠᱟᱜ ᱯᱮ ᱦᱟᱸᱜ, ᱚᱸᱰᱮ ᱦᱟᱸᱜ ᱰᱤᱴᱮᱞᱥ ᱛᱮ ᱚᱞ ᱢᱮᱱᱟᱜᱼᱟ, ᱡᱚᱱᱚᱥᱚᱝᱠᱷᱟ ᱠᱚ ᱟᱨ ᱵᱟᱝ ᱚᱱᱟ ᱨᱮᱱᱟᱜ ᱛᱤᱱᱟᱹᱜ ᱯᱟᱨᱥᱮᱱᱴᱮᱡᱽ, ᱚᱱᱟ ᱠᱚᱫᱚ ᱚᱸᱰᱮ ᱠᱷᱚᱱ ᱜᱮ ᱧᱮᱞ ᱛᱟᱵᱚᱱ ᱯᱮ᱾ ᱛᱮᱦᱮᱧ ᱫᱚ ᱡᱟᱥᱴ ᱡᱤᱥᱴ ᱞᱮᱠᱟᱛᱤᱧ ᱚᱞ ᱟᱠᱟᱫᱟ, ᱴᱩ the point ᱠᱚᱨᱟᱣ ᱦᱩᱭ ᱠᱟᱱᱟ, ᱰᱤᱴᱮᱞᱥ ᱵᱟᱹᱧ ᱪᱟᱞᱟᱣ ᱠᱟᱱᱟ ᱱᱚᱰᱮ᱾ ᱛᱚᱵᱮ ᱱᱚᱝᱠᱟ ᱜᱮ ᱫᱤᱥᱟᱹ ᱫᱚᱦᱚᱭ ᱛᱟᱵᱚᱱ ᱯᱮ, ᱚᱠᱟ ᱫᱚ ᱟᱭᱚᱛᱚᱱ ᱚᱱᱩᱡᱟᱭᱤ ᱠᱚ ᱞᱟᱹᱭᱟ, ᱚᱠᱟ ᱫᱚ ᱡᱚᱱᱚᱥᱚᱝᱠᱷᱟ ᱚᱱᱩᱡᱟᱭᱤ, ᱚᱱᱟ ᱠᱚ ᱵᱟᱲᱟᱭ ᱫᱚᱦᱚᱭ, ᱢᱟᱱᱮ ᱧᱮᱞ ᱦᱩᱭᱩᱜ ᱛᱟᱯᱮᱭᱟ, ᱠᱚᱥᱪᱮᱱ ᱚᱠᱟ ᱞᱮᱠᱟ ᱦᱤᱡᱩᱜᱼᱟ, ᱚᱱᱟ ᱦᱤᱥᱟᱹᱵ ᱛᱮ ᱮᱱᱥᱟᱨ ᱠᱚᱨᱟᱣ ᱞᱟᱜᱟᱣ ᱯᱮᱭᱟ᱾ ᱴᱷᱤᱠ ᱜᱮᱭᱟ, ᱤᱱᱟᱹ ᱛᱟᱭᱚᱢ ᱵᱷᱟᱨᱚᱛ ᱨᱮᱱᱟᱜ ᱵᱨᱤᱦᱚᱛᱛᱚᱢ ᱠᱮᱱᱫᱨᱚ ᱥᱟᱥᱤᱛ ᱚᱧᱪᱚᱞ ᱫᱚ ᱠᱟᱱᱟ ᱞᱟᱫᱟᱠᱷ᱾ ᱟᱭᱚᱛᱚᱱ ᱚᱱᱩᱡᱟᱭᱤ ᱱᱚᱣᱟ ᱦᱚᱸ, ᱟᱨ ᱠᱷᱩᱫᱨᱚᱛᱚᱢ ᱫᱚ ᱠᱟᱱᱟ ᱞᱟᱠᱠᱷᱟᱫᱤᱯ᱾ ᱤᱱᱟᱹ ᱛᱟᱭᱚᱢ ᱫᱤᱨᱜᱷᱚᱛᱚᱢᱚ ᱱᱚᱫᱤ ᱡᱟᱦᱟᱸ ᱢᱮᱱᱟᱜ ᱟᱠᱟᱫᱟ, ᱜᱚᱝᱜᱟ᱾ ᱟᱨ ᱱᱚᱣᱟ ᱜᱚᱝᱜᱟ ᱱᱚᱫᱤ ᱨᱮᱱᱟᱜ ᱵᱟᱨᱮᱛᱮ ᱡᱩᱫᱤ ᱟᱨᱦᱚᱸ ᱵᱟᱲᱟᱭ ᱥᱟᱱᱟ ᱯᱮᱭᱟ, ᱱᱚᱣᱟ ᱫᱚ, ᱱᱚᱣᱟ ᱨᱮᱱᱟᱜ ᱩৎᱥᱚ ᱚᱠᱟᱨᱮ ᱠᱟᱱᱟ, ᱟᱨ ᱵᱟᱝ ᱱᱚᱣᱟ ᱨᱮᱱᱟᱜ ᱰᱟᱱ ᱛᱤᱨ ᱵᱟᱢ ᱛᱤᱨ ᱨᱮ ᱡᱟᱦᱟᱸ ᱤᱭᱟᱹ ᱢᱮᱱᱟᱜᱼᱟ, ᱩᱯᱚᱱᱚᱫᱤ ᱠᱚ, ᱚᱱᱟ ᱠᱚᱫᱚ ᱟᱯᱮ ᱦᱳᱢᱣᱟᱨᱠ ᱞᱮᱠᱟᱛᱤᱧ ᱮᱢᱟ ᱯᱮ ᱠᱟᱱᱟ, ᱡᱮ ᱰᱟᱱ ᱛᱤᱨᱮ ᱵᱟᱢ ᱛᱤᱨᱮ ᱯᱚᱨᱤᱠᱠᱷᱟ ᱨᱮ ᱦᱤᱡᱩᱜ ᱜᱮᱭᱟ, ᱢᱟᱱᱮ ᱯᱮᱭᱟ ᱦᱚᱭᱛᱳ ᱚᱯᱥᱮᱱ, ᱯᱩᱱᱭᱟ ᱢᱩᱫᱽᱨᱮ ᱯᱮᱭᱟ, ᱯᱩᱱᱭᱟ ᱚᱯᱥᱮᱱ ᱛᱟᱦᱮᱱᱟ, ᱦᱚᱭᱛᱳ ᱢᱤᱫᱴᱟᱝ ᱴᱷᱤᱠ ᱛᱟᱦᱮᱱᱟ ᱟᱨ ᱵᱟᱫ ᱵᱟᱹᱠᱤ ᱫᱚ ᱰᱟᱱ ᱛᱤᱨ ᱵᱟᱢ ᱛᱤᱨ ᱢᱮᱥᱟ ᱠᱟᱛᱮ ᱱᱚᱝᱠᱟ ᱠᱚ ᱮᱢ ᱠᱟᱜᱼᱟ᱾ ᱞᱟᱹᱭᱟᱠᱚ ᱡᱮ ᱦᱚᱭᱛᱳ ᱡᱮ গঙ্গা নদীর ডান তীরের উপনদীগুলি কি? উপনদীর নাম কি? ᱦᱚᱭᱛᱳ ᱢᱤᱫᱴᱟᱝ ᱚᱸᱰᱮ ᱠᱷᱚᱱᱟᱜ ᱠᱚ ᱠᱷᱚᱡᱟ᱾ ᱛᱚ ᱵᱟᱢ ᱛᱤᱨ ᱨᱮᱱᱟᱜ ᱦᱚᱸ ᱱᱚᱫᱤ ᱠᱚ ᱮᱢ ᱠᱟᱜᱼᱟ᱾ ᱚᱸᱰᱮ ᱦᱚᱭᱛᱳ ᱟᱞᱚᱯᱮ ᱜᱩᱞᱟᱹᱜᱼᱟ᱾ ᱱᱚᱣᱟ ᱤᱫᱤ ᱠᱟᱛᱮ ᱡᱤᱭᱳᱜᱨᱟᱯᱷᱤ ᱨᱮ ᱟᱞᱳᱪᱚᱱᱟ ᱦᱩᱭᱩᱜ ᱛᱟᱯᱮᱭᱟ ᱦᱟᱸᱜ, ᱱᱚᱫᱤ ᱪᱮᱯᱴᱟᱨ ᱡᱚᱠᱷᱚᱱ ᱯᱮ ᱯᱟᱲᱦᱟᱜᱼᱟ, ᱩᱱ ᱰᱤᱴᱮᱞᱥ ᱵᱟᱲᱟᱭ ᱛᱟᱵᱚᱱ ᱯᱮ᱾ ᱟᱨ ᱵᱟᱝ ᱨᱮᱦᱚᱸ ᱱᱚᱣᱟ ᱫᱚ ᱟᱯᱮᱭᱟᱜ ᱦᱳᱢ ᱳᱣᱟᱨᱠ ᱞᱮᱠᱟᱛᱤᱧ ᱮᱢ ᱠᱮᱫᱟ ᱡᱮ ᱜᱚᱝᱜᱟ ᱱᱚᱫᱤ ᱰᱟᱱ ᱛᱤᱨ ᱵᱟᱢ ᱛᱤᱨ ᱩᱯᱚᱱᱚᱫᱤ ᱠᱚ ᱚᱞ ᱛᱩᱞᱟᱹᱣ ᱛᱟᱵᱚᱱ ᱯᱮ᱾ ᱟᱨ ᱤᱱᱟᱹ ᱵᱟᱫ ᱠᱟᱛᱮ ᱡᱟᱦᱟᱸ ᱩৎᱥᱚ ᱢᱮᱱᱟᱜᱼᱟ, ᱚᱱᱟ ᱦᱚᱸ ᱚᱞ ᱫᱚᱦᱚ ᱠᱟᱜ ᱯᱮ᱾ ᱤᱱᱟᱹ ᱛᱟᱭᱚᱢ ᱱᱤᱛᱚᱜ ᱵᱷᱟᱨᱚᱛ ᱨᱮᱭᱟᱜ ᱵᱨᱤᱦᱚᱛᱛᱚᱢ ᱢᱤᱥᱴᱤ ᱡᱚᱞᱮᱨ ᱦᱨᱚᱫ, ᱱᱚᱣᱟ ᱦᱚᱸ ᱮᱱ ᱦᱤᱞᱳᱜ ᱤᱧ ᱞᱟᱹᱭ ᱠᱟᱫ ᱯᱮᱭᱟ ᱡᱮ ᱦᱤᱞᱳᱜ ᱦᱨᱚᱫ ᱨᱮᱱᱟᱜ ᱪᱮᱯᱴᱟᱨ ᱠᱞᱟᱥ ᱦᱩᱭ ᱠᱟᱱᱟ᱾ ᱵᱨᱤᱦᱚᱛᱛᱚᱢ ᱢᱤᱥᱴᱤ ᱡᱚᱞᱮᱨ ᱦᱨᱚᱫ ᱫᱚ ᱠᱟᱱᱟ ᱩᱞᱟᱨ ᱦᱨᱚᱫ᱾ ᱱᱚᱣᱟ ᱩᱞᱟᱨ ᱦᱨᱚᱫ ᱫᱚ ᱠᱟᱱᱟ ᱚᱠᱟᱨᱮ? ᱡᱚᱢᱢᱩ ᱠᱟᱥᱢᱤᱨ ᱨᱮ᱾ ᱤᱱᱟᱹ ᱛᱟᱭᱚᱢ ভারতের লবণাক্ত জলের হ্রদ, বৃহত্তম লবণাক্ত জলের হ্রদ ᱦᱩᱭᱩᱜ ᱠᱟᱱᱟ ᱥᱚᱢᱵᱚᱨ᱾ ᱱᱚᱣᱟ ᱥᱚᱢᱵᱚᱨ ᱦᱨᱚᱫ ᱫᱚ ᱡᱚᱭᱯᱩᱨ ᱨᱮ ᱢᱮᱱᱟᱜ ᱟᱠᱟᱫᱟ᱾ ᱨᱟᱡᱚᱥᱛᱷᱟᱱ ᱯᱚᱱᱚᱛ ᱡᱚᱭᱯᱩᱨ ᱥᱩᱨ ᱥᱚᱢᱵᱚᱨ ᱦᱨᱚᱫ ᱢᱮᱱᱟᱜ ᱟᱠᱟᱫᱟ᱾ ᱤᱱᱟᱹ ᱛᱟᱭᱚᱢ ᱵᱨᱤᱦᱚᱛᱛᱚᱢ ᱞᱮᱜᱩᱱ ᱦᱨᱚᱫ ᱡᱟᱦᱟᱸ ᱞᱟᱹᱭ ᱦᱩᱭ ᱠᱟᱱᱟ, ᱚᱱᱟ ᱵᱷᱟᱨᱚᱛ ᱛᱚᱛᱷᱟ ᱮᱥᱤᱭᱟᱨ ᱵᱨᱤᱦᱚᱛᱛᱚᱢ ᱞᱮᱜᱩᱱ ᱦᱨᱚᱫ, ᱱᱚᱣᱟ ᱪᱤᱞᱠᱟ ᱦᱨᱚᱫ, ᱡᱟᱦᱟᱸ ᱫᱚ ᱩᱲᱤᱥᱥᱟ ᱯᱚᱱᱚᱛ ᱨᱮ ᱢᱮᱱᱟᱜ ᱟᱠᱟᱫᱟ, ᱱᱚᱣᱟ ᱪᱤᱞᱠᱟ ᱦᱨᱚᱫ᱾ ᱤᱱᱟᱹ ᱛᱟᱭᱚᱢ ᱯᱨᱤᱛᱷᱤᱵᱤᱨ ᱥᱚᱵ ᱛᱷᱮᱠᱮ ᱩᱸᱪᱩᱛᱮ ᱚᱵᱚᱥᱛᱷᱤᱛᱚ ᱦᱨᱚᱫ, ᱱᱚᱣᱟ ᱵᱟᱨᱮ ᱛᱮᱦᱚᱸ ᱵᱟᱲᱟᱭ ᱫᱚᱦᱚ ᱠᱟᱜ ᱯᱮ ᱡᱮ ᱱᱚᱣᱟ ᱫᱚ ᱦᱩᱭᱩᱜᱼᱟ ᱜᱩᱨᱩ ᱫᱚᱝᱢᱟᱨ᱾ ᱱᱚᱣᱟ ᱜᱩᱨᱩ ᱫᱚᱝᱢᱟᱨ ᱥᱤᱠᱤᱢ ᱯᱚᱱᱚᱛ ᱨᱮ ᱢᱮᱱᱟᱜ ᱟᱠᱟᱫᱟ᱾ ᱱᱚᱣᱟ ᱜᱩᱨᱩ ᱫᱚᱝᱢᱟᱨ ᱨᱮᱱᱟᱜ ᱩᱪᱪᱚᱛᱟ ᱛᱤᱱᱟᱹᱜ ᱤᱭᱟᱹ ᱠᱟᱱᱟ, ᱱᱚᱣᱟ ᱫᱚ ᱟᱯᱮ ᱚᱞ ᱛᱟᱵᱚᱱ ᱯᱮ᱾ ᱱᱚᱣᱟ ᱦᱚᱸ ᱦᱳᱢᱣᱟᱨᱠ ᱨᱮᱧ ᱫᱚᱦᱚ ᱠᱮᱫ ᱛᱟᱯᱮᱭᱟ᱾ ᱯᱨᱤᱛᱷᱤᱵᱤᱨ ᱥᱚᱵ ᱛᱷᱮᱠᱮ ᱩᱸᱪᱩᱛᱮ ᱚᱵᱚᱥᱛᱷᱤᱛ ᱦᱨᱚᱫ ᱠᱟᱱᱟ ᱱᱚᱣᱟ ᱫᱚ᱾ ᱟᱵᱚ ᱵᱷᱟᱨᱚᱛ ᱨᱮᱢᱟ ᱦᱮᱸ ᱠᱟᱱ ᱜᱮ, ᱚᱱᱟ ᱥᱟᱶ ᱥᱟᱶᱛᱮ ᱯᱩᱨᱟᱹ ᱛᱟᱢᱟᱢ ᱡᱮᱜᱮᱛ ᱡᱟᱠᱟᱛ ᱠᱷᱚᱱᱟᱜ ᱦᱚᱸ ᱢᱟᱱᱮ ᱥᱟᱥᱟᱝ ᱨᱮ ᱟᱨᱠᱤ ᱪᱩᱲᱟᱹ ᱨᱮ ᱱᱚᱣᱟ ᱜᱩᱨᱩᱫᱚᱝᱢᱟᱨ ᱦᱨᱚᱫ᱾ ᱴᱷᱤᱠ ᱟᱪᱷᱮ, ᱤᱱᱟᱹ ᱛᱟᱭᱚᱢ ᱵᱷᱟᱨᱚᱛᱮᱨ ᱫᱤᱨᱜᱷᱚᱛᱚᱢ ᱠᱮᱱᱴᱤᱞᱤᱵᱷᱟᱨ ᱥᱮᱛᱩ᱾ ᱵᱷᱟᱨᱚᱛᱮᱨ ᱫᱤᱨᱜᱷᱚᱛᱚᱢ ᱠᱮᱱᱴᱤᱞᱤᱵᱷᱟᱨ ᱟᱨ ᱵᱟᱝ ᱡᱷᱩᱞᱚᱱᱛᱚ ᱥᱮᱛᱩ ᱫᱚ ᱠᱟᱱᱟ ᱟᱵᱚ ᱯᱚᱪᱷᱤᱢ ᱵᱟᱝᱞᱟ ᱯᱚᱱᱚᱛ ᱨᱮᱜᱮ ᱢᱮᱱᱟᱜ ᱟᱠᱟᱫᱟ, ᱢᱮᱱᱫᱚ ᱦᱟᱣᱲᱟ ᱵᱨᱤᱡᱽ᱾ ᱱᱚᱣᱟ ᱦᱟᱣᱲᱟ ᱵᱨᱤᱡᱽ ᱨᱮᱱᱟᱜ ᱟᱵᱚ ᱫᱚ ᱥᱟᱱᱟᱢ ᱠᱚᱜᱮ ᱵᱚᱱ ᱵᱟᱲᱟᱭᱟ ᱡᱮ ᱱᱚᱣᱟ ᱫᱚ ᱦᱟᱣᱲᱟ ᱵᱨᱤᱡᱽ ᱠᱟᱱᱟ, ᱡᱮᱦᱮᱛᱩ ᱦᱟᱣᱲᱟ ᱥᱩᱨ ᱨᱮ ᱢᱮᱱᱟᱜ ᱟᱠᱟᱫᱟ᱾ ᱢᱮᱱᱠᱷᱟᱱ ᱱᱚᱣᱟ ᱨᱮᱱᱟᱜ ᱯᱨᱚᱠᱨᱤᱛᱚ ᱡᱟᱦᱟᱸ ᱧᱩᱛᱩᱢ ᱠᱟᱱᱟ ᱚᱱᱟ ᱥᱮᱛᱩ ᱨᱮᱱᱟᱜ, ᱚᱱᱟ ᱫᱚ ᱪᱮᱫ ᱠᱟᱱᱟ, ᱚᱱᱟ ᱦᱚᱸ ᱵᱟᱲᱟᱭ ᱫᱚᱨᱠᱟᱨ ᱠᱟᱱ ᱛᱟᱵᱚᱱᱟ᱾ ᱛᱚ ᱡᱟᱦᱟᱸᱭ ᱠᱚᱯᱮ ᱵᱟᱲᱟᱭ ᱠᱷᱟᱱ ᱵᱷᱟᱞᱮ ᱜᱮ, ᱟᱨ ᱡᱟᱦᱟᱸᱭ ᱠᱚ ᱵᱟᱯᱮ ᱵᱟᱲᱟᱭᱟ, ᱱᱚᱣᱟ ᱟᱯᱮᱭᱟᱜ ᱦᱳᱢᱣᱟᱨᱠ ᱨᱤᱧ ᱫᱚᱦᱚᱭᱮᱫ ᱛᱟᱵᱚᱱᱟ, ᱪᱮᱫ ᱠᱟᱱᱟ ᱢᱮᱱᱛᱮ᱾ ᱱᱚᱣᱟ ᱦᱚᱸ ᱚᱱᱟ ᱥᱟᱶᱛᱮ ᱡᱩᱴᱤᱡᱟᱜ ᱯᱮ᱾ ᱫᱤᱨᱜᱷᱚᱛᱚᱢᱚ ᱠᱮᱱᱴᱤᱞᱤᱵᱷᱟᱨ ᱥᱮᱛᱩ, ᱚᱱᱟ ᱫᱚ ᱦᱟᱣᱲᱟ ᱵᱨᱤᱡᱽ ᱠᱟᱱᱟ᱾ ᱟᱨ ᱚᱱᱟ ᱨᱮᱱᱟᱜ ᱚᱯᱚᱨ ᱧᱩᱛᱩᱢ ᱫᱚ ᱪᱮᱫ ᱠᱟᱱᱟ, ᱪᱮᱫ ᱠᱚ ᱞᱟᱹᱭᱟ? ᱴᱷᱤᱠ ᱜᱮᱭᱟ᱾ ᱤᱱᱟᱹ ᱛᱟᱭᱚᱢ ᱵᱷᱟᱨᱚᱛ ᱨᱮᱱᱟᱜ ᱩᱪᱪᱚᱛᱚᱢᱚ ᱥᱨᱤᱝᱜᱚ ᱫᱚ ᱠᱟᱱᱟ ᱠᱟᱧᱪᱚᱱᱡᱚᱝᱜᱷᱟ᱾ ᱠᱟᱧᱪᱚᱱᱡᱚᱝᱜᱷᱟ ᱫᱚ ᱩᱪᱪᱚᱛᱚᱢᱚ ᱥᱨᱤᱝᱜᱚ ᱠᱟᱱᱟ ᱵᱷᱟᱨᱚᱛ ᱫᱤᱥᱚᱢ ᱨᱮᱱᱟᱜ᱾ ᱟᱨ ᱱᱚᱣᱟ ᱫᱚ ᱪᱮᱫ ᱯᱚᱨᱵᱚᱛ ᱨᱮ ᱢᱮᱱᱟᱜ ᱟᱠᱟᱫᱟ, ᱡᱟᱦᱟᱸᱭᱟᱜ ᱡᱩᱫᱤ ᱵᱟᱲᱟᱭ ᱢᱮᱱᱟᱜ ᱠᱷᱟᱱ ᱞᱟᱹᱭ ᱛᱟᱵᱚᱱ ᱯᱮ᱾ ᱠᱳᱱ ᱯᱚᱨᱵᱚᱛᱮᱨ ᱥᱚᱨᱵᱳচ্চ ᱥᱨᱤᱝᱜᱚ ᱠᱟᱧᱪᱚᱱᱡᱚᱝᱜᱷᱟ? ᱡᱟᱦᱟᱸᱭ ᱜᱮ ᱞᱟᱹᱭ ᱛᱟᱵᱚᱱ ᱯᱮ ᱵᱟᱲᱟᱭ ᱠᱷᱟᱱ᱾ ᱩᱪᱪᱚᱛᱚᱢᱚ ᱥᱨᱤᱝᱜᱚ ᱱᱚᱣᱟ ᱫᱚ ᱦᱩᱭᱩᱜᱼᱟ ᱥᱟᱱᱫᱟᱠᱚᱯᱷᱩ᱾ ᱤᱱᱟᱹ ᱛᱟᱭᱚᱢ ᱵᱷᱟᱨᱚᱛᱮᱨ ᱥᱚᱨᱵᱳচ্চ ᱵᱤᱥᱴᱤᱯᱟᱛ ᱡᱩᱠᱛᱚ, ᱢᱟᱱᱮ ᱵᱤᱥᱴᱤᱯᱟᱛ ᱦᱩᱭᱩᱜᱼᱟ ᱡᱟᱦᱟᱸ ᱨᱮ, ᱚᱱᱟ ᱫᱚ ᱦᱩᱭᱩᱜ ᱠᱟᱱᱟ ᱱᱚᱜᱼᱚᱭ ᱢᱚᱣᱥᱤᱱᱨᱟᱢ ᱨᱮ᱾ ᱱᱚᱣᱟ ᱢᱚᱣᱥᱤᱱᱨᱟᱢ ᱫᱚ ᱢᱮᱜᱷᱟᱞᱚᱭ ᱨᱮᱱᱟᱜ ᱢᱤᱫᱴᱮᱱ ᱡᱟᱭᱜᱟ, ᱚᱸᱰᱮ ᱜᱮ ᱵᱷᱟᱨᱚᱛ ᱨᱮᱱᱟᱜ ᱵᱟᱨᱥᱤᱠ ᱜᱚᱲ ᱵᱨᱤᱥᱴᱤᱯᱟᱛ ᱧᱮᱞ ᱞᱮᱠᱷᱟᱱ ᱡᱚᱛᱚ ᱠᱷᱚᱱᱟᱜ ᱵᱮᱥᱤ᱾ ᱤᱱᱟᱹ ᱛᱟᱭᱚᱢ ᱩᱪᱪᱚᱛᱚᱢᱚ ᱡᱚᱞᱚᱯᱨᱚᱯᱟᱛ, ᱡᱟᱦᱟᱸ ᱫᱚ ᱱᱤᱭᱟᱹ ᱞᱟᱦᱟ ᱦᱚᱸ ᱠᱞᱟᱥ ᱦᱩᱭ ᱠᱟᱱᱟ, ᱠᱞᱟᱥ ᱨᱮ ᱟᱞᱳᱪᱚᱱᱟ ᱦᱩᱭ ᱠᱟᱱᱟ᱾ ᱩᱪᱪᱚᱛᱚᱢᱚ ᱡᱚᱞᱚᱯᱨᱚᱯᱟᱛ ᱫᱚ ᱠᱩᱧᱪᱤᱠᱚᱞ ᱡᱚᱞᱚᱯᱨᱚᱯᱟᱛ, ᱱᱚᱣᱟ ᱫᱚ ᱢᱮᱱᱟᱜ ᱟᱠᱟᱫᱟ ᱵᱟᱨᱟᱦᱤ ᱱᱚᱫᱤᱨ ᱛᱤᱨᱮ᱾ ᱴᱷᱤᱠ ᱜᱮᱭᱟ᱾ ᱟᱨ ᱤᱱᱟᱹ ᱛᱟᱭᱚᱢ ᱵᱷᱟᱨᱚᱛ ᱨᱮᱱᱟᱜ ᱵᱨᱤᱦᱚᱛᱛᱚᱢ ᱵᱚᱫᱤᱯ ᱚᱧᱪᱚᱞ, ᱵᱨᱤᱦᱚᱛᱛᱚᱢ ᱵᱚᱫᱤᱯ ᱚᱧᱪᱚᱞ ᱫᱚ ᱦᱩᱭᱩᱜ ᱠᱟᱱᱟ ᱥᱩᱱᱫᱚᱨᱵᱚᱱ᱾ ᱤᱱᱟᱹ ᱛᱟᱭᱚᱢ ᱵᱷᱟᱨᱚᱛᱮᱨ ᱫᱤᱨᱜᱷᱚᱛᱚᱢᱚ ᱱᱚᱫᱤ ᱥᱮᱛᱩ, ᱫᱤᱨᱜᱷᱚᱛᱚᱢᱚ ᱱᱚᱫᱤ ᱥᱮᱛᱩ ᱫᱚ ᱪᱮᱫ ᱦᱩᱭᱩᱜᱼᱟ? ᱫᱤᱨᱜᱷᱚᱛᱚᱢᱚ ᱱᱚᱫᱤ ᱥᱮᱛᱩ, ᱚᱱᱟ ᱫᱚ ᱵᱷᱩᱯᱮᱱ ᱦᱟᱡᱟᱨᱤᱠᱟ ᱥᱮᱛᱩ᱾ ᱱᱚᱰᱮ ᱦᱟᱸᱜ ᱰᱟᱣᱩᱴ ᱛᱟᱦᱮᱱ ᱛᱟᱯᱮᱭᱟ, ᱱᱚᱫᱤ ᱥᱮᱛᱩ ᱟᱨ ᱱᱚᱨᱢᱟᱞ ᱥᱮᱛᱩ ᱠᱚ ᱮᱢ ᱠᱟᱜᱼᱟ ᱦᱟᱸᱜ, ᱚᱸᱰᱮ ᱟᱞᱟᱫᱟ ᱩᱛᱛᱚᱨ ᱦᱩᱭᱩᱜᱼᱟ, ᱚᱱᱟ ᱦᱚᱸᱯᱮ ᱧᱮᱞᱟ᱾ ᱫᱤᱨᱜᱷᱚᱛᱚᱢᱚ ᱱᱚᱫᱤ ᱥᱮᱛᱩ ᱫᱚᱠᱚ ᱞᱟᱹᱭ ᱞᱮᱠᱷᱟᱱ ᱵᱷᱩᱯᱮᱱ ᱦᱟᱡᱟᱨᱤᱠᱟ ᱥᱮᱛᱩ ᱟᱥᱟᱢ ᱥᱟᱶᱛᱮ ᱚᱨᱩᱱᱟᱪᱚᱞ ᱯᱨᱚᱫᱮᱥ ᱨᱮᱱᱟᱜ ᱥᱚᱝᱡᱳᱜᱽ ᱦᱩᱭ ᱟᱠᱟᱱᱟ ᱱᱚᱣᱟ ᱥᱮᱛᱩ ᱫᱟᱨᱟᱭ ᱛᱮ᱾ ᱱᱚᱣᱟ ᱥᱮᱛᱩ ᱨᱮᱱᱟᱜ ᱟᱨ ᱵᱟᱝ ᱱᱚᱣᱟ ᱤᱭᱟᱹ ᱨᱮᱱᱟᱜ ᱡᱟᱦᱟᱸ ᱰᱤᱥᱴᱮᱱᱥ, ᱚᱱᱟ ᱫᱚ ᱦᱩᱭᱩᱜ ᱠᱟᱱᱟ 9.15 ᱠᱤᱞᱳᱢᱤᱴᱟᱨ᱾ ᱴᱷᱤᱠ ᱜᱮᱭᱟ᱾ ᱟᱨ ᱱᱚᱫᱤ ᱥᱮᱛᱩ ᱟᱨ ᱱᱚᱨᱢᱟᱞ ᱥᱮᱛᱩ ᱠᱚᱥᱪᱮᱱ ᱛᱟᱦᱮᱱ ᱜᱮᱭᱟ, ᱚᱸᱰᱮ ᱦᱟᱸᱜ ᱱᱚᱨᱢᱟᱞ ᱥᱮᱛᱩ ᱠᱚ, ᱮᱢᱱᱤ ᱥᱮᱛᱩ ᱠᱚ ᱞᱟᱹᱭ ᱞᱮᱠᱷᱟᱱ ᱚᱱᱟ ᱫᱚ ᱡᱚᱭ ᱥᱮᱛᱩ ᱦᱩᱭᱩᱜᱼᱟ᱾ ᱟᱨ ᱫᱤᱨᱜᱷᱚᱛᱚᱢᱚ ᱱᱚᱫᱤ ᱥᱮᱛᱩ ᱠᱚ ᱞᱟᱹᱭ ᱞᱮᱠᱷᱟᱱ ᱵᱷᱩᱯᱮᱱ ᱦᱟᱡᱟᱨᱤᱠᱟ ᱥᱮᱛᱩ᱾ ᱱᱚᱣᱟ ᱦᱟᱸᱜ ᱵᱷᱟᱞᱮ ᱴᱷᱤᱠ ᱧᱮᱞ ᱛᱟᱵᱚᱱ ᱯᱮ, ᱠᱚᱥᱪᱮᱱ ᱟᱹᱪᱩᱨ ᱠᱟᱛᱮ ᱠᱚ ᱮᱢ ᱫᱟᱲᱮᱭᱟᱜᱼᱟ ᱦᱟᱸᱜ᱾ ᱱᱚᱰᱮ ᱥᱚᱢᱵᱷᱚᱵᱚᱛᱚ ᱱᱚᱣᱟ ᱯᱚᱥᱪᱤᱢᱵᱚᱝᱜᱚ ᱯᱩᱞᱤᱥ ᱨᱮᱱᱟᱜ WP ᱨᱮ ᱦᱮᱡ ᱞᱮᱱᱟ, ᱡᱚᱭ ᱥᱮᱛᱩ ᱧᱩᱛᱩᱢ ᱛᱮ ᱠᱚᱥᱪᱮᱱ᱾ ᱴᱷᱤᱠ ᱟᱪᱷᱮ, ᱤᱱᱟᱹ ᱛᱟᱭᱚᱢ ᱵᱷᱟᱨᱚᱛ ᱨᱮᱱᱟᱜ ᱫᱤᱨᱜᱷᱚᱛᱚᱢ ᱥᱚᱲᱚᱠ, ᱵᱷᱟᱨᱚᱛ ᱨᱮᱱᱟᱜ ᱫᱤᱨᱜᱷᱚᱛᱚᱢ ᱥᱚᱲᱚᱠ ᱫᱚ ᱦᱩᱭᱩᱜ ᱠᱟᱱᱟ, ᱢᱟᱱᱮ, ᱡᱟᱛᱤᱭᱚ ᱥᱚᱲᱚᱠ 44᱾ ᱱᱚᱣᱟ ᱡᱟᱛᱤᱭᱚ ᱥᱚᱲᱚᱠ ᱚᱠᱟ ᱠᱷᱚᱱ ᱚᱠᱟ ᱯᱚᱨᱡᱚᱱᱛᱚ ᱪᱟᱞᱟᱜᱼᱟ, ᱱᱚᱣᱟ ᱤᱫᱤ ᱠᱟᱛᱮ ᱦᱚᱸ ᱱᱚᱞᱮᱡᱽ ᱥᱮ ᱜᱮᱭᱟᱱ ᱫᱚ ᱫᱚᱦᱚ ᱠᱟᱛᱟ ᱵᱚᱱ ᱯᱮ᱾ ᱚᱱᱟ ᱫᱚ ᱥᱨᱤᱱᱚᱜᱚᱨ ᱠᱷᱚᱱᱟᱜ ᱠᱚᱱᱱᱟᱠᱩᱢᱟᱨᱤ, ᱯᱨᱟᱭ 11ᱴᱤ ᱨᱟᱡᱽᱡᱚ, ᱢᱟᱱᱮ ᱮᱠᱫᱚᱢ ᱪᱮᱛᱟᱱ ᱠᱷᱚᱱᱟᱜ ᱞᱟᱛᱟᱨ ᱥᱮᱫ ᱠᱚᱱᱱᱟᱠᱩᱢᱟᱨᱤ, ᱮᱠᱫᱚᱢ ᱫᱚᱠᱠᱷᱤᱱ ᱨᱮ ᱦᱤᱡᱩᱜᱼᱟ᱾ 11ᱴᱤ ᱨᱟᱡᱽᱡᱚ ᱯᱟᱨᱚᱢ ᱠᱟᱛᱮ ᱱᱚᱣᱟ ᱥᱚᱲᱚᱠ ᱯᱚᱛᱷ ᱵᱮᱱᱟᱣ ᱟᱠᱟᱱᱟ, 3745 ᱠᱤᱞᱳᱢᱤᱴᱟᱨ ᱱᱚᱣᱟ ᱨᱮᱱᱟᱜ ᱫᱚᱭᱨᱜᱷᱚ᱾ ᱴᱷᱤᱠ ᱟᱪᱷᱮ, ᱤᱱᱟᱹ ᱛᱟᱭᱚᱢ ᱩᱪᱪᱚᱛᱚᱢᱚ ᱥᱚᱲᱚᱠ ᱯᱚᱛᱷ, ᱵᱷᱟᱨᱚᱛ ᱨᱮᱱᱟᱜ ᱩᱪᱪᱚᱛᱚᱢᱚ ᱥᱚᱲᱚᱠ ᱯᱚᱛᱷ ᱦᱩᱭᱩᱜ ᱠᱟᱱᱟ ᱠᱷᱚᱨᱫᱩᱝᱞᱟ ᱥᱚᱲᱚᱠ᱾ ᱱᱚᱣᱟ ᱠᱷᱚᱨᱫᱩᱝᱞᱟ ᱥᱚᱲᱚᱠ ᱫᱚ ᱥᱮ ᱨᱟᱥᱛᱟ ᱫᱚ ᱞᱮᱦᱚ ᱢᱟᱱᱟᱞᱤ ᱚᱧᱪᱚᱞ ᱨᱮ ᱢᱮᱱᱟᱜ ᱟᱠᱟᱫᱟ᱾ ᱢᱮᱱᱫᱚ ᱱᱚᱣᱟ ᱦᱚᱸ ᱞᱟᱫᱟᱠᱷ ᱟᱨ ᱵᱟᱝ ᱡᱚᱢᱢᱩ ᱠᱟᱥᱢᱤᱨ, ᱱᱚᱣᱟ ᱤᱭᱟᱹ ᱨᱮᱜᱮ ᱩᱪᱪᱚᱛᱚᱢᱚ ᱥᱚᱲᱚᱠ ᱫᱚ ᱢᱮᱱᱟᱜ ᱟᱠᱟᱫᱟ, ᱠᱷᱚᱨᱫᱩᱝᱞᱟ ᱨᱟᱥᱛᱟ᱾ ᱤᱱᱟᱹ ᱛᱟᱭᱚᱢ ᱵᱨᱤᱦᱚᱛᱛᱚᱢᱚ ᱢᱚᱥᱡᱤᱫ ᱠᱷᱚᱱᱟᱜ ᱡᱩᱫᱤ ᱦᱤᱡᱩᱜᱼᱟ, ᱵᱨᱤᱦᱚᱛᱛᱚᱢᱚ ᱢᱚᱥᱡᱤᱫ ᱠᱷᱚᱱᱟᱜ ᱠᱚᱥᱪᱮᱱ, ᱵᱷᱟᱨᱚᱛ ᱫᱤᱥᱚᱢ ᱨᱮᱫᱚ ᱱᱚᱣᱟ ᱫᱤᱞᱞᱤ ᱨᱮᱱᱟᱜ ᱡᱟᱢᱟ ᱢᱚᱥᱡᱤᱫ ᱢᱮᱱᱟᱜ ᱟᱠᱟᱫᱟ᱾ ᱚᱱᱟ ᱛᱟᱭᱚᱢ ᱩᱪᱪᱚᱛᱚᱢᱚ ᱯᱨᱚᱵᱮᱥ ᱯᱚᱛᱷ, ᱟᱵᱚ ᱵᱷᱟᱨᱚᱛ ᱫᱤᱥᱚᱢ ᱨᱮ ᱱᱚᱝᱠᱟᱱ ᱟᱭᱢᱟ ᱡᱟᱭᱜᱟ ᱨᱮᱜᱮ ᱡᱮ ᱱᱚᱝᱠᱟᱱ ᱠᱚᱥᱪᱮᱱ ᱦᱤᱡᱩᱜᱼᱟ, ᱯᱚᱪᱷᱤᱢ ᱵᱷᱟᱨᱚᱛᱮᱨ ᱯᱨᱚᱵᱮᱥᱫᱟᱨ, ᱩᱛᱛᱚᱨ ᱵᱷᱟᱨᱚᱛᱮᱨ ᱯᱨᱚᱵᱮᱥᱫᱟᱨ ᱵᱟ ᱩᱛᱛᱚᱨ ᱯᱩᱨᱵᱚ ᱵᱷᱟᱨᱚᱛᱮᱨ ᱯᱨᱚᱵᱮᱥᱫᱟᱨ, ᱱᱚᱝᱠᱟ ᱠᱚᱥᱪᱮᱱ ᱦᱤᱡᱩᱜ ᱜᱮᱭᱟ᱾ ᱤᱱᱟᱹ ᱠᱚ ᱢᱩᱫᱽᱨᱮ ᱡᱚᱛᱚ ᱠᱷᱚᱱᱟᱜ ᱢᱟᱱᱮ ᱞᱟᱯᱷᱟᱝ, ᱢᱟᱱᱮ ᱪᱚᱴ ᱧᱚᱜ ᱜᱮᱭᱟ, ᱩᱪᱪᱚᱛᱚᱢᱚ ᱯᱨᱚᱵᱮᱥ ᱯᱚᱛᱷ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱯᱷᱚᱛᱮᱯᱩᱨ ᱥᱤᱠᱨᱤ ᱵᱩᱞᱚᱱᱫ ᱫᱟᱨᱣᱟᱡᱟ᱾ ᱱᱚᱣᱟ ᱨᱮᱱᱟᱜ ᱩᱪᱪᱚᱛᱟ ᱫᱚ ᱦᱩᱭᱩᱜ ᱠᱟᱱᱟ 53.6 ᱢᱤᱴᱟᱨ᱾ ᱤᱱᱟᱹ ᱛᱟᱭᱚᱢ ᱵᱨᱤᱦᱚᱛᱛᱚᱢ ᱯᱟᱵᱽᱞᱤᱠ ᱥᱮᱠᱴᱚᱨ ᱵᱮᱝᱠ ᱡᱟᱦᱟᱸ ᱢᱮᱱᱟᱜ ᱟᱠᱟᱫᱟ, ᱚᱱᱟ ᱫᱚ ᱱᱤᱛᱚᱜ ᱡᱟᱦᱟᱸ ᱥᱴᱮᱴ ᱵᱮᱝᱠ ᱚᱯᱷ ᱤᱱᱰᱤᱭᱟ ᱵᱚᱱ ᱞᱟᱹᱭᱫᱟ, ᱚᱱᱟᱜᱮ ᱮᱠᱷᱚᱱᱳ ᱯᱚᱨᱡᱚᱱᱛᱚ ᱡᱚᱛᱚ ᱠᱷᱚᱱᱟᱜ ᱞᱟᱹᱴᱩᱣᱟ᱾ ᱤᱱᱟᱹ ᱛᱟᱭᱚᱢ ᱫᱤᱨᱜᱷᱚᱛᱚᱢᱚ ᱠᱷᱟᱞ, ᱱᱚᱣᱟ ᱠᱷᱟᱞ ᱤᱫᱤ ᱠᱟᱛᱮ ᱦᱚᱸ ᱟᱞᱳᱪᱚᱱᱟ ᱦᱩᱭ ᱠᱟᱱᱟ ᱮᱱᱦᱤᱞᱳᱜ, ᱯᱟᱞᱮᱱ ᱧᱮᱞ ᱛᱟᱵᱚᱱ ᱯᱮ ᱦᱟᱸᱜ᱾ ᱫᱤᱨᱜᱷᱚᱛᱚᱢᱚ ᱠᱷᱟᱞ ᱫᱚ ᱢᱮᱱᱟᱜᱼᱟ ᱤᱱᱫᱤᱨᱟ ᱜᱟᱱᱫᱷᱤ ᱠᱷᱟᱞ, ᱱᱚᱣᱟ ᱫᱚ ᱨᱟᱡᱚᱥᱛᱷᱟᱱ ᱨᱮ ᱢᱮᱱᱟᱜ ᱟᱠᱟᱫᱟ᱾ ᱤᱱᱟᱹ ᱛᱟᱭᱚᱢ ᱵᱨᱤᱦᱚᱛᱛᱚᱢᱚ ᱜᱚᱢᱵᱩᱡᱽ, ᱱᱚᱣᱟ ᱵᱨᱤᱦᱚᱛᱛᱚᱢᱚ ᱜᱚᱢᱵᱩᱡᱽ ᱫᱚ ᱢᱮᱱᱟᱜ ᱟᱠᱟᱫᱟ, ᱡᱟᱦᱟᱸ ᱫᱚ ᱜᱳᱞ ᱜᱚᱢᱵᱩᱡᱽ ᱧᱩᱛᱩᱢ ᱛᱮ ᱠᱚᱥᱪᱮᱱ ᱦᱤᱡᱩᱜ ᱜᱮᱭᱟ ᱵᱤᱵᱷᱤᱱᱱᱚ ᱤᱭᱟᱹᱨᱮ᱾ ᱠᱚᱨᱱᱟᱴᱚᱠ ᱨᱮᱱᱟᱜ ᱵᱤᱡᱟᱯᱩᱨ ᱨᱮ ᱱᱚᱣᱟ ᱜᱳᱞ ᱜᱚᱢᱵᱩᱡᱽ ᱫᱚ ᱢᱮᱱᱟᱜ ᱟᱠᱟᱫᱟ᱾ ᱚᱱᱟ ᱤᱫᱤ ᱠᱟᱛᱮ ᱟᱭᱢᱟ ᱯᱨᱤᱵᱷᱤᱭᱟᱥ ᱤᱭᱟᱨᱥ ᱠᱚᱥᱪᱮᱱ ᱨᱮ ᱧᱮᱞ ᱞᱮᱠᱷᱟᱱ, ᱯᱟᱸᱡᱟ ᱞᱮᱠᱷᱟᱱ ᱧᱟᱢᱟᱵᱚᱱ ᱡᱮ ᱜᱳᱞ ᱜᱚᱢᱵᱩᱡᱽ ᱤᱫᱤ ᱠᱟᱛᱮ ᱵᱤᱵᱷᱤᱱᱱᱚ ᱯᱚᱨᱤᱠᱠᱷᱟ ᱨᱮ ᱠᱚᱥᱪᱮᱱ ᱦᱮᱡ ᱟᱠᱟᱱᱟ᱾ ᱚᱛᱚᱭᱮᱵ ᱱᱚᱣᱟ ᱫᱤᱥᱟᱹ ᱫᱚᱦᱚ ᱛᱟᱵᱚᱱ ᱯᱮ ᱡᱮ ᱜᱳᱞ ᱜᱚᱢᱵᱩᱡᱽ ᱫᱚ ᱵᱨᱤᱦᱚᱛᱛᱚᱢᱚ ᱜᱚᱢᱵᱩᱡᱽ ᱠᱟᱱᱟ ᱵᱷᱟᱨᱚᱛ ᱫᱤᱥᱚᱢ ᱨᱮᱱᱟᱜ᱾ ᱟᱨ ᱱᱚᱣᱟ ᱨᱮᱱᱟᱜ ᱚᱵᱚᱥᱛᱷᱟᱱ ᱦᱚᱸᱠᱚ ᱠᱩᱠᱞᱤ ᱜᱮᱭᱟ ᱡᱮ ᱚᱠᱟᱨᱮ ᱱᱚᱣᱟ ᱜᱳᱞ ᱜᱚᱢᱵᱩᱡᱽ ᱫᱚ ᱚᱠᱟᱨᱮ ᱢᱮᱱᱟᱜ ᱟᱠᱟᱫᱟ᱾ ᱴᱷᱤᱠ ᱜᱮᱭᱟ, ᱤᱱᱟᱹ ᱛᱟᱭᱚᱢ ᱵᱨᱤᱦᱚᱛᱛᱚᱢ ᱪᱤᱲᱤᱭᱟᱠᱷᱟᱱᱟ᱾ ᱵᱨᱤᱦᱚᱛᱛᱚᱢ ᱪᱤᱲᱤᱭᱟᱠᱷᱟᱱᱟ ᱫᱚ ᱟᱞᱤᱯᱩᱨ ᱪᱤᱲᱤᱭᱟᱠᱷᱟᱱᱟ, ᱠᱳᱞᱠᱟᱛᱟ ᱨᱮ ᱢᱮᱱᱟᱜ ᱟᱠᱟᱫᱟ᱾ ᱤᱱᱟᱹ ᱛᱟᱭᱚᱢ ᱵᱨᱤᱦᱚᱛᱛᱚᱢ ᱢᱤᱭᱩᱡᱤᱭᱟᱢ, ᱵᱨᱤᱦᱚᱛᱛᱚᱢ ᱢᱤᱭᱩᱡᱤᱭᱟᱢ ᱫᱚ ᱵᱷᱟᱨᱚᱛ ᱫᱤᱥᱚᱢ ᱨᱮᱱᱟᱜ ᱤᱱᱰᱤᱭᱟᱱ ᱢᱤᱭᱩᱡᱤᱭᱟᱢ, ᱱᱚᱣᱟ ᱦᱚᱸ ᱠᱳᱞᱠᱟᱛᱟ ᱨᱮ ᱢᱮᱱᱟᱜ ᱟᱠᱟᱫᱟ᱾ ᱚᱱᱟ ᱛᱟᱭᱚᱢ ᱫᱤᱨᱜᱷᱚᱛᱚᱢᱚ ᱵᱟᱸᱫᱷ, ᱫᱤᱨᱜᱷᱚᱛᱚᱢᱚ ᱵᱟᱸᱫᱷ ᱡᱟᱦᱟᱸ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱦᱤᱨᱟᱠᱩᱱᱫ ᱵᱟᱸᱫᱷ, ᱢᱚᱦᱟᱱᱚᱫᱤ ᱱᱟᱹᱭ, ᱢᱚᱦᱟᱱᱚᱫᱤ ᱨᱮ, ᱢᱮᱱᱫᱚ ᱩᱲᱤᱥᱥᱟ ᱨᱮᱭᱟᱜ ᱢᱚᱦᱟᱱᱚᱫᱤ ᱱᱟᱹᱭ᱾ ᱤᱱᱟᱹ ᱛᱟᱭᱚᱢ ᱩᱪᱪᱚᱛᱚᱢᱚ ᱵᱟᱸᱫᱷ, ᱫᱤᱨᱜᱷᱚᱛᱚᱢᱚ ᱵᱟᱸᱫᱷ ᱫᱚ ᱦᱩᱭᱱᱟ ᱦᱤᱨᱟᱠᱩᱱᱫ ᱵᱟᱸᱫᱷ, ᱟᱨ ᱩᱪᱪᱚᱛᱚᱢᱚ ᱵᱟᱸᱫᱷ ᱫᱚ ᱛᱮᱦᱚᱨᱤ ᱵᱟᱸᱫᱷ᱾ ᱱᱚᱣᱟ ᱫᱚ ᱵᱷᱚᱜᱚᱨᱚᱛᱤ ᱱᱚᱫᱤ ᱤᱭᱟᱹ ᱨᱮ ᱢᱮᱱᱟᱜ ᱟᱠᱟᱫᱟ, ᱱᱚᱣᱟ ᱛᱚᱞ ᱟᱨ ᱩᱛᱛᱚᱨᱟᱠᱷᱚᱸᱰ ᱯᱚᱱᱚᱛ ᱨᱮ᱾ ᱱᱚᱣᱟ ᱛᱮᱦᱚᱨᱤ ᱵᱟᱸᱫᱷ ᱤᱫᱤ ᱠᱟᱛᱮ ᱠᱚᱥᱪᱮᱱ ᱦᱚᱸ ᱦᱮᱡ ᱟᱠᱟᱱᱟ᱾ ᱫᱤᱨᱜᱷᱚᱛᱚᱢᱚ ᱵᱟᱸᱫᱷ ᱦᱚᱸ ᱦᱮᱡ ᱟᱠᱟᱱᱟ, ᱩᱪᱪᱚᱛᱚᱢᱚ ᱵᱟᱸᱫᱷ ᱦᱚᱸ ᱦᱮᱡ ᱟᱠᱟᱱᱟ᱾ ᱛᱚ ᱡᱮᱠᱳᱱᱳ ᱥᱚᱢᱚᱭ ᱯᱚᱨᱤᱠᱠᱷᱟ ᱨᱮ ᱦᱤᱡᱩᱜ ᱜᱮᱭᱟ, ᱞᱟᱹᱭ ᱵᱟᱝ ᱜᱟᱱᱚᱜᱼᱟ ᱚᱠᱟ ᱥᱚᱢᱚᱭ ᱚᱠᱟ ᱞᱮᱠᱟ ᱠᱚᱥᱪᱮᱱ ᱠᱚ ᱥᱮᱴᱟ, ᱚᱱᱟ ᱪᱮᱛᱟᱱ ᱨᱮ ᱰᱤᱯᱮᱱᱰᱚᱜ ᱠᱟᱱᱟ᱾ ᱤᱱᱟᱹ ᱛᱟᱭᱚᱢ ᱥᱚᱵ ᱛᱷᱮᱠᱮ ᱯᱩᱨᱳᱱᱳ ᱵᱟᱸᱫᱷ ᱡᱟᱦᱟᱸ ᱞᱟᱹᱭ ᱦᱩᱭ ᱠᱟᱱᱟ, ᱠᱟᱞᱞᱟᱱᱟᱭ ᱟᱨ ᱵᱟᱝ ᱠᱟᱞᱱᱟᱭ ᱵᱟᱸᱫᱷ, ᱠᱟᱵᱮᱨᱤ ᱱᱚᱫᱤ ᱨᱮ ᱢᱮᱱᱟᱜ ᱟᱠᱟᱫᱟ ᱱᱚᱣᱟ ᱵᱟᱸᱫᱷ ᱫᱚ᱾ ᱠᱟᱵᱮᱨᱤ ᱱᱚᱫᱤ ᱠᱚ ᱛᱚᱞ ᱟᱠᱟᱫᱟ᱾ ᱚᱱᱟ ᱯᱚᱱᱚᱛ ᱫᱚ ᱦᱩᱭᱩᱜᱼᱟ ᱠᱚᱨᱱᱟᱴᱚᱠ ᱥᱮ ᱛᱟᱢᱤᱞᱱᱟᱲᱩ᱾ ᱡᱟᱭᱦᱳᱠ, ᱱᱚᱣᱟ ᱢᱤᱞᱟᱹᱣ ᱛᱟᱵᱚᱱ ᱯᱮ᱾ ᱞᱟᱦᱟ ᱵᱟᱨ ᱤᱭᱟᱹ ᱦᱚᱪᱚ ᱟᱠᱟᱫ ᱯᱮᱭᱟᱹᱧ, ᱚᱞ ᱦᱚᱪᱚ ᱟᱠᱟᱫ ᱯᱮᱭᱟᱹᱧ ᱡᱟᱦᱟᱸ ᱤᱭᱟᱹᱨᱮ, ᱱᱚᱫᱤ, ᱵᱟᱸᱫᱷ, ᱦᱨᱚᱫ ᱠᱚᱨᱮᱱᱟᱜ ᱤᱭᱟᱹᱨᱮ, ᱡᱚᱞᱚᱯᱨᱚᱯᱟᱛ ᱨᱮ, ᱚᱸᱰᱮ ᱠᱷᱚᱱ ᱜᱮ ᱢᱤᱞᱟᱹᱣ ᱠᱟᱛᱮ ᱚᱞ ᱠᱟᱜ ᱛᱟᱵᱚᱱ ᱯᱮ᱾ ᱤᱱᱟᱹ ᱛᱟᱭᱚᱢ ᱩᱪᱪᱚᱛᱚᱢᱚ ᱥᱛᱚᱢᱵᱷᱚ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱠᱩᱛᱩᱵ ᱢᱤᱱᱟᱨ᱾ ᱱᱚᱣᱟ ᱫᱚ ᱚᱠᱟᱨᱮ ᱢᱮᱱᱟᱜ ᱟᱠᱟᱫᱟ? ᱫᱤᱞᱞᱤ ᱨᱮ᱾ ᱱᱚᱣᱟ ᱠᱩᱛᱩᱵ ᱢᱤᱱᱟᱨ ᱨᱮᱱᱟᱜ ᱩᱪᱪᱚᱛᱟ ᱫᱚ ᱠᱟᱱᱟ 73 ᱢᱤᱴᱟᱨ᱾ ᱱᱚᱣᱟ ᱫᱚ ᱩᱪᱪᱚᱛᱚᱢᱚ ᱥᱛᱚᱢᱵᱷᱚ᱾ ᱟᱨ ᱟᱵᱚ ᱵᱷᱟᱨᱚᱛ ᱫᱤᱥᱚᱢ ᱨᱮᱱᱟᱜ ᱵᱨᱤᱦᱚᱛᱛᱚᱢ ᱢᱚᱨᱩᱵᱷᱩᱢᱤ, ᱵᱨᱤᱦᱚᱛᱛᱚᱢ ᱢᱚᱨᱩᱵᱷᱩᱢᱤ ᱫᱚ ᱚᱠᱟᱨᱮ ᱠᱟᱱᱟ? ᱱᱚᱣᱟ ᱫᱚ ᱛᱷᱚᱨ ᱢᱚᱨᱩᱵᱷᱩᱢᱤ, ᱡᱟᱦᱟᱸ ᱨᱟᱡᱚᱥᱛᱷᱟᱱ ᱨᱮ ᱢᱮᱱᱟᱜ ᱟᱠᱟᱫᱟ, ᱚᱱᱟᱜᱮ ᱟᱵᱚ ᱵᱷᱟᱨᱚᱛ ᱫᱤᱥᱚᱢ ᱨᱮᱱᱟᱜ ᱡᱚᱛᱚ ᱠᱷᱚᱱᱟᱜ ᱥᱮᱬᱟᱣᱟ ᱚᱱᱟ ᱢᱚᱨᱩᱵᱷᱩᱢᱤ᱾ ᱴᱷᱤᱠ ᱟᱪᱷᱮ᱾ ᱚ, ᱠᱤᱪᱷᱩ ᱟᱨᱚ ᱤᱭᱟᱹ ᱵᱟᱹᱠᱤ ᱜᱮ ᱛᱟᱦᱮᱸᱭᱮᱱᱟ, ᱚᱱᱟ ᱠᱚᱫᱚ ᱢᱟᱪᱷᱟ ᱛᱮᱜᱮᱧ ᱞᱟᱹᱭ ᱟᱯᱮ ᱠᱟᱱᱟ᱾ ᱚᱞ ᱠᱟᱛᱮ, ᱢᱟᱱᱮ, ᱟᱸᱡᱚᱢ ᱠᱟᱛᱮ ᱚᱞ ᱛᱟᱵᱚᱱ ᱯᱮ᱾ ᱵᱷᱟᱨᱚᱛᱮᱨ ᱵᱨᱤᱦᱚᱛᱛᱚᱢ ᱡᱮᱞᱟ, ᱱᱚᱣᱟ ᱫᱚ ᱦᱩᱭᱩᱜᱼᱟ, ᱵᱨᱤᱦᱚᱛᱛᱚᱢ ᱡᱮᱞᱟ ᱫᱚ ᱠᱚᱪᱪᱷᱚ᱾ ᱱᱚᱣᱟ ᱫᱚ ᱜᱩᱡᱽᱨᱟᱴ ᱨᱮᱭᱟᱜ ᱢᱤᱫᱴᱮᱱ ᱡᱮᱞᱟ᱾ ᱚᱱᱟ ᱡᱮᱞᱟ ᱜᱮ ᱨᱮᱭᱟᱜ ᱧᱩᱛᱩᱢ ᱦᱩᱭᱩᱜ ᱠᱟᱱᱟ ᱠᱚᱪᱪᱷᱚ᱾ ᱤᱱᱟᱹ ᱛᱟᱭᱚᱢ ᱠᱷᱩᱫᱨᱚᱛᱚᱢᱚ ᱡᱮᱞᱟ, ᱠᱷᱩᱫᱨᱚᱛᱚᱢᱚ ᱡᱮᱞᱟ ᱫᱚ ᱠᱟᱱᱟ ᱢᱟᱦᱮ᱾ ᱱᱚᱣᱟ ᱫᱚ ᱯᱩᱫᱩᱪᱮᱨᱤ ᱨᱮᱱᱟᱜ ᱢᱤᱫᱴᱮᱱ ᱡᱮᱞᱟ, ᱡᱟᱦᱟᱸ ᱫᱚ ᱢᱟᱦᱮ ᱢᱮᱱᱛᱮ ᱵᱚᱱ ᱵᱟᱰᱟᱭᱟ᱾ ᱤᱱᱟᱹ ᱛᱟᱭᱚᱢ ᱵᱷᱟᱨᱚᱛ ᱫᱤᱥᱚᱢ ᱨᱮᱱᱟᱜ ᱫᱤᱨᱜᱷᱚᱛᱚᱢ ᱩᱯᱚᱠᱩᱞ ᱨᱮᱠᱷᱟ, ᱫᱤᱨᱜᱷᱚᱛᱚᱢ ᱩᱯᱚᱠᱩᱞ ᱨᱮᱠᱷᱟ ᱢᱟᱱᱮ ᱥᱟᱜᱚᱨ ᱛᱤᱨᱚᱵᱚᱨᱛᱤ ᱮᱞᱟᱠᱟ, ᱱᱚᱝᱠᱟ ᱟᱨᱠᱤ ᱤᱭᱟᱹ ᱢᱮᱱᱟᱜ ᱟᱠᱟᱫᱟ᱾ ᱚᱠᱟ ᱯᱟᱦᱴᱟ ᱵᱟ ᱚᱠᱟ ᱨᱟᱡᱽᱡᱚ ᱨᱮ? ᱱᱚᱝᱠᱟᱱᱟᱜ ᱡᱩᱫᱤ ᱠᱚᱥᱪᱮᱱ ᱦᱤᱡᱩᱜᱼᱟ, ᱫᱤᱨᱜᱷᱚᱛᱚᱢ ᱩᱯᱚᱠᱩᱞ ᱨᱮᱠᱷᱟ, ᱩᱱ ᱫᱚ ᱦᱩᱭᱩᱜᱼᱟ ᱵᱷᱟᱨᱚᱛᱮᱨ ᱫᱤᱨᱜᱷᱚᱛᱚᱢ ᱩᱯᱚᱠᱩᱞ ᱨᱮᱠᱷᱟ ᱡᱩᱫᱤ ᱠᱚ ᱞᱟᱹᱭᱟ, ᱩᱱ ᱫᱚ ᱜᱩᱡᱽᱨᱟᱴ ᱠᱚᱨᱟᱣ ᱯᱮ᱾ ᱚᱯᱥᱮᱱ ᱨᱮ ᱜᱩᱡᱽᱨᱟᱴ, ᱨᱟᱡᱚᱥᱛᱷᱟᱱ, ᱱᱚᱝᱠᱟ ᱚᱱᱫᱷᱨᱚ ᱯᱨᱚᱫᱮᱥ, ᱛᱟᱨᱯᱚᱨ ᱠᱮᱨᱟᱞᱟ, ᱱᱚᱝᱠᱟ ᱯᱮ ᱧᱟᱢᱟ᱾ ᱛᱚ ᱩᱱ ᱫᱤᱨᱜᱷᱚᱛᱚᱢ ᱩᱯᱚᱠᱩᱞ ᱨᱮᱠᱷᱟ ᱫᱚ ᱦᱩᱭᱩᱜᱼᱟ ᱜᱩᱡᱽᱨᱟᱴ᱾ ᱤᱱᱟᱹ ᱛᱟᱭᱚᱢ ᱫᱚᱠᱠᱷᱤᱱ ᱵᱷᱟᱨᱚᱛ ᱨᱮᱱᱟᱜ ᱫᱤᱨᱜᱷᱚᱛᱚᱢ ᱩᱯᱚᱠᱩᱞ ᱨᱮᱠᱷᱟ ᱵᱤᱥᱤᱥᱴᱚ ᱨᱟᱡᱽᱡᱚ ᱫᱚ ᱚᱠᱟ ᱠᱟᱱᱟ? ᱢᱟᱱᱮ ᱵᱷᱟᱨᱚᱛ ᱫᱤᱥᱚᱢ ᱨᱮᱱᱟᱜ ᱫᱚᱠᱠᱷᱤᱱ ᱯᱟᱦᱴᱟ ᱨᱮ ᱡᱟᱦᱟᱸ ᱠᱚ ᱩᱯᱚᱠᱩᱞ ᱨᱮᱠᱷᱟ ᱵᱤᱥᱤᱥᱴᱚ ᱯᱚᱱᱚᱛ ᱢᱮᱱᱟᱜ ᱟᱠᱟᱫᱟ, ᱚᱱᱟ ᱠᱚ ᱢᱩᱫᱽᱨᱮ ᱡᱮᱢᱚᱱ ᱚᱱᱫᱷᱨᱚ ᱯᱨᱚᱫᱮᱥ, ᱱᱚᱛᱮ ᱛᱟᱢᱤᱞᱱᱟᱲᱩ, ᱠᱚᱨᱱᱟᱴᱚᱠ, ᱠᱮᱨᱟᱞᱟ, ᱜᱳᱣᱟ, ᱢᱚᱦᱟᱨᱟᱥᱴᱨᱚ, ᱜᱩᱡᱽᱨᱟᱴ, ᱚᱱᱟ ᱠᱚ ᱢᱩᱫᱽᱨᱮ ᱢᱟᱱᱮ ᱫᱚᱠᱠᱷᱤᱱ ᱵᱷᱟᱨᱚᱛ ᱨᱮᱱᱟᱜ ᱫᱤᱨᱜᱷᱚᱛᱚᱢ ᱩᱯᱚᱠᱩᱞ ᱫᱚ ᱦᱩᱭᱩᱜᱼᱟ ᱚᱱᱫᱷᱨᱚ ᱯᱨᱚᱫᱮᱥ᱾ ᱴᱷᱤᱠ ᱜᱮᱭᱟ᱾ ᱤᱱᱟᱹ ᱛᱟᱭᱚᱢ ᱫᱤᱨᱜᱷᱚᱛᱚᱢᱚ ᱵᱷᱟᱨᱚᱛ ᱢᱟᱱᱮ ᱨᱮᱞᱣᱮ ᱨᱩᱴ ᱱᱤᱛᱚᱜ ᱯᱚᱨᱡᱚᱱᱛᱚ ᱢᱟᱱᱮ ᱥᱚᱵ ᱛᱷᱮᱠᱮ ᱵᱮᱥᱤ ᱢᱟᱱᱮ ᱫᱤᱨᱜᱷᱚᱣᱟ ᱢᱟᱱᱮ ᱚᱱᱟ ᱫᱚ ᱦᱩᱭᱩᱜ ᱠᱟᱱᱟ ᱰᱤᱵᱽᱨᱩᱜᱚᱲ ᱠᱷᱚᱱᱟᱜ ᱠᱚᱱᱱᱟᱠᱩᱢᱟᱨᱤ᱾ ᱱᱚᱣᱟ ᱨᱮᱱᱟᱜ ᱦᱚᱸ ᱰᱤᱥᱴᱮᱱᱥ ᱫᱚ ᱚᱞ ᱠᱟᱛᱟ ᱵᱚᱱ ᱯᱮ᱾ ᱱᱚᱣᱟ ᱫᱚ ᱟᱯᱮᱭᱟᱜ ᱦᱳᱢᱣᱟᱨᱠ ᱨᱮᱜᱮ ᱮᱢᱮᱫ ᱛᱟᱵᱚᱱᱟ, ᱦᱳᱢᱣᱟᱨᱠ ᱨᱮᱜᱮ ᱛᱟᱦᱮᱱ ᱛᱟᱯᱮᱭᱟ᱾ ᱫᱤᱨᱜᱷᱚᱛᱚᱢᱚ ᱨᱮᱞᱣᱮ ᱨᱩᱴ ᱰᱤᱵᱽᱨᱩᱜᱚᱲ ᱠᱷᱚᱱᱟᱜ ᱠᱚᱱᱱᱟᱠᱩᱢᱟᱨᱤ ᱨᱮᱱᱟᱜ ᱫᱳᱨᱜᱷᱚ ᱠᱚ ᱛᱤᱱᱟᱹᱜ ᱠᱟᱱᱟ᱾ ᱤᱱᱟᱹ ᱛᱟᱭᱚᱢ ᱵᱷᱟᱨᱚᱛ ᱨᱮᱱᱟᱜ ᱫᱤᱨᱜᱷᱚᱛᱚᱢᱚ ᱯᱞᱟᱴᱯᱷᱚᱨᱢ, ᱱᱚᱣᱟ ᱫᱚ ᱦᱩᱭᱩᱜᱼᱟ ᱠᱚᱨᱱᱟᱴᱚᱠ ᱨᱮᱱᱟᱜ ᱦᱩᱵᱟᱞᱤ᱾ ᱱᱤᱛᱚᱜ ᱯᱚᱨᱡᱚᱱᱛᱚ ᱦᱩᱵᱟᱞᱤ ᱨᱮᱞᱣᱮ ᱡᱚᱝᱥᱚᱱ ᱫᱤᱨᱜᱷᱚᱛᱚᱢ ᱯᱞᱟᱴᱯᱷᱚᱨᱢ ᱨᱮᱱᱟᱜ ᱤᱭᱟᱹ ᱨᱮ ᱢᱮᱱᱟᱭᱟ, ᱯᱩᱭᱞᱩ ᱴᱷᱟᱶ ᱨᱮ᱾ ᱱᱚᱣᱟ ᱨᱮᱭᱟᱜ ᱰᱤᱥᱴᱮᱱᱥ ᱫᱚ ᱦᱩᱭᱩᱜᱼᱟ 1507 ᱢᱤᱴᱟᱨ᱾ ᱤᱱᱟᱹ ᱞᱟᱦᱟ ᱫᱚ ᱛᱟᱦᱮᱸ ᱠᱟᱱᱟ ᱫᱤᱨᱜᱷᱚᱛᱚᱢ ᱯᱞᱟᱴᱯᱷᱚᱨᱢ ᱜᱳᱨᱚᱠᱷᱯᱩᱨ ᱢᱮᱱᱛᱮ, ᱩᱛᱛᱚᱨ ᱯᱨᱚᱫᱮᱥ ᱨᱮᱱᱟᱜ ᱜᱳᱨᱚᱠᱷᱯᱩᱨ ᱨᱮᱞᱣᱮ ᱡᱚᱝᱥᱚᱱ᱾ ᱢᱮᱱᱠᱷᱟᱱ ᱚᱱᱟ ᱨᱮᱱᱟᱜ ᱰᱤᱥᱴᱮᱱᱥ ᱦᱚᱸᱭ ᱯᱟᱨᱚᱢ ᱟᱠᱟᱫᱟ ᱱᱚᱣᱟ ᱴᱷᱤᱠ ᱟᱪᱷᱮ, ᱤᱱᱟᱹ ᱛᱟᱭᱚᱢ ᱫᱤᱨᱜᱷᱚᱛᱚᱢᱚ ᱴᱟᱱᱮᱞ ᱚᱠᱟᱨᱮ ᱢᱮᱱᱟᱜ ᱟᱠᱟᱫᱟ? ᱫᱤᱨᱜᱷᱚᱛᱚᱢᱚ ᱴᱟᱱᱮᱞ ᱫᱚ ᱦᱩᱭᱩᱜᱼᱟ ᱡᱚᱦᱚᱨ ᱴᱟᱱᱮᱞ, ᱱᱚᱣᱟ ᱫᱚ ᱡᱚᱢᱢᱩ ᱠᱟᱥᱢᱤᱨ ᱨᱮ ᱢᱮᱱᱟᱜ ᱟᱠᱟᱫᱟ᱾ ᱟᱨ ᱵᱨᱤᱦᱚᱛᱛᱚᱢᱚ ᱜᱩᱦᱟ ᱢᱚᱱᱫᱤᱨ ᱡᱩᱫᱤ ᱠᱚ ᱞᱟᱹᱭ ᱠᱷᱟᱱ, ᱵᱷᱟᱨᱚᱛᱮᱨ, ᱢᱟᱱᱮ ᱡᱚᱛᱚ ᱜᱮ ᱵᱷᱟᱨᱚᱛ ᱤᱭᱟᱹ ᱠᱟᱛᱮ ᱜᱤᱧ ᱤᱭᱟᱹ ᱠᱟᱫᱟ, ᱱᱚᱣᱟ ᱫᱚ ᱵᱷᱟᱨᱚᱛ ᱨᱮᱱᱟᱜ ᱤᱭᱟᱹ ᱜᱮ ᱟᱞᱳᱪᱚᱱᱟ ᱦᱩᱭᱩᱜ ᱠᱟᱱᱟ, ᱵᱷᱟᱨᱚᱛ ᱵᱟᱭᱨᱮ ᱨᱮᱫᱚ ᱵᱟᱝ᱾ ᱡᱟᱛᱮ ᱵᱷᱟᱨᱚᱛᱮᱨ ᱵᱨᱤᱦᱚᱛᱛᱚᱢ ᱜᱩᱦᱟ ᱢᱚᱱᱫᱤᱨ ᱡᱩᱫᱤ ᱠᱚ ᱞᱟᱹᱭᱟ, ᱩᱱ ᱫᱚ ᱠᱳᱭᱞᱟᱥ ᱤᱞᱳᱨᱟ ᱢᱚᱱᱫᱤᱨ, ᱡᱟᱦᱟᱸ ᱢᱚᱦᱟᱨᱟᱥᱴᱨᱚ ᱢᱮᱱᱟᱜ ᱟᱠᱟᱫᱟ, ᱚᱱᱟᱜᱮ ᱮᱛᱚ ᱵᱨᱤᱦᱚᱛᱛᱚᱢ ᱮᱠᱷᱚᱱ ᱜᱩᱦᱟ ᱢᱚᱱᱫᱤᱨ ᱞᱮᱠᱟᱛᱮ ᱢᱮᱱᱟᱜ ᱟᱠᱟᱫᱟ᱾ ᱟᱨ ᱵᱷᱟᱨᱚᱛ ᱫᱤᱥᱚᱢ ᱨᱮ ᱚᱠᱟᱨᱮ ᱮᱛᱚ ᱵᱨᱤᱦᱚᱛᱛᱚᱢ ᱯᱚᱥᱩ ᱢᱮᱞᱟ ᱦᱩᱭᱩᱜᱼᱟ, ᱱᱚᱝᱠᱟ ᱞᱮᱠᱟ ᱡᱩᱫᱤ ᱠᱚᱥᱪᱮᱱᱥ ᱛᱟᱦᱮᱱᱟ, ᱩᱱ ᱫᱚ ᱠᱚᱢ ᱵᱮᱥᱤ ᱥᱟᱱᱟᱢ ᱠᱚᱯᱮ ᱵᱟᱲᱟᱭ ᱜᱮᱭᱟ ᱡᱟᱹᱱᱤᱡ, ᱵᱨᱤᱦᱚᱛᱛᱚᱢ ᱯᱚᱥᱩ ᱢᱮᱞᱟ ᱫᱚ ᱵᱤᱦᱟᱨ ᱨᱮᱱᱟᱜ ᱥᱳᱱᱯᱩᱨ ᱧᱩᱛᱩᱢᱟᱱ ᱡᱟᱭᱜᱟ ᱨᱮ ᱦᱩᱭᱩᱜᱼᱟ᱾ ᱤᱱᱟᱹ ᱛᱟᱭᱚᱢ ᱵᱨᱤᱦᱚᱛᱛᱚᱢ ᱜᱤᱨᱡᱟ ᱡᱩᱫᱤ ᱠᱚ ᱞᱟᱹᱭᱟ, ᱱᱚᱣᱟ ᱫᱚ ᱦᱩᱭᱩᱜᱼᱟ ᱥᱮᱱᱴ ᱠᱮᱛᱷᱤᱰᱨᱟᱞ ᱜᱳᱣᱟ᱾ ᱜᱳᱣᱟ ᱨᱮ ᱢᱮᱱᱟᱜ ᱟᱠᱟᱫᱟ ᱥᱮᱱᱴ ᱠᱮᱛᱷᱤᱰᱨᱟᱞ, ᱱᱚᱣᱟ ᱵᱨᱤᱦᱚᱛᱛᱚᱢ ᱜᱤᱨᱡᱟ᱾ ᱟᱨ ᱱᱚᱣᱟ ᱤᱭᱟᱹ ᱨᱮᱜᱮ ᱫᱤᱥᱟᱹ ᱫᱚᱦᱚᱭ ᱯᱮ, ᱯᱨᱟᱪᱤᱱᱛᱚᱢᱚ ᱜᱤᱨᱡᱟ ᱡᱚᱠᱷᱚᱱ ᱠᱚ ᱞᱟᱹᱭᱟ, ᱩᱱ ᱫᱚ ᱥᱮᱱᱴ ᱴᱚᱢᱟᱥ ᱪᱟᱨᱪ ᱦᱩᱭᱩᱜᱼᱟ, ᱡᱟᱦᱟᱸ ᱫᱚ ᱛᱨᱤᱥᱩᱨ ᱨᱮ ᱢᱮᱱᱟᱜ ᱟᱠᱟᱫᱟ, ᱠᱮᱨᱟᱞᱟ ᱨᱮᱭᱟᱜ᱾ ᱤᱱᱟᱹ ᱛᱟᱭᱚᱢ ᱫᱤᱨᱜᱷᱚᱛᱚᱢᱚ ᱥᱚᱢᱩᱫᱨᱚ ᱥᱚᱭᱠᱚᱛ ᱫᱚ ᱢᱮᱨᱤᱱᱟ ᱥᱚᱢᱩᱫᱨᱚ ᱥᱚᱭᱠᱚᱛ᱾ ᱱᱚᱣᱟ ᱫᱚ ᱧᱮᱞ ᱯᱮ, ᱪᱮᱱᱱᱟᱭ ᱤᱭᱟᱹ ᱨᱮ ᱦᱩᱭᱩᱜᱼᱟ᱾ ᱟᱨ ᱵᱟᱝ, ᱱᱚᱣᱟ ᱫᱚ ᱟᱯᱮ ᱦᱳᱢᱣᱟᱨᱠ ᱜᱮ ᱫᱚᱦᱚ ᱠᱮᱫᱟ ᱡᱮ ᱫᱤᱨᱜᱷᱚᱛᱚᱢᱚ ᱥᱚᱢᱩᱫᱨᱚ ᱥᱚᱭᱠᱚᱛ, ᱢᱮᱨᱤᱱᱟ ᱥᱚᱢᱩᱫᱨᱚ ᱥᱚᱭᱠᱚᱛ ᱫᱚ ᱚᱠᱟᱨᱮ ᱢᱮᱱᱟᱜ ᱟᱠᱟᱫᱟ? ᱪᱮᱱᱱᱟᱭ ᱦᱩᱭᱩᱜᱼᱟ ᱥᱮ ᱢᱩᱢᱵᱟᱭ ᱦᱩᱭᱩᱜᱼᱟ? ᱴᱷᱤᱠ ᱜᱮᱭᱟ᱾ ᱤᱱᱟᱹ ᱛᱟᱭᱚᱢ ᱩᱪᱪᱚᱛᱚᱢᱚ ᱡᱩᱫᱽᱫᱷᱚ ᱠᱷᱮᱛᱨᱚ, ᱩᱪᱪᱚᱛᱚᱢᱚ ᱡᱩᱫᱽᱫᱷᱚ ᱠᱷᱮᱛᱨᱚ ᱫᱚ ᱠᱟᱱᱟ ᱥᱤᱭᱟᱪᱮᱱ ᱦᱤᱢᱚᱵᱟᱦᱚ᱾ ᱚᱱᱟ ᱥᱟᱶ ᱥᱟᱶᱛᱮ ᱩᱪᱪᱚᱛᱚᱢᱚ ᱵᱤᱢᱟᱱ ᱵᱚᱱᱫᱚᱨ ᱫᱚ ᱡᱟᱦᱟᱸ ᱠᱟᱱᱟ, ᱚᱱᱟ ᱫᱚ ᱠᱟᱱᱟ ᱞᱮᱦᱚ, ᱞᱟᱫᱟᱠᱷ ᱨᱮᱱᱟᱜ ᱞᱮᱦᱚ ᱨᱮ ᱢᱮᱱᱟᱜ ᱟᱠᱟᱫᱟ ᱩᱪᱪᱚᱛᱚᱢᱚ ᱵᱤᱢᱟᱱ ᱵᱚᱱᱫᱚᱨ᱾ ᱤᱱᱟᱹ ᱛᱟᱭᱚᱢ ᱵᱷᱟᱨᱚᱛᱮᱨ ᱵᱨᱤᱦᱚᱛᱛᱚᱢ ᱥᱴᱮᱰᱤᱭᱟᱢ, ᱯᱨᱚᱛᱷᱚᱢ ᱥᱴᱮᱰᱤᱭᱟᱢ, ᱚᱱᱟ ᱫᱚ ᱢᱮᱱᱟᱜ ᱟᱠᱟᱫᱟ ᱜᱩᱡᱽᱨᱟᱴ ᱯᱚᱱᱚᱛ ᱨᱮ, ᱡᱟᱦᱟᱸ ᱫᱚ ᱟᱵᱚᱨᱮᱱ ᱱᱤᱛᱚᱜ ᱵᱚᱨᱛᱚᱢᱟᱱ ᱯᱨᱚᱫᱷᱟᱱ ᱢᱚᱱᱛᱨᱤ ᱢᱮᱱᱟᱭ ᱟᱠᱟᱫᱮᱭᱟ, ᱩᱱᱤᱭᱟᱜ ᱧᱩᱛᱩᱢ ᱛᱮᱜᱮ ᱧᱩᱛᱩᱢ ᱟᱠᱟᱱᱟ᱾ ᱚᱱᱟ ᱫᱚ ᱦᱩᱭᱩᱜ ᱠᱟᱱᱟ ᱱᱚᱨᱮᱱᱫᱨᱚ ᱢᱳᱫᱤ ᱥᱴᱮᱰᱤᱭᱟᱢ, ᱜᱩᱡᱽᱨᱟᱴ᱾ ᱤᱱᱟᱹ ᱛᱟᱭᱚᱢ ᱵᱨᱤᱦᱚᱛᱛᱚᱢ ᱱᱚᱫᱤ ᱫᱤᱯ, ᱵᱨᱤᱦᱚᱛᱛᱚᱢ ᱱᱚᱫᱤ ᱫᱤᱯ ᱫᱚ ᱦᱩᱭᱩᱜ ᱠᱟᱱᱟ ᱢᱟᱡᱩᱞᱤ, ᱢᱟᱡᱩᱞᱤ ᱫᱤᱯ᱾ ᱱᱚᱣᱟ ᱵᱨᱚᱦᱢᱚᱯᱩᱛᱨᱚ ᱱᱟᱹᱭ ᱨᱮ ᱢᱮᱱᱟᱜ ᱟᱠᱟᱫᱟ ᱱᱚᱣᱟ ᱫᱤᱯ᱾ ᱱᱚᱣᱟ ᱫᱚ ᱚᱥᱚᱢ ᱨᱮᱱᱟᱜ ᱵᱨᱚᱦᱢᱚᱯᱩᱛᱨᱚ ᱱᱟᱹᱭ ᱨᱮ ᱱᱚᱣᱟ ᱢᱟᱡᱩᱞᱤ ᱫᱤᱯ ᱫᱚ ᱵᱚᱱ ᱧᱟᱢᱟ᱾ ᱤᱱᱟᱹ ᱛᱟᱭᱚᱢ ᱵᱨᱤᱦᱚᱛᱛᱚᱢ ᱯᱞᱟᱱᱮᱴᱳᱨᱤᱭᱟᱢ ᱡᱟᱦᱟᱸ ᱢᱮᱱᱟᱜ ᱟᱠᱟᱫᱟ, ᱵᱷᱟᱨᱚᱛ ᱨᱮᱱᱟᱜ ᱵᱨᱤᱦᱚᱛᱛᱚᱢ ᱯᱞᱟᱱᱮᱴᱳᱨᱤ, ᱚᱱᱟ ᱫᱚ ᱟᱵᱚ ᱠᱳᱞᱠᱟᱛᱟ ᱨᱮᱜᱮ ᱢᱮᱱᱟᱜ ᱟᱠᱟᱫᱟ᱾ ᱱᱚᱣᱟ ᱨᱮᱭᱟᱜ ᱧᱩᱛᱩᱢ ᱫᱚ ᱦᱩᱭᱩᱜ ᱠᱟᱱᱟ ᱵᱤᱲᱞᱟ ᱯᱞᱟᱱᱮᱴᱳᱨᱤᱭᱟᱢ᱾ ᱴᱷᱤᱠ ᱜᱮᱭᱟ, ᱵᱷᱟᱨᱚᱛ ᱨᱮ ᱫᱤᱨᱜᱷᱚᱛᱚᱢᱚ, ᱩᱪᱪᱚᱛᱚᱢᱚ, ᱵᱨᱤᱦᱚᱛᱛᱚᱢᱚ, ᱱᱚᱝᱠᱟ ᱞᱮᱠᱟᱜᱮ ᱱᱚᱣᱟ ᱠᱚ ᱠᱤᱪᱷᱩ ᱯᱟᱨᱴ ᱫᱤᱥᱟᱹ ᱫᱚᱦᱚᱭ ᱛᱟᱵᱚᱱ ᱯᱮ᱾ ᱡᱮᱠᱳᱱᱳ ᱥᱚᱢᱚᱭ ᱠᱚᱥᱪᱮᱱ ᱮᱢ ᱫᱟᱲᱮᱭᱟᱜ ᱜᱮᱭᱟ ᱠᱚ ᱱᱚᱰᱮ ᱠᱷᱚᱱ, ᱚᱱᱮᱠᱵᱟᱨ ᱠᱚᱥᱪᱮᱱ ᱦᱩᱭ ᱠᱟᱱᱟ᱾ ᱟᱞᱚᱯᱮ ᱥᱠᱤᱯ ᱛᱟᱵᱚᱱᱟ, ᱱᱚᱣᱟ ᱦᱚᱸ ᱢᱤᱫᱴᱮᱱ ᱵᱷᱟᱭᱴᱟᱞ ᱪᱮᱯᱴᱟᱨ ᱠᱟᱱ ᱜᱮᱭᱟ᱾ ᱤᱱᱟᱹ ᱛᱟᱭᱚᱢ ᱵᱤᱥᱤᱥᱴᱚ ᱵᱮᱠᱛᱤᱛᱛᱚ ᱟᱨ ᱵᱟᱝ ᱩᱱᱠᱩᱣᱟᱜ ᱥᱚᱢᱟᱫᱷᱤ ᱥᱛᱷᱚᱞ ᱠᱚ ᱡᱟᱦᱟᱸ ᱠᱚ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱦᱚᱸ ᱠᱚᱥᱪᱮᱱᱥ, ᱠᱳᱱᱳ ᱠᱳᱱᱳ ᱠᱚᱥᱪᱮᱱᱥ, ᱢᱟᱱᱮ ᱯᱚᱨᱤᱠᱠᱷᱟ ᱨᱮᱱᱟᱜ ᱤᱭᱟᱹ ᱨᱮ ᱠᱚᱥᱪᱮᱱᱥ ᱫᱚᱠᱚ ᱮᱢ ᱜᱮᱭᱟ᱾ ᱚᱱᱟ ᱤᱫᱤ ᱠᱟᱛᱮ ᱦᱚᱸ ᱵᱟᱲᱟᱭ ᱫᱚᱦᱚ ᱞᱟᱜᱟᱣ ᱵᱚᱱᱟ᱾ ᱵᱤᱥᱤᱥᱴᱚ ᱵᱮᱠᱛᱤ ᱥᱚᱢᱟᱫᱷᱤ ᱥᱛᱷᱚᱞ, ᱡᱮᱞᱮᱠᱟ ᱢᱮᱱᱫᱚ ᱱᱚᱰᱮ ᱡᱮᱢᱚᱱ ᱚᱞ ᱟᱠᱟᱱᱟ, ᱰᱚᱠᱴᱚᱨ ᱨᱟᱡᱮᱱᱫᱨᱚ ᱯᱨᱚᱥᱟᱫᱽ᱾ ᱰᱚᱠᱴᱚᱨ ᱨᱟᱡᱮᱱᱫᱨᱚ ᱯᱨᱚᱥᱟᱫᱽ, ᱱᱩᱭᱟᱜ ᱥᱚᱢᱟᱫᱷᱤ ᱥᱛᱷᱚᱞ ᱫᱚ ᱦᱩᱭᱩᱜ ᱠᱟᱱᱟ ᱢᱚᱦᱟᱯᱨᱚᱭᱟᱱ ᱜᱷᱟᱴ᱾ ᱫᱤᱥᱟᱹ ᱫᱚᱦᱚᱭ ᱛᱟᱵᱚᱱ ᱯᱮ, ᱵᱷᱟᱨᱚᱛ, ᱠᱟᱨᱚᱱ ᱱᱩᱠᱩ ᱠᱚᱣᱟᱜ ᱤᱭᱟᱹ ᱫᱚ, ᱠᱤᱪᱷᱩ ᱠᱤᱪᱷᱩ ᱦᱚᱲᱟᱜ ᱤᱭᱟᱹ ᱫᱚ ᱫᱤᱥᱟᱹ ᱜᱮ ᱞᱟᱜᱟᱣ ᱵᱚᱱᱟ᱾ ᱠᱟᱨᱚᱱ ᱰᱚᱠᱴᱚᱨ ᱨᱟᱡᱮᱱᱫᱨᱚ ᱯᱨᱚᱥᱟᱫᱽ ᱫᱚ ᱟᱵᱚ ᱥᱟᱫᱷᱤᱱ ᱵᱷᱟᱨᱚᱛ ᱵᱚᱨᱥᱚ ᱨᱮᱱ ᱯᱳᱭᱞᱳ ᱨᱟᱥᱴᱨᱚᱯᱚᱛᱤ ᱠᱟᱱᱟᱭ, ᱦᱮᱸ ᱥᱮ ᱵᱟᱝ? ᱟᱨ ᱡᱚᱠᱷᱚᱱ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱚᱞᱚᱜᱚᱜ ᱠᱟᱱᱟ, ᱩᱱ ᱥᱚᱢᱚᱭ ᱦᱚᱸ ᱥᱛᱷᱟᱭᱤ ᱟᱨᱠᱤ ᱥᱚᱵᱷᱟᱯᱚᱛᱤ ᱞᱮᱠᱟᱛᱮ ᱠᱚ ᱤᱭᱟᱹ ᱞᱮᱫᱮᱭᱟ ᱱᱩᱭ ᱨᱟᱡᱮᱱᱫᱨᱚ ᱯᱨᱚᱥᱟᱫᱽ ᱜᱚᱢᱠᱮ ᱜᱮ᱾ ᱟᱨ ᱚᱱᱟ ᱥᱟᱶ ᱥᱟᱶᱛᱮ ᱫᱤᱥᱟᱹ ᱫᱚᱦᱚᱭ ᱛᱟᱵᱚᱱ ᱯᱮ, ᱱᱚᱝᱠᱟ ᱡᱚᱠᱷᱚᱱ ᱡᱮᱠᱳᱱᱳ ᱪᱮᱯᱴᱟᱨ ᱜᱮᱯᱮ ᱯᱟᱲᱦᱟᱣᱟ, ᱚᱱᱟ ᱥᱟᱶ ᱥᱟᱶᱛᱮ ᱨᱤᱞᱮᱴᱮᱰ ᱠᱤᱪᱷᱩ ᱡᱤᱱᱤᱥ ᱵᱟᱲᱟᱭ ᱞᱟᱜᱟᱣ ᱯᱮᱭᱟ᱾ ᱥᱩᱫᱷᱩ ᱢᱟᱛᱨᱚ ᱱᱚᱰᱮ ᱦᱚᱭᱛᱳᱧ ᱯᱟᱲᱦᱟᱣᱱᱟ ᱰᱚᱠᱴᱚᱨ ᱨᱟᱡᱮᱱᱫᱨᱚ ᱯᱨᱚᱥᱟᱫᱽ ᱟᱜ ᱥᱚᱢᱟᱫᱷᱤ ᱥᱛᱷᱚᱞ ᱢᱚᱦᱟᱯᱨᱟᱱ ᱜᱷᱟᱴ, ᱚᱱᱠᱟ ᱫᱚ ᱵᱟᱝ᱾ ᱚᱱᱟ ᱥᱟᱶ ᱥᱟᱶᱛᱮ ᱡᱚᱠᱷᱚᱱ ᱨᱟᱡᱮᱱᱫᱨᱚ ᱯᱨᱚᱥᱟᱫᱽ ᱵᱚᱱ ᱯᱟᱲᱦᱟᱜ ᱠᱟᱱᱟ, ᱩᱱᱤᱭᱟᱜ ᱢᱟᱱᱮ ᱠᱟᱹᱢᱤ ᱠᱟᱹᱥᱱᱤ, ᱡᱟᱦᱟᱸ ᱫᱚ ᱯᱷᱮᱢᱟᱥ, ᱢᱟᱱᱮ ᱵᱷᱟᱨᱚᱛ ᱫᱤᱥᱚᱢ ᱨᱮ ᱩᱱᱤᱭᱟᱜ ᱦᱚᱭᱛᱳ ᱚᱱᱠᱟᱱᱟᱜ ᱮᱱᱮᱢ ᱢᱮᱱᱟᱜ ᱟᱠᱟᱫᱟ, ᱡᱟᱨ ᱡᱚᱱᱱᱚ ᱠᱳᱱᱳ ᱨᱚᱠᱚᱢ ᱥᱚᱢᱢᱟᱱ ᱟᱨ ᱵᱟᱝ ᱥᱟᱨᱦᱟᱣ ᱠᱚ ᱪᱟᱞ ᱠᱟᱣᱫᱮᱭᱟ, ᱱᱚᱝᱠᱟᱱᱟᱜ ᱵᱤᱥᱚᱭ ᱠᱚ ᱵᱟᱨᱮᱛᱮ ᱵᱟ ᱱᱚᱝᱠᱟᱱᱟᱜ ᱡᱩᱫᱤ ᱡᱤᱱᱤᱥ ᱠᱚ ᱛᱟᱦᱮᱱ ᱛᱟᱭᱟ, ᱵᱟ ᱡᱮᱠᱳᱱᱳ ᱤᱭᱟᱹᱣᱟᱜ ᱜᱮ, ᱵᱮᱠᱛᱤᱛᱛᱚᱣᱟᱜ ᱜᱮ, ᱚᱱᱟ ᱠᱚᱦᱚᱸ ᱢᱤᱫᱴᱷᱮᱱ ᱵᱟᱲᱟᱭ ᱫᱚᱦᱚ ᱠᱟᱜ ᱯᱮ ᱟᱨ ᱵᱟᱝ ᱚᱞ ᱫᱚᱦᱚ ᱠᱟᱜ ᱯᱮ᱾ ᱱᱩᱭ ᱨᱟᱡᱮᱱᱫᱨᱚ ᱯᱨᱚᱥᱟᱫᱽ ᱫᱚ ᱵᱷᱟᱨᱚᱛ ᱨᱚᱛᱱᱚ ᱠᱚ ᱮᱢᱟᱫᱮ ᱛᱟᱦᱮᱸᱫ, ᱚᱱᱟ ᱫᱚ 1962 ᱥᱟᱞ ᱨᱮ᱾ ᱚᱱᱟ ᱦᱩᱭᱱᱟ᱾ ᱤᱱᱟᱹ ᱛᱟᱭᱚᱢ ᱡᱟᱦᱟᱸᱭ ᱠᱚᱜᱮ ᱚᱱᱠᱟᱱ ᱵᱤᱥᱤᱥᱴᱚ ᱵᱮᱠᱛᱤ ᱢᱮᱱᱟᱜ ᱠᱚᱣᱟ, ᱩᱱᱠᱩ ᱠᱚᱣᱟᱜ ᱠᱳᱱᱳ ᱚᱞ ᱵᱮᱞ ᱡᱩᱫᱤ ᱛᱟᱦᱮᱱᱟ, ᱚᱱᱟ ᱠᱚ ᱤᱫᱤ ᱠᱟᱛᱮ ᱦᱚᱸ ᱠᱚᱥᱪᱮᱱᱥ ᱵᱤᱵᱷᱤᱱᱱᱚ ᱯᱚᱨᱤᱠᱠᱷᱟ ᱨᱮ ᱦᱮᱡ ᱟᱠᱟᱱᱟ, ᱵᱤᱵᱷᱤᱱᱱᱚ ᱥᱤᱯᱴ ᱨᱮ, ᱵᱤᱵᱷᱤᱱᱱᱚ KP ᱦᱳᱠ, WP ᱦᱳᱠ, ᱠᱞᱟᱨᱠᱥᱤᱯ ᱦᱳᱠ, ᱢᱤᱥᱞᱮᱱᱤᱭᱟᱥ ᱦᱳᱠ, SSC CHSL, MTS, CGL, ᱡᱮᱠᱳᱱᱳ ᱯᱚᱨᱤᱠᱠᱷᱟ ᱨᱮ ᱱᱚᱝᱠᱟ ᱞᱮᱠᱟ ᱟᱨᱠᱤ ᱵᱤᱥᱤᱥᱴᱚ ᱵᱮᱠᱛᱤ ᱠᱚᱣᱟᱜ ᱚᱱᱠᱟᱱ ᱧᱩᱛᱩᱢᱟᱱ ᱧᱩᱛᱩᱢᱟᱱ ᱯᱩᱛᱷᱤ ᱠᱚ, ᱡᱟᱦᱟᱸ ᱠᱚᱫᱚ ᱚᱱᱮᱠ ᱠᱤᱪᱷᱩ ᱜᱚᱲᱚ ᱥᱚᱯᱚᱦᱚᱫ ᱮᱢ ᱟᱠᱟᱫᱟ, ᱚᱱᱟ ᱠᱚ ᱯᱩᱛᱷᱤ ᱠᱷᱚᱱ ᱚᱱᱠᱟᱱᱟᱜ ᱯᱩᱛᱷᱤ ᱠᱚ ᱦᱤᱡᱩᱜ ᱜᱮᱭᱟ ᱠᱩᱠᱞᱤ ᱞᱮᱠᱟᱛᱮ᱾ ᱡᱮᱞᱮᱠᱟ ᱨᱟᱡᱮᱱᱫᱨᱚ ᱯᱨᱚᱥᱟᱫᱽ ᱚᱞᱟᱜ ᱯᱩᱛᱷᱤ ᱠᱚᱫᱚ ᱦᱩᱭᱩᱜ ᱠᱟᱱᱟ ᱤᱱᱰᱤᱭᱟ ᱰᱤᱵᱷᱟᱭᱰᱮᱰ, ᱚᱱᱟ ᱫᱚ 1946 ᱥᱟᱞ ᱨᱮ ᱚᱞ ᱯᱟᱨᱥᱟᱞ ᱞᱮᱫᱟ, ᱪᱷᱟᱯᱟ ᱯᱟᱨᱥᱟᱞ ᱞᱮᱫᱟ᱾ ᱚᱱᱟ ᱛᱟᱭᱚᱢ ᱥᱚᱛᱛᱟᱜᱨᱚᱦᱚ ᱮᱴ ᱪᱚᱢᱯᱟᱨᱚᱱ, ᱱᱚᱣᱟ ᱦᱚᱸ 1922 ᱥᱟᱞ ᱨᱮ ᱚᱞ ᱞᱮᱫᱟ᱾ ᱤᱱᱟᱹ ᱛᱟᱭᱚᱢ ᱢᱚᱦᱟᱛᱢᱟ ᱜᱟᱱᱫᱷᱤ ᱮᱱᱰ ᱵᱤᱦᱟᱨ, ᱱᱚᱛᱮ ᱨᱮᱢᱤᱱᱤᱥᱮᱱᱥᱮᱥ, ᱱᱚᱣᱟ ᱫᱚᱭ ᱚᱞ ᱞᱮᱫᱟ 1949 ᱥᱟᱞ ᱨᱮ᱾ ᱱᱚᱣᱟ ᱠᱚ ᱠᱷᱚᱱ ᱡᱟᱹᱥᱛᱤ ᱫᱚ ᱟᱨ ᱵᱟᱝ ᱵᱮᱥᱤᱨ ᱵᱷᱟᱜᱽ ᱥᱚᱢᱚᱭ ᱜᱮ ᱱᱚᱣᱟ ᱤᱱᱰᱤᱭᱟ ᱰᱤᱵᱷᱟᱭᱰᱮᱰ ᱧᱩᱛᱩᱢ ᱛᱮ ᱠᱚᱥᱪᱮᱱ ᱦᱮᱡ ᱟᱠᱟᱱᱟ, ᱡᱮ ᱱᱚᱣᱟ ᱯᱩᱛᱷᱤ ᱚᱠᱚᱭ ᱮ ᱚᱞ ᱟᱠᱟᱫᱟ ᱢᱮᱱᱛᱮ, ᱱᱚᱝᱠᱟ ᱞᱮᱠᱟ ᱠᱚᱥᱪᱮᱱ ᱦᱤᱡᱩᱜ ᱜᱮᱭᱟ᱾ ᱛᱚ ᱴᱷᱤᱠ ᱟᱪᱷᱮ, ᱱᱚᱝᱠᱟ ᱞᱮᱠᱟ ᱵᱟᱲᱟᱭ ᱞᱟᱜᱟᱣ ᱯᱮᱭᱟ ᱥᱮ ᱱᱚᱝᱠᱟ ᱞᱮᱠᱟ ᱢᱤᱫᱴᱷᱮᱱ ᱜᱮ ᱤᱭᱟᱹ ᱫᱚᱦᱚ ᱠᱟᱜ ᱯᱮ᱾ ᱟᱯᱮ ᱡᱮ ᱱᱚᱝᱠᱟ ᱱᱚᱜᱼᱚᱭ ᱡᱮ PDF ᱠᱚᱯᱮ ᱦᱟᱛᱟᱣ ᱮᱫᱟ ᱥᱮ ᱮᱢ ᱦᱩᱭᱩᱜ ᱠᱟᱱᱟ, ᱱᱚᱸᱰᱮ ᱠᱷᱚᱱ ᱦᱚᱸ ᱟᱯᱮ ᱠᱷᱟᱛᱟ ᱨᱮ ᱟᱨᱚ ᱟᱯᱮ ᱞᱮᱠᱟᱛᱮ ᱟᱨᱚ ᱚᱠᱟ ᱞᱮᱠᱟ ᱵᱷᱟᱵᱛᱮ ᱢᱤᱫᱴᱮᱱ ᱡᱟᱭᱜᱟ ᱨᱮᱜᱮ ᱢᱟᱱᱮ ᱵᱤᱵᱷᱤᱱᱱᱚ ᱱᱚᱞᱮᱡᱽ ᱜᱮᱫᱟᱨ ᱠᱟᱛᱮ ᱟᱨᱠᱤ ᱠᱚᱥᱪᱮᱱᱥ ᱤᱭᱟᱹ ᱫᱚᱦᱚᱭ ᱦᱩᱭᱩᱜᱼᱟ, ᱚᱱᱟ ᱠᱚ ᱡᱟᱛᱮ ᱦᱟᱸᱰᱮ ᱱᱟᱰᱮ ᱟᱞᱚ ᱯᱟᱸᱡᱟ ᱞᱟᱜᱟᱜ ᱢᱟ, ᱢᱟᱱᱮ ᱢᱤᱫ ᱴᱷᱮᱱ ᱜᱮ ᱡᱚᱛᱚ ᱧᱟᱢᱚᱜ ᱢᱟ᱾ ᱱᱚᱜᱼᱚᱭ ᱡᱮᱢᱚᱱᱤᱧ ᱞᱟᱹᱭ ᱠᱮᱫ, ᱡᱚᱠᱷᱚᱱ ᱨᱟᱡᱮᱱᱫᱨᱚ ᱯᱨᱚᱥᱟᱫᱽ ᱵᱚᱱ ᱯᱟᱲᱦᱟᱣ ᱮᱭᱟ, ᱨᱟᱡᱮᱱᱫᱨᱚ ᱯᱨᱚᱥᱟᱫᱽ ᱚᱠᱚᱭ ᱠᱟᱱᱟᱭ ᱩᱱᱤ, ᱛᱟᱨᱯᱚᱨ ᱩᱱᱤ ᱵᱟᱨᱮ ᱛᱮᱫᱚ ᱯᱨᱟᱛᱷᱚᱢᱤᱠ ᱚᱱᱟ ᱠᱚᱵᱚᱱ ᱵᱟᱲᱟᱭ ᱠᱮᱫᱟ ᱡᱮ ᱨᱟᱡᱮᱱᱫᱨᱚ ᱯᱨᱚᱥᱟᱫᱽ ᱫᱚ ᱱᱚᱝᱠᱟ ᱱᱚᱝᱠᱟ ᱵᱷᱟᱨᱚᱛ ᱫᱤᱥᱚᱢ ᱨᱮᱱ ᱯᱳᱭᱞᱳ ᱨᱟᱥᱴᱨᱚᱯᱚᱛᱤ ᱠᱟᱱᱟᱭ, ᱢᱤᱫᱴᱮᱱ ᱧᱩᱛᱩᱢᱟᱱ ᱟᱭᱤᱱᱡᱤᱵᱤ, ᱥᱟᱝᱵᱟᱫᱤᱠ ᱞᱮᱠᱟᱛᱮ ᱦᱚᱸ ᱠᱟᱹᱢᱤ ᱠᱟᱫᱟᱭ᱾ ᱱᱚᱣᱟ ᱠᱚ ᱪᱮᱛᱟᱱ ᱨᱮ ᱩᱱᱤ ᱯᱚᱱᱰᱤᱛ ᱦᱚᱲ ᱜᱮ ᱛᱟᱦᱮᱸ ᱠᱟᱱᱟᱭ᱾ ᱟᱨ ᱩᱱᱤᱭᱟᱜ ᱴᱟᱨᱢ ᱛᱤᱱᱟᱹᱜ ᱛᱟᱦᱮᱸ ᱠᱟᱱᱟ? ᱩᱱᱤ ᱡᱚᱠᱷᱚᱱ ᱨᱟᱥᱴᱨᱚᱯᱚᱛᱤ ᱮᱱᱟᱭ, ᱢᱟᱱᱮ ᱛᱤᱱᱟᱹᱜ ᱠᱷᱚᱱᱟᱜ ᱛᱤᱱᱟᱹᱜ ᱯᱚᱨᱡᱚᱱᱛᱚ ᱨᱟᱥᱴᱨᱚᱯᱚᱛᱤ ᱮᱱᱟ, ᱚᱱᱟ ᱦᱚᱸ ᱵᱟᱲᱟᱭ ᱞᱟᱜᱟᱜᱼᱟ᱾ ᱡᱮᱦᱮᱛᱩ ᱱᱚᱣᱟ ᱫᱚ ᱯᱳᱭᱞᱳ ᱤᱭᱟᱹ, ᱡᱚᱠᱷᱚᱱ ᱠᱷᱚᱱ ᱯᱳᱭᱞᱳ ᱤᱭᱟᱹ ᱦᱩᱭ ᱞᱮᱱᱟ, ᱵᱷᱟᱨᱚᱛ ᱫᱤᱥᱚᱢ ᱨᱮ ᱤᱞᱮᱠᱥᱚᱱ ᱦᱩᱭ ᱞᱮᱱᱟ, ᱚᱱᱟ ᱯᱚᱨᱮ ᱠᱷᱚᱱ ᱜᱮ ᱥᱚᱢᱵᱷᱚᱵᱚᱛᱚ, ᱟᱨ ᱵᱟᱝ ᱚᱱᱟ ᱯᱚᱨᱮ ᱠᱷᱚᱱ ᱜᱮ ᱛᱤᱱ ᱫᱤᱱ ᱨᱟᱡᱽ ᱠᱟᱫᱟ, ᱚᱱᱟ ᱦᱚᱸ ᱚᱞ ᱫᱚᱦᱚ ᱠᱟᱜ ᱦᱩᱭᱩᱜᱼᱟ᱾ ᱴᱷᱤᱠ ᱟᱪᱷᱮ, ᱤᱱᱟᱹ ᱛᱟᱭᱚᱢ ᱱᱩᱭ ᱡᱚᱦᱚᱨᱞᱟᱞ ᱱᱮᱦᱨᱩ᱾ ᱡᱚᱦᱚᱨᱞᱟᱞ ᱱᱮᱦᱨᱩ ᱫᱚ ᱚᱠᱚᱭ ᱠᱟᱱᱟ? ᱱᱚᱣᱟ ᱥᱟᱫᱷᱤᱱ ᱵᱷᱟᱨᱚᱛ ᱵᱚᱨᱥᱚ ᱨᱮ ᱱᱩᱭ ᱦᱚᱸ ᱯᱳᱭᱞᱳ ᱯᱨᱚᱫᱷᱟᱱ ᱢᱚᱱᱛᱨᱤ, ᱥᱟᱫᱷᱤᱱ ᱵᱷᱟᱨᱚᱛ ᱵᱚᱨᱥᱚ ᱨᱮᱱ ᱯᱳᱭᱞᱳ ᱯᱨᱚᱫᱷᱟᱱ ᱢᱚᱱᱛᱨᱤ ᱟᱨ ᱵᱟᱝ ᱵᱷᱟᱨᱚᱛᱤᱭᱚ ᱡᱟᱛᱤᱭᱚ ᱠᱚᱝᱜᱨᱮᱥ ᱨᱮᱱ ᱚᱱᱱᱚᱛᱚᱢᱚ ᱯᱨᱚᱫᱷᱟᱱ ᱱᱮᱛᱟ᱾ ᱱᱩᱭ ᱦᱚᱸ ᱟᱹᱰᱤ ᱧᱩᱢᱟᱱᱟᱜ ᱟᱨᱠᱤ ᱠᱟᱹᱢᱤ ᱜᱮ ᱢᱮᱱᱟᱜ ᱛᱟᱭᱟ ᱵᱷᱟᱨᱚᱛ ᱫᱤᱥᱚᱢ ᱥᱟᱹᱫᱷᱤᱱ ᱦᱚᱪᱚᱭ ᱨᱮ᱾ ᱢᱟᱱᱮ ᱩᱱ ᱚᱠᱛᱚ ᱨᱮᱱ ᱡᱟᱹᱛᱤᱭᱚ ᱠᱚᱝᱜᱨᱮᱥ ᱨᱮᱱ ᱚᱱᱱᱚᱛᱚᱢᱚ ᱢᱤᱫᱴᱮᱱ ᱱᱮᱛᱟ ᱦᱚᱸᱭ ᱛᱟᱦᱮᱸ ᱠᱟᱱᱟ᱾ ᱟᱨ ᱢᱚᱱᱛᱨᱤ ᱯᱤᱨᱤᱭᱚᱰ ᱦᱚᱸ ᱫᱤᱥᱟᱹ ᱫᱚᱦᱚ ᱞᱟᱜᱟᱣ ᱯᱮᱭᱟ᱾ ᱢᱮᱱᱫᱚ 1947 ᱯᱚᱨᱮ ᱠᱷᱚᱱ ᱜᱮ ᱡᱟᱦᱟᱸ ᱛᱤᱱᱟᱹᱜ ᱵᱟᱨ ᱤᱞᱮᱠᱥᱚᱱ ᱦᱩᱭ ᱟᱠᱟᱱᱟ, ᱩᱱ ᱠᱷᱚᱱ ᱜᱮ ᱱᱩᱭ ᱫᱚᱭ ᱛᱟᱦᱮᱸ ᱠᱟᱱᱟ᱾ ᱢᱟᱱᱮ ᱮᱠᱷᱚᱱᱳ ᱯᱚᱨᱡᱚᱱᱛᱚ ᱩᱱᱤᱜᱮ ᱰᱷᱮᱨ ᱫᱤᱱ ᱢᱟᱱᱮ ᱯᱨᱚᱫᱷᱟᱱ ᱢᱚᱱᱛᱨᱤ ᱯᱩᱨᱱᱚ ᱫᱟᱭᱤᱛᱛᱚᱭ ᱯᱟᱞᱚᱱ ᱟᱠᱟᱫᱟ᱾ 1947 ᱠᱷᱚᱱᱟᱜ ᱦᱚᱭᱛᱳ 64, ᱢᱟᱱᱮ 1947 ᱫᱚ ᱞᱟᱹᱭ ᱵᱟᱝ ᱜᱟᱱᱚᱜᱼᱟ᱾ ᱤᱞᱮᱠᱥᱚᱱ ᱦᱩᱭ ᱠᱟᱱᱟ 1951-52 ᱨᱮ, ᱩᱱ ᱠᱷᱚᱱᱟᱜ᱾ ᱟᱫᱚ ᱚᱱᱟ ᱞᱟᱦᱟ ᱫᱚᱭ ᱛᱟᱦᱮᱸ ᱠᱟᱱ ᱨᱮᱦᱚᱸ ᱚᱱᱠᱟ ᱞᱮᱠᱟ ᱤᱭᱟᱹ ᱵᱷᱟᱵ ᱛᱮ ᱦᱚᱭᱛᱳ ᱤᱭᱟᱹ ᱫᱚ ᱵᱟᱝ ᱦᱩᱭ ᱠᱟᱱᱟ᱾ 1951-52 ᱠᱷᱚᱱ ᱡᱟᱦᱟᱸ ᱠᱷᱚᱢᱚᱛᱟ ᱟᱨ ᱵᱟᱝ ᱡᱟᱦᱟᱸ ᱠᱟᱨᱡᱚ ᱯᱨᱚᱱᱟᱞᱤ ᱠᱚ ᱢᱮᱱᱟᱜ, ᱤᱭᱟᱹ ᱦᱩᱭ ᱠᱟᱱᱟ, ᱢᱟᱱᱮ ᱵᱷᱟᱨᱚᱛ ᱫᱤᱥᱚᱢ ᱨᱮ ᱥᱚᱝᱵᱤᱫᱷᱟᱱ ᱡᱚᱠᱷᱚᱱ ᱠᱷᱚᱱ ᱚᱞ ᱮᱱᱟ, ᱚᱱᱟ ᱨᱮᱱᱟᱜ ᱠᱟᱹᱢᱤ ᱠᱟᱹᱥᱱᱤ ᱠᱚ ᱵᱤᱵᱷᱤᱱᱱᱚ ᱨᱚᱠᱚᱢ, ᱚᱠᱚᱭᱟᱜ ᱚᱠᱟ ᱫᱟᱭᱤᱛᱛᱚ ᱛᱟᱦᱮᱱᱟ, ᱚᱱᱟ ᱠᱚ ᱡᱚᱠᱷᱚᱱ ᱢᱟᱱᱮ ᱯᱩᱛᱷᱤ ᱟᱠᱟᱨ ᱛᱮ ᱚᱞ ᱮᱱᱟ, ᱩᱱ ᱠᱷᱚᱱ ᱜᱮ ᱱᱚᱣᱟ ᱨᱮᱱᱟᱜ ᱤᱭᱟᱹ ᱫᱚ ᱟᱨᱚ ᱡᱚᱨᱟᱞᱳ ᱵᱷᱟᱵᱛᱮ ᱱᱩᱠᱩ ᱠᱚᱣᱟᱜ ᱫᱟᱭᱤᱛᱛᱚ, ᱠᱚᱨᱛᱚᱵᱵᱚ ᱡᱚᱛᱚ ᱠᱤᱪᱷᱩ ᱵᱟᱹᱲᱛᱤ ᱞᱮᱱᱟ᱾ ᱛᱟᱦᱞᱮ ᱩᱱ ᱠᱷᱚᱱᱟᱜ ᱥᱟᱵ ᱞᱮᱠᱷᱟᱱ ᱜᱮ ᱡᱚᱣᱟᱦᱚᱨᱞᱟᱞ ᱱᱮᱦᱨᱩᱣᱟᱜ ᱯᱨᱚᱫᱷᱟᱱ ᱢᱚᱱᱛᱨᱤᱛᱛᱚ ᱠᱟᱞᱤᱱ ᱨᱮ ᱴᱟᱭᱤᱢ ᱫᱚ ᱮᱠᱷᱚᱱᱳ ᱯᱚᱨᱡᱚᱱᱛᱚ ᱰᱷᱮᱨ ᱜᱮ ᱢᱮᱱᱟᱜ ᱛᱟᱭᱟ, ᱢᱟᱱᱮ ᱡᱚᱛᱚ ᱠᱷᱚᱱᱟᱜ ᱢᱟᱱᱮ ᱫᱤᱨᱜᱷᱚ ᱢᱮᱭᱟᱫᱤ ᱟᱨᱠᱤ ᱯᱨᱚᱫᱷᱟᱱ ᱢᱚᱱᱛᱨᱤ ᱢᱮᱱᱟᱭ ᱟᱠᱟᱫᱮᱭᱟ᱾ ᱴᱷᱤᱠ ᱟᱪᱷᱮ᱾ ᱟᱨ ᱱᱩᱭᱟᱜ ᱩᱞᱞᱮᱠᱷᱡᱳᱜᱽᱜᱚ ᱡᱟᱦᱟᱸ ᱯᱩᱛᱷᱤ ᱠᱚ ᱠᱟᱱᱟ, ᱚᱱᱟ ᱠᱚ ᱤᱫᱤ ᱠᱟᱛᱮ ᱤᱧ ᱞᱟᱹᱭ ᱟᱯᱮ ᱠᱟᱱᱟ᱾ ᱧᱮᱞᱟᱯᱮ, ᱮᱱ ᱚᱴᱳᱵᱟᱭᱳᱜᱨᱟᱯᱷᱤ ᱧᱩᱛᱩᱢ ᱛᱮ ᱦᱟᱸᱜ ᱯᱩᱛᱷᱤ ᱯᱮ ᱧᱟᱢ ᱛᱟᱭᱟ, ᱡᱮ ᱮᱱ ᱚᱴᱳᱵᱟᱭᱳᱜᱨᱟᱯᱷᱤ ᱫᱚ ᱚᱠᱚᱭ ᱚᱞᱟᱜ ᱠᱟᱱᱟ᱾ ᱱᱚᱣᱟ ᱫᱚ ᱡᱚᱣᱟᱦᱚᱨᱞᱟᱞ ᱱᱮᱦᱨᱩ ᱜᱚᱢᱠᱮᱭᱟᱜ ᱠᱟᱱ ᱜᱮᱭᱟ᱾ ᱱᱩᱭ ᱜᱚᱢᱠᱮ, ᱟᱨ ᱢᱤᱫ ᱫᱷᱟᱣ ᱞᱟᱹᱭ ᱵᱮᱱ᱾ ᱮᱱ ᱚᱴᱳᱵᱟᱭᱳᱜᱨᱟᱯᱷᱤ᱾ ᱱᱚᱣᱟ ᱫᱚ ᱪᱷᱟᱯᱟ ᱯᱟᱨᱥᱟᱞ ᱞᱮᱫᱟᱭ 1936 ᱥᱟᱞ ᱨᱮ᱾ ᱤᱱᱟᱹ ᱛᱟᱭᱚᱢ ᱫᱟ ᱰᱤᱥᱠᱚᱵᱷᱟᱨᱤ ᱚᱯᱷ ᱤᱱᱰᱤᱭᱟ, ᱱᱚᱣᱟ ᱫᱚ 1946 ᱥᱟᱞ ᱨᱮ᱾ ᱱᱚᱣᱟᱴᱟᱜ ᱯᱩᱛᱷᱤ ᱨᱮᱱᱟᱜ ᱤᱭᱟᱹ ᱫᱚ ᱟᱹᱰᱤ ᱵᱟᱨ ᱟᱹᱰᱤ ᱟᱢᱫᱟ ᱯᱚᱨᱤᱠᱠᱷᱟ ᱨᱮ ᱦᱮᱡ ᱟᱠᱟᱱᱟ, The Discovery of India ᱫᱚ ᱚᱠᱚᱭ ᱚᱞᱟᱜ ᱯᱩᱛᱷᱤ ᱠᱟᱱᱟ ᱢᱮᱱᱛᱮ᱾ ᱱᱚᱣᱟ ᱫᱚ ᱡᱚᱣᱟᱦᱚᱨᱞᱟᱞ ᱱᱮᱦᱨᱩ ᱚᱞᱟᱜ The Discovery of India 1946 ᱥᱟᱞ ᱨᱮ ᱪᱷᱟᱯᱟ ᱯᱟᱨᱥᱟᱞ ᱞᱮᱫᱟ᱾ ᱢᱮᱱᱫᱚ ᱵᱷᱟᱨᱚᱛ ᱫᱤᱥᱚᱢ ᱥᱟᱹᱫᱷᱤᱱ ᱞᱟᱦᱟ ᱜᱮ ᱱᱚᱣᱟ ᱯᱩᱛᱷᱤ ᱫᱚᱭ ᱚᱞ ᱞᱮᱫᱟ ᱟᱨᱠᱤ᱾ ᱢᱟᱱᱮ ᱤᱱᱰᱤᱭᱟ ᱟᱵᱤᱥᱠᱟᱨ ᱨᱮᱱᱟᱜ, ᱚᱠᱟ ᱞᱮᱠᱟ ᱵᱷᱟᱵᱛᱮ ᱤᱱᱰᱤᱭᱟ ᱟᱵᱤᱥᱠᱟᱨ ᱟᱨ ᱵᱟᱝ ᱚᱠᱟ ᱞᱮᱠᱟ ᱵᱷᱟᱵᱛᱮ ᱦᱚᱭᱛᱳ ᱵᱷᱟᱨᱚᱛ ᱫᱤᱥᱚᱢ ᱥᱟᱹᱫᱷᱤᱱ ᱦᱩᱭᱩᱜᱼᱟ, ᱚᱱᱟ ᱠᱚᱨᱮᱱᱟᱜ ᱦᱚᱭᱛᱳ ᱱᱚᱣᱟ ᱯᱩᱛᱷᱤ ᱨᱮ ᱠᱟᱛᱷᱟ ᱠᱚᱭ ᱥᱟᱵ ᱨᱟᱠᱟᱵ ᱞᱮᱫᱟ, ᱡᱟᱨ ᱡᱚᱱᱱᱚ ᱱᱚᱣᱟ ᱯᱩᱛᱷᱤ ᱨᱮᱱᱟᱜ ᱟᱨᱠᱤ ᱠᱚᱫᱚᱨ ᱵᱷᱟᱨᱚᱛ ᱫᱤᱥᱚᱢ ᱨᱮᱱ ᱛᱟᱢᱟᱢ ᱦᱚᱲ ᱴᱷᱮᱱ ᱜᱮ ᱟᱹᱰᱤ ᱜᱩᱨᱩᱛᱛᱚᱯᱩᱨᱱᱚ ᱟᱨᱠᱤ ᱤᱭᱟᱹ ᱢᱮᱱᱟᱜ ᱟᱠᱟᱫᱟ, ᱮᱱᱮᱢ ᱢᱮᱱᱟᱜ ᱟᱠᱟᱫᱟ᱾ ᱡᱟᱨ ᱡᱚᱱᱱᱚ ᱱᱚᱣᱟ ᱯᱚᱨᱤᱠᱠᱷᱟ ᱨᱮ ᱵᱚᱨᱟᱵᱚᱨ ᱠᱚᱥᱪᱮᱱᱥ ᱠᱚ ᱮᱢ ᱜᱮᱭᱟ ᱡᱮ The Discovery of India ᱯᱩᱛᱷᱤ ᱨᱮᱱ ᱞᱮᱠᱷᱚᱠ ᱥᱮ ᱚᱛᱷᱟᱨ ᱫᱚ ᱚᱠᱚᱭ ᱠᱟᱱᱟᱭ᱾ ᱴᱷᱤᱠ ᱟᱪᱷᱮ, ᱤᱱᱟᱹ ᱛᱟᱭᱚᱢ ᱟᱨ ᱢᱤᱫᱴᱮᱱ ᱯᱩᱛᱷᱤ ᱫᱤᱥᱟᱹ ᱫᱚᱦᱚᱭ ᱯᱮ, India and the World᱾ ᱱᱚᱣᱟ ᱦᱚᱸ ᱡᱚᱣᱟᱦᱚᱨᱞᱟᱞ ᱱᱮᱦᱨᱩ ᱚᱞ ᱟᱠᱟᱱᱟ, India and the World᱾ ᱤᱧ ᱫᱚ ᱡᱚᱛᱚ ᱫᱚ ᱵᱟᱹᱧ ᱚᱞ ᱦᱚᱪᱚᱭᱮᱫ ᱯᱮᱭᱟ, ᱠᱤᱪᱷᱩ ᱠᱤᱪᱷᱩ ᱤᱧ ᱯᱮᱭᱟ ᱠᱟᱛᱮ ᱯᱩᱱᱭᱟ ᱠᱟᱛᱮ ᱤᱧ ᱚᱞ ᱦᱚᱪᱚᱭᱮᱫ ᱯᱮᱭᱟ, ᱟᱨᱦᱚᱸ ᱢᱮᱱᱟᱜ ᱜᱮᱭᱟ᱾ ᱟᱫᱚ ᱡᱟᱦᱟᱸ ᱤᱢᱯᱚᱨᱴᱮᱱᱥ ᱜᱮᱭᱟ, ᱧᱮᱞ ᱦᱩᱭ ᱠᱟᱱᱟ ᱡᱮ ᱵᱟᱨ ᱵᱟᱨ ᱠᱚᱥᱪᱮᱱᱥ ᱦᱮᱡ ᱟᱠᱟᱱᱟ ᱱᱚᱣᱟ ᱠᱚ ᱠᱷᱚᱱ, ᱚᱱᱟ ᱠᱚᱜᱮᱧ ᱚᱞ ᱦᱚᱪᱚ ᱟᱠᱟᱫ ᱯᱮᱭᱟ᱾ ᱟᱨᱦᱚᱸ ᱯᱮ ᱧᱟᱢᱟ, ᱟᱯᱮ ᱵᱤᱵᱷᱤᱱᱱᱚ ᱥᱳᱨᱥ ᱠᱷᱚᱱᱟᱜ ᱯᱮ ᱧᱟᱢᱟ, ᱢᱮᱱᱫᱚ ᱤᱭᱩᱴᱤᱭᱩᱵ ᱠᱷᱚᱱ ᱯᱮ ᱧᱟᱢ ᱫᱟᱲᱮᱭᱟᱜᱼᱟ, ᱜᱩᱜᱩᱞ ᱠᱷᱚᱱ ᱯᱮ ᱧᱟᱢ ᱫᱟᱲᱮᱭᱟᱜᱼᱟ, ᱣᱤᱠᱤᱯᱤᱰᱤᱭᱟ ᱠᱷᱚᱱ ᱯᱮ ᱧᱟᱢᱟ, ᱱᱚᱝᱠᱟᱱ ᱵᱷᱟᱞᱮ ᱵᱷᱟᱞᱮ ᱥᱳᱨᱥ ᱠᱷᱚᱱ᱾ ᱟᱫᱚ ᱯᱟᱸᱡᱟᱭ ᱦᱩᱭᱩᱜ ᱛᱟᱯᱮᱭᱟ, ᱚᱱᱮᱠ ᱡᱟᱭᱜᱟ ᱨᱮ ᱚᱱᱮᱠ ᱨᱚᱠᱚᱢ ᱠᱚ ᱮᱢᱟ᱾ ᱡᱚᱛᱚ ᱜᱮ ᱢᱟᱱᱮ ᱥᱳᱨᱥ ᱮᱢ ᱨᱮᱱ ᱦᱚᱲ ᱫᱚ ᱯᱨᱚᱪᱩᱨ ᱢᱮᱱᱟᱜ ᱠᱚᱣᱟ, ᱟᱫᱚ ᱚᱠᱟ ᱫᱚ ᱥᱟᱹᱨᱤ ᱥᱳᱨᱥ ᱮ ᱮᱢ ᱮᱫᱟ, ᱚᱠᱟ ᱫᱚ ᱵᱷᱩᱞ ᱥᱳᱨᱥ ᱮ ᱤᱭᱟᱹᱭᱮᱫᱟ, ᱚᱱᱟ ᱵᱟᱪᱷᱟᱣ ᱦᱩᱭᱩᱜ ᱛᱟᱯᱮᱭᱟ ᱱᱤᱡᱮ᱾ ᱮᱱᱠᱷᱟᱱ ᱵᱟᱲᱟᱭ ᱨᱮᱱᱟᱜ ᱤᱭᱟᱹ ᱫᱚ ᱱᱚᱣᱟ ᱱᱮᱛᱟᱨᱟᱜ ᱫᱤᱱ ᱨᱮ ᱢᱚᱰᱟᱨᱱ ᱡᱩᱜᱽ ᱨᱮ ᱟᱨᱠᱤ, ᱵᱟᱲᱟᱭ ᱨᱮᱱᱟᱜ ᱢᱚᱱᱮ ᱛᱟᱦᱮᱱ ᱠᱷᱟᱱ ᱯᱞᱟᱴᱯᱷᱚᱨᱢ ᱫᱚ ᱟᱹᱰᱤ ᱟᱢᱫᱟ ᱜᱮᱭᱟ ᱟᱨᱠᱤ᱾ ᱴᱷᱤᱠ ᱜᱮᱭᱟ, ᱤᱱᱟᱹ ᱛᱟᱭᱚᱢ ᱢᱚᱦᱟᱛᱢᱟ ᱜᱟᱱᱫᱷᱤ᱾ ᱢᱚᱦᱟᱛᱢᱟ ᱜᱟᱱᱫᱷᱤ ᱫᱚ ᱩᱱᱤᱭᱟᱜ ᱡᱟᱦᱟᱸ ᱥᱚᱢᱟᱫᱷᱤ ᱥᱛᱷᱚᱞ, ᱚᱱᱟ ᱥᱚᱢᱟᱫᱷᱤ ᱥᱛᱷᱚᱞ ᱫᱚ ᱠᱟᱱᱟ ᱨᱟᱡᱽᱜᱷᱟᱴ᱾ ᱢᱚᱦᱟᱛᱢᱟ ᱜᱟᱱᱫᱷᱤ ᱤᱫᱤ ᱠᱟᱛᱮ ᱦᱚᱸ ᱟᱹᱰᱤ ᱟᱛᱷᱟᱢ ᱠᱟᱛᱷᱟ, ᱟᱹᱰᱤ ᱠᱤᱪᱷᱩ ᱡᱤᱱᱤᱥ ᱜᱮ ᱞᱟᱹᱭ ᱜᱟᱱᱚᱜᱼᱟ᱾ ᱢᱟᱱᱮ ᱵᱷᱟᱨᱚᱛ ᱫᱤᱥᱚᱢ ᱥᱟᱹᱫᱷᱤᱱ ᱨᱮ ᱱᱩᱠᱩ ᱠᱚᱣᱟᱜ ᱮᱱᱮᱢ ᱚᱠᱟ ᱞᱮᱠᱟ ᱢᱮᱱᱟᱜ ᱟᱠᱟᱫᱟ᱾ ᱱᱩᱭ ᱫᱚ ᱢᱤᱫ ᱧᱩᱛᱩᱢᱟᱱ ᱨᱟᱡᱽᱱᱤᱛᱤᱵᱤᱫ ᱟᱨ ᱵᱟᱝ ᱥᱟᱫᱷᱤᱱᱚᱛᱟ ᱟᱱᱫᱳᱞᱚᱱ ᱨᱮᱱ ᱚᱜᱨᱚᱜᱟᱢᱤ ᱵᱮᱠᱛᱤᱛᱛᱚᱭ ᱛᱟᱦᱮᱸ ᱠᱟᱱᱟ᱾ ᱛᱟᱭᱚᱢ ᱫᱟᱨᱟᱢ ᱱᱩᱭ ᱫᱚ ᱡᱟᱹᱛᱤ ᱡᱚᱱᱚᱠ ᱦᱤᱥᱟᱹᱵ ᱛᱮᱜᱮ ᱠᱚ ᱞᱮᱠᱷᱟ ᱞᱮᱫᱮᱭᱟ᱾ ᱢᱟᱱᱮ ᱱᱩᱭᱟᱜ ᱮᱱᱮᱢ ᱡᱟᱦᱟᱸ ᱞᱮᱠᱟ ᱛᱟᱦᱮᱸ ᱠᱟᱱᱟ, ᱚᱱᱟ ᱨᱮᱱᱟᱜ ᱤᱭᱟᱹ ᱦᱚᱛᱮ ᱛᱮᱜᱮ ᱯᱚᱨᱚᱵᱚᱨᱛᱤ ᱠᱟᱞ ᱨᱮ ᱱᱩᱭ ᱫᱚ ᱵᱤᱵᱷᱤᱱᱱᱚ ᱯᱚᱱᱰᱤᱛ ᱠᱚ ᱟᱨ ᱵᱟᱝ ᱵᱤᱵᱷᱤᱱᱱᱚ ᱞᱮᱠᱷᱚᱠ ᱠᱚ ᱩᱱ ᱚᱠᱛᱚ ᱨᱮᱱ ᱵᱟ ᱩᱱ ᱵᱤᱫᱟᱹᱞ ᱨᱮᱱ ᱱᱩᱭ ᱫᱚ ᱡᱟᱹᱛᱤ ᱡᱚᱱᱚᱠ ᱦᱤᱥᱟᱹᱵ ᱛᱮᱜᱮ ᱠᱚ ᱞᱮᱠᱷᱟ ᱞᱮᱫᱮ ᱛᱟᱦᱮᱸᱫ᱾ ᱛᱟᱦᱞᱮ ᱱᱩᱭᱟᱜ ᱥᱚᱢᱟᱫᱷᱤ ᱥᱛᱷᱚᱞ ᱚᱠᱟ ᱨᱮᱵᱚᱱ ᱞᱟᱹᱭ ᱠᱮᱫᱟ ᱢᱚᱦᱟᱛᱢᱟ ᱜᱟᱱᱫᱷᱤᱭᱟᱜ? ᱱᱚᱣᱟ ᱫᱚ ᱠᱟᱱᱟ ᱨᱟᱡᱽᱜᱷᱟᱴ᱾ ᱱᱚᱣᱟ ᱫᱤᱥᱟᱹ ᱫᱚᱦᱚ ᱛᱟᱵᱚᱱ ᱯᱮ᱾ ᱤᱱᱟᱹ ᱛᱟᱭᱚᱢ ᱱᱩᱭ ᱤᱫᱤ ᱠᱟᱛᱮ ᱡᱟᱦᱟᱸ ᱡᱟᱦᱟᱸ ᱵᱳᱭ ᱠᱚ ᱦᱤᱡᱩᱜ ᱜᱮᱭᱟ ᱟᱨᱠᱤ, ᱵᱳᱭ ᱨᱮᱱᱟᱜ ᱠᱚᱥᱪᱮᱱ ᱡᱟᱦᱟᱸᱭ ᱚᱞ ᱟᱠᱟᱫᱟ ᱟᱡ, ᱚᱱᱟ ᱫᱚ ᱦᱩᱭᱩᱜ ᱠᱟᱱᱟ ᱯᱳᱭᱞᱳ ᱛᱮ ᱡᱟᱦᱟᱸ ᱢᱟᱱᱮ ᱠᱷᱩᱵ ᱯᱷᱮᱢᱟᱥ ᱜᱮᱛᱟᱭᱟ, The Story of My Experiment with Truth᱾ ᱱᱚᱣᱟ ᱠᱚᱥᱪᱮᱱᱥ, ᱱᱚᱣᱟ ᱟᱨᱠᱤ ᱠᱩᱠᱞᱤ, ᱱᱚᱣᱟ ᱯᱩᱛᱷᱤ ᱨᱮᱱᱟᱜ ᱠᱩᱠᱞᱤ ᱦᱤᱡᱩᱜ ᱜᱮᱭᱟ, ᱵᱚᱨᱟᱵᱚᱨ ᱦᱮᱡ ᱟᱠᱟᱱᱟ, The Story of My Experiment with Truth᱾ ᱱᱚᱣᱟ ᱫᱚ ᱢᱚᱦᱟᱛᱢᱟ ᱜᱟᱱᱫᱷᱤ ᱚᱞᱟᱜ ᱢᱤᱫᱴᱮᱱ ᱯᱩᱛᱷᱤ ᱠᱟᱱᱟ᱾ ᱤᱱᱟᱹ ᱛᱟᱭᱚᱢ Satyagraha in South Africa, Satyagraha in South Africa᱾ ᱵᱟᱲᱟᱭ ᱜᱮᱭᱟᱯᱮ, ᱵᱷᱟᱨᱚᱛ ᱫᱤᱥᱚᱢ ᱵᱟᱭᱨᱮ ᱦᱚᱸ ᱱᱩᱭ ᱥᱟᱣᱩᱛᱷ ᱟᱯᱷᱨᱤᱠᱟ ᱨᱮ ᱟᱹᱰᱤ ᱟᱹᱰᱤ ᱫᱤᱱ ᱥᱮ ᱟᱹᱰᱤ ᱤᱭᱟᱹ ᱜᱮ ᱛᱟᱦᱮᱸ ᱠᱟᱱᱟ᱾ ᱚᱸᱰᱮ ᱠᱷᱚᱱ ᱡᱚᱠᱷᱚᱱᱮ ᱨᱩᱣᱟᱹᱲ ᱠᱟᱱᱟ ᱵᱷᱟᱨᱚᱛ ᱫᱤᱥᱚᱢ, ᱩᱱ ᱥᱚᱢᱚᱭ ᱵᱟ ᱚᱱᱟ ᱡᱟᱦᱟᱸ ᱥᱟᱞ ᱠᱟᱱᱟ, ᱚᱱᱟ ᱤᱫᱤ ᱠᱟᱛᱮ ᱦᱚᱸ ᱠᱚᱥᱪᱮᱱᱥ ᱢᱤᱫᱴᱟᱝ ᱦᱤᱡᱩᱜ ᱜᱮᱭᱟ᱾ ᱪᱮᱫ ᱞᱮᱠᱟ ᱡᱮ ᱥᱚᱫᱮᱥ, ᱮᱠᱷᱚᱱ ᱵᱟᱹᱧ ᱫᱤᱥᱟᱹᱭᱮᱫᱟ, ᱛᱚ ᱟᱯᱮ ᱯᱮ ᱵᱟᱲᱟᱭ ᱞᱮᱠᱷᱟᱱ ᱞᱟᱹᱭ ᱛᱟᱵᱚᱱ ᱯᱮ᱾ ᱢᱟᱱᱮ ᱡᱮ ᱦᱤᱞᱳᱜ ᱟᱨᱠᱤ ᱨᱩᱣᱟᱹᱲ ᱦᱮᱡ ᱟᱠᱟᱱ ᱛᱟᱦᱮᱸᱫ ᱢᱚᱦᱟᱛᱢᱟ ᱜᱟᱱᱫᱷᱤ, ᱚᱱᱟ ᱫᱤᱱ ᱯᱨᱚᱛᱤ ᱵᱚᱪᱷᱚᱨ ᱠᱚ ᱯᱟᱞᱚᱱ ᱮᱫᱟ ᱟᱨᱠᱤ ᱱᱤᱛᱚᱜ ᱦᱚᱸ᱾ ᱛᱤᱱᱟᱹᱜ ᱠᱟᱱᱟ ᱚᱱᱟ ᱫᱤᱱ? 1915᱾ 1915 ᱥᱟᱞ ᱨᱮᱱᱟᱜ ᱛᱤᱱᱟᱹᱜ, ᱢᱟᱱᱮ ᱛᱤᱱᱟᱹᱜ ᱛᱟᱹᱨᱤᱠᱷ? 9 ᱡᱟᱱᱩᱣᱟᱨᱤ᱾ 1915 ᱥᱟᱞ ᱨᱮᱱᱟᱜ 9 ᱡᱟᱱᱩᱣᱟᱨᱤ, ᱚᱱᱟ ᱢᱟᱦᱟ ᱨᱮ, ᱢᱟᱱᱮ ᱤᱧ ᱚᱱᱟ ᱢᱟᱦᱟ ᱵᱟᱹᱧ ᱫᱤᱥᱟᱹᱭᱮᱫᱟ, ᱚᱱᱟ ᱢᱟᱦᱟ ᱨᱮᱱᱟᱜ ᱤᱭᱟᱹ ᱪᱮᱫ ᱠᱚ ᱞᱟᱹᱭᱟ? ᱡᱟᱦᱟᱸᱭ ᱠᱚᱯᱮ ᱫᱤᱥᱟᱹᱭᱮᱫ ᱠᱷᱟᱱ ᱞᱟᱹᱭ ᱛᱟᱵᱚᱱ ᱯᱮ᱾ ᱯᱨᱚᱵᱟᱥᱤ ᱫᱤᱵᱚᱥ᱾ ᱯᱨᱚᱵᱟᱥᱤ ᱫᱤᱵᱚᱥ, ᱴᱷᱤᱠ᱾ ᱚᱱᱟ ᱯᱨᱚᱵᱟᱥᱤ ᱫᱤᱵᱚᱥ ᱵᱚᱨᱟᱵᱚᱨ ᱯᱨᱚᱛᱤ ᱵᱚᱪᱷᱚᱨ ᱱᱩᱭᱟᱜ ᱚᱱᱟ ᱨᱩᱣᱟᱹᱲ ᱦᱮᱡ ᱠᱷᱚᱱ ᱠᱚ ᱢᱟᱱᱟᱣ ᱜᱮᱭᱟ᱾ ᱟᱨ ᱢᱤᱫᱴᱟᱝ ᱱᱩᱭᱟᱜ, ᱢᱟᱱᱮ ᱢᱚᱦᱟᱛᱢᱟ ᱜᱟᱱᱫᱷᱤᱭᱟᱜ ᱤᱭᱟᱹ ᱠᱚ ᱟᱨᱠᱤ ᱢᱟᱱᱟᱣ ᱜᱮᱭᱟ ᱠᱚ, ᱡᱮ ᱱᱩᱭ ᱢᱟᱱᱮ ᱜᱩᱨ ᱢᱟᱦᱟ ᱡᱮ ᱦᱤᱞᱳᱜ ᱢᱚᱦᱟᱛᱢᱟ ᱜᱟᱱᱫᱷᱤ ᱛᱚ ᱱᱩᱭ ᱫᱚᱠᱚ ᱜᱩᱞᱤ ᱜᱚᱡ ᱞᱮᱫᱮᱭᱟ, ᱟᱡ ᱟᱡ ᱛᱮᱫᱚ ᱵᱟᱭ ᱜᱚᱡ ᱠᱟᱱᱟ᱾ ᱛᱚ ᱚᱱᱟ ᱤᱭᱟᱹ ᱨᱮᱦᱚᱸ ᱠᱚᱥᱪᱮᱱ ᱦᱤᱡᱩᱜ ᱜᱮᱭᱟ, ᱱᱩᱭ ᱫᱚ ᱚᱠᱚᱭ ᱜᱩᱞᱤ ᱜᱚᱡ ᱞᱮᱫᱮᱭᱟ ᱟᱨ ᱛᱤᱱᱟᱹᱜ ᱥᱟᱞ ᱨᱮ ᱟᱨᱠᱤ, ᱱᱚᱣᱟ ᱤᱫᱤ ᱠᱟᱛᱮ ᱦᱚᱸ ᱱᱚᱞᱮᱡᱽ ᱫᱚ ᱫᱚᱦᱚ ᱠᱟᱜ ᱛᱟᱵᱚᱱ ᱯᱮ᱾ ᱵᱟᱲᱟᱭ ᱜᱮᱭᱟᱯᱮ ᱯᱟᱞᱮᱱ, ᱩᱱᱤ ᱡᱟᱦᱟᱸᱭ ᱜᱩᱞᱤ ᱟᱹᱱᱤᱡ ᱟᱭ, ᱩᱱᱤ ᱫᱚ ᱦᱩᱭᱩᱜ ᱠᱟᱱᱟ ᱱᱟᱛᱷᱩᱨᱟᱢ ᱜᱚᱰᱥᱮ᱾ 1948 ᱥᱟᱞ ᱨᱮᱱᱟᱜ 30 ᱡᱟᱱᱩᱣᱟᱨᱤ᱾ ᱱᱚᱣᱟ ᱜᱮ ᱠᱟᱱᱟ, ᱫᱤᱥᱟᱹ ᱫᱚᱦᱚ ᱛᱟᱵᱚᱱ ᱯᱮ ᱦᱟᱸᱜ᱾ ᱴᱷᱤᱠ ᱜᱮᱭᱟ, ᱢᱚᱦᱟᱛᱢᱟ ᱜᱟᱱᱫᱷᱤ ᱤᱫᱤ ᱠᱟᱛᱮ ᱱᱚᱝᱠᱟ ᱞᱮᱠᱟ ᱜᱮ ᱵᱟᱲᱟᱭ ᱛᱟᱵᱚᱱ ᱯᱮ᱾ ᱱᱩᱭ ᱡᱟᱦᱟᱸ ᱡᱟᱦᱟᱸ ᱠᱚ ᱚᱞ ᱟᱠᱟᱫᱟ, ᱥᱚᱛᱭᱟᱜᱨᱚᱦᱚ ᱤᱱ ᱥᱟᱣᱩᱛᱷ ᱟᱯᱷᱨᱤᱠᱟ, ᱤᱱᱟᱹ ᱛᱟᱭᱚᱢ ᱦᱤᱱᱫ ᱥᱣᱚᱨᱟᱡᱽ ᱚᱨ ᱤᱱᱰᱤᱭᱟᱱ ᱦᱳᱢ ᱨᱩᱞ, ᱤᱱᱟᱹ ᱢᱩᱫᱽ ᱨᱮᱫᱚ ᱡᱚᱛᱚ ᱠᱷᱚᱱᱟᱜ ᱵᱮᱥᱤ ᱠᱚᱥᱪᱮᱱᱥ ᱨᱮ ᱦᱮᱡ ᱟᱠᱟᱱᱟ The Story of My Experiment with Truth᱾ ᱱᱚᱣᱟ ᱫᱚ ᱟᱹᱰᱤ ᱟᱛᱷᱟᱢ ᱯᱚᱨᱤᱠᱠᱷᱟ ᱨᱮᱜᱮ ᱦᱮᱡ ᱟᱠᱟᱱᱟ, ᱱᱚᱣᱟ ᱯᱩᱛᱷᱤ ᱨᱮᱭᱟᱜ ᱧᱩᱛᱩᱢ᱾ ᱤᱱᱟᱹ ᱛᱟᱭᱚᱢ ᱰᱚᱠᱴᱚᱨ ᱵᱤ ᱟᱨ ᱟᱢᱵᱮᱫᱠᱚᱨ᱾ ᱰᱚᱠᱴᱚᱨ ᱵᱤ ᱟᱨ ᱟᱢᱵᱮᱫᱠᱚᱨᱟᱜ ᱥᱚᱢᱟᱫᱷᱤ ᱥᱛᱷᱚᱞ ᱫᱚ ᱚᱠᱟ ᱨᱮ ᱠᱟᱱᱟ? ᱵᱟᱝᱢᱟ ᱪᱳᱭᱛᱚ ᱵᱷᱩᱢᱤ᱾ ᱱᱩᱭ ᱦᱚᱸ ᱟᱹᱰᱤ ᱧᱩᱢᱟᱱᱟᱜ ᱟᱨ ᱵᱟᱝ ᱵᱷᱟᱨᱚᱛ ᱫᱤᱥᱚᱢ ᱨᱮ ᱟᱨᱠᱤ ᱥᱚᱝᱵᱤᱫᱷᱟᱱ ᱚᱞ ᱨᱮ ᱡᱟᱦᱟᱸᱭᱟᱜ ᱡᱚᱛᱚ ᱠᱷᱚᱱᱟᱜ ᱚᱥᱟᱢᱵᱷᱮᱲ ᱮᱱᱮᱢ ᱢᱮᱱᱟᱜ ᱛᱟᱭ ᱫᱚ, ᱩᱱᱤ ᱫᱚ ᱦᱩᱭᱩᱜ ᱠᱟᱱᱟ ᱱᱩᱭ ᱰᱚᱠᱴᱚᱨ ᱵᱤ ᱟᱨ ᱟᱢᱵᱮᱫᱠᱚᱨ ᱟᱨᱠᱤ᱾ ᱱᱩᱭ ᱫᱚ ᱢᱤᱫ ᱨᱚᱠᱚᱢ ᱛᱮ ᱟᱨᱠᱤ ᱵᱤᱵᱷᱤᱱᱱᱚ ᱢᱟᱱᱮ ᱨᱚᱠᱚᱢ ᱛᱮ ᱞᱟᱹᱭ ᱜᱟᱱᱚᱜᱼᱟ, ᱥᱚᱢᱟᱡᱽ ᱥᱚᱝᱥᱠᱟᱨᱚᱠ, ᱨᱟᱡᱽᱱᱤᱛᱤᱵᱤᱫ, ᱫᱟᱨᱥᱚᱱᱤᱠ, ᱱᱨᱤᱛᱚᱛᱛᱚᱵᱤᱫ, ᱚᱨᱛᱷᱚᱱᱤᱛᱤᱵᱤᱫ, ᱳᱭᱛᱤᱦᱟᱥᱤᱠ, ᱵᱤᱵᱷᱤᱱᱱᱚ ᱯᱚᱱᱰᱤᱛ ᱛᱮ, ᱢᱟᱱᱮ ᱵᱤᱵᱷᱤᱱᱱᱚ ᱤᱭᱟᱹ ᱨᱮᱱ ᱟᱨᱠᱤ ᱯᱚᱱᱰᱤᱛ ᱚᱫᱷᱤᱠᱟᱨᱤ ᱵᱮᱠᱛᱤᱛᱛᱚ ᱜᱮ ᱛᱟᱦᱮᱸ ᱠᱟᱱᱟ᱾ ᱚᱠᱟ ᱥᱟᱛᱟᱢ ᱵᱟᱲᱟᱭ ᱵᱟᱹᱱᱩᱜᱼᱟ ᱡᱮ ᱱᱩᱭᱟᱜ ᱤᱭᱟᱹ ᱨᱮ ᱟᱨᱠᱤ ᱱᱚᱞᱮᱡᱽ ᱵᱟᱹᱱᱩᱜᱼᱟ᱾ ᱢᱟᱱᱮ ᱫᱚᱞᱤᱛ ᱥᱚᱢᱟᱡᱽ ᱠᱷᱚᱱᱮ ᱵᱤᱞᱚᱝ, ᱢᱟᱱᱮ ᱱᱩᱭᱟᱜ ᱡᱟᱦᱟᱸ ᱮᱱᱮᱢ ᱵᱷᱟᱨᱚᱛ ᱫᱤᱥᱚᱢ ᱨᱮ, ᱚᱱᱟ ᱫᱚ ᱛᱚᱦᱚ ᱵᱚᱱ ᱦᱤᱲᱤᱧ ᱠᱮᱭᱟ᱾ ᱡᱟᱨ ᱡᱚᱱᱱᱮ ᱱᱩᱭᱟᱜ ᱠᱟᱹᱢᱤ ᱠᱟᱹᱥᱱᱤ ᱠᱚᱦᱚᱸ ᱡᱟᱦᱟᱸ ᱡᱟᱦᱟᱸ ᱠᱚᱭ ᱠᱟᱹᱢᱤ ᱦᱚᱴᱚ ᱠᱟᱫᱟ, ᱚᱱᱟ ᱠᱚ ᱤᱫᱤ ᱠᱟᱛᱮ ᱦᱚᱸ ᱱᱤᱛᱚᱜ ᱠᱚᱥᱪᱮᱱᱥ ᱠᱚ ᱦᱤᱡᱩᱜ ᱠᱟᱱᱟ᱾ ᱚᱱᱟ ᱠᱚ ᱟᱵᱚ ᱫᱤᱥᱟᱹ ᱫᱚᱦᱚ ᱞᱟᱜᱟᱣ ᱵᱚᱱᱟ᱾ ᱡᱟᱛᱮ ᱛᱟᱦᱚᱞᱮ ᱵᱤ ᱟᱨ ᱟᱢᱵᱮᱫᱠᱚᱨ ᱥᱚᱢᱟᱫᱷᱤ ᱥᱛᱷᱚᱞ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱪᱳᱭᱛᱚ ᱵᱷᱩᱢᱤ᱾ ᱟᱨ ᱩᱱᱤ ᱚᱞᱟᱜ ᱡᱟᱦᱟᱸ ᱯᱩᱛᱷᱤ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱳᱭᱮᱴᱤᱝ ᱯᱷᱚᱨ ᱵᱷᱤᱥᱟ, ᱱᱚᱣᱟ ᱫᱚ 1990, ᱢᱟᱱᱮ 1990 ᱨᱮ ᱡᱟᱹᱱᱤᱡ ᱚᱞ ᱟᱠᱟᱱᱟ᱾ ᱛᱚ ᱥᱟᱞ ᱠᱚᱫᱚ ᱢᱤᱞᱟᱹᱣ ᱛᱟᱵᱚᱱ ᱯᱮ, ᱧᱮᱞ ᱯᱮ, ᱳᱭᱮᱴᱤᱝ ᱯᱷᱚᱨ ᱵᱷᱤᱥᱟ, ᱤᱱᱟᱹ ᱛᱟᱭᱚᱢ ᱯᱷᱤᱞᱳᱡᱚᱯᱷᱤ ᱚᱯᱷ ᱦᱤᱱᱫᱩᱤᱡᱚᱢ, ᱤᱱᱟᱹ ᱛᱟᱭᱚᱢ ᱮᱱᱤᱦᱤᱞᱮᱥᱚᱱ ᱚᱯᱷ ᱠᱟᱥᱴ, ᱟᱨ ᱤᱱᱟᱹ ᱛᱟᱭᱚᱢ The Persian of India, The Persian of India, ᱢᱟᱱᱮ ᱵᱷᱟᱨᱚᱛ ᱵᱷᱟᱜᱽ ᱨᱮᱱᱟᱜ ᱠᱟᱛᱷᱟ ᱦᱚᱭᱛᱳ ᱞᱟᱹᱭ ᱠᱟᱫᱟ ᱱᱚᱣᱟ ᱯᱩᱛᱷᱤ ᱛᱮ, ᱫᱟ ᱯᱟᱨᱥᱤᱭᱟᱱ ᱚᱯᱷ ᱤᱱᱰᱤᱭᱟ᱾ ᱱᱚᱰᱮ ᱠᱷᱚᱱᱟᱜ ᱱᱚᱣᱟ ᱡᱟᱦᱟᱸ ᱯᱩᱱᱭᱟᱹ ᱯᱩᱛᱷᱤ ᱞᱟᱹᱭ ᱦᱩᱭᱱᱟ, ᱱᱚᱰᱮ ᱠᱷᱚᱱᱟᱜ ᱟᱹᱰᱤ ᱟᱢᱫᱟ ᱵᱟᱨ ᱜᱮ ᱦᱮᱡ ᱟᱠᱟᱱᱟ ᱡᱟᱹᱱᱤᱡ᱾ ᱳᱭᱮᱴᱤᱝ ᱯᱷᱚᱨ ᱵᱷᱤᱥᱟ, ᱱᱚᱣᱟ ᱯᱩᱛᱷᱤ ᱧᱩᱛᱩᱢ ᱥᱮ ᱱᱚᱣᱟ ᱯᱩᱛᱷᱤ ᱧᱩᱛᱩᱢ ᱛᱮ ᱟᱨᱠᱤ ᱠᱚᱥᱪᱮᱱᱥ, ᱱᱚᱣᱟ ᱦᱚᱸ ᱫᱤᱥᱟᱹ ᱫᱚᱦᱚᱭ ᱛᱟᱵᱚᱱ ᱯᱮ, ᱴᱷᱤᱠ ᱟᱪᱷᱮ? ᱤᱱᱟᱹ ᱛᱟᱭᱚᱢ ᱤᱱᱫᱤᱨᱟ ᱜᱟᱱᱫᱷᱤ, ᱱᱩᱭ ᱤᱱᱫᱤᱨᱟ ᱜᱟᱱᱫᱷᱤ ᱦᱚᱸ ᱢᱤᱫ ᱧᱩᱢ ᱧᱟᱢ ᱟᱹᱱᱤᱡ ᱟᱨᱠᱤ ᱵᱮᱠᱛᱤᱛᱛᱚ ᱠᱟᱱ ᱜᱮᱭᱟ᱾ ᱵᱷᱟᱨᱚᱛ ᱫᱤᱥᱚᱢ ᱨᱮ ᱱᱩᱭᱟᱜ ᱦᱚᱸ ᱚᱥᱟᱵᱷᱮ ᱮᱱᱮᱢ ᱢᱮᱱᱟᱜ ᱟᱠᱟᱫᱟ, ᱱᱩᱭ ᱫᱚ ᱤᱱᱫᱤᱨᱟ ᱜᱟᱱᱫᱷᱤ, ᱱᱩᱭ ᱡᱚᱦᱚᱨᱞᱟᱞ ᱱᱮᱦᱨᱩ ᱨᱮᱱ ᱢᱟᱱᱮ ᱠᱩᱲᱤ ᱜᱤᱫᱽᱨᱟᱹ᱾ ᱚᱱᱟ ᱦᱤᱥᱟᱹᱵ ᱛᱮᱜᱮ ᱱᱩᱭ ᱦᱚᱸ ᱩᱱ ᱚᱠᱛᱚ ᱨᱮᱱ ᱢᱟᱱᱮ ᱵᱷᱟᱨᱚᱛ ᱫᱤᱥᱚᱢ ᱨᱮ ᱛᱤᱱᱟᱹᱜ ᱛᱚᱢ ᱯᱨᱚᱫᱷᱟᱱ ᱢᱚᱱᱛᱨᱤ ᱠᱟᱱᱟᱭ ᱱᱩᱭ ᱫᱚ? ᱤᱱᱫᱤᱨᱟ ᱜᱟᱱᱫᱷᱤ ᱯᱷᱤᱯᱛᱷ ᱛᱚᱢᱚ ᱡᱟᱹᱱᱤᱡ, ᱧᱮᱞ ᱛᱟᱵᱚᱱ ᱯᱮ ᱦᱟᱸᱜ, ᱵᱩᱡᱷᱟᱹᱣ ᱛᱟᱵᱚᱱ ᱯᱮ᱾ ᱛᱚ ᱡᱟᱭᱦᱳᱠ, ᱤᱱᱫᱤᱨᱟ ᱜᱟᱱᱫᱷᱤ ᱫᱚ ᱮᱠᱡᱚᱱ ᱢᱟᱱᱮ ᱢᱤᱫ ᱦᱚᱲ ᱵᱷᱟᱨᱚᱛᱤᱭᱚ ᱨᱟᱡᱽᱱᱤᱛᱤᱵᱤᱫ, ᱵᱷᱟᱨᱚᱛᱤᱭᱚ ᱡᱟᱛᱤᱭᱚ ᱠᱚᱝᱜᱨᱮᱥ ᱮᱨ ᱯᱨᱟᱠᱛᱚᱱ ᱥᱚᱵᱷᱟᱱᱮᱛᱨᱤ᱾ ᱟᱨ ᱱᱩᱭ ᱜᱮ ᱮᱠᱢᱟᱛᱨᱚ ᱯᱨᱚᱛᱷᱚᱢ ᱟᱨᱠᱤ ᱮᱠᱷᱚᱱᱳ ᱯᱚᱨᱡᱚᱱᱛᱚ ᱢᱚᱦᱤᱞᱟ ᱯᱨᱚᱫᱷᱟᱱ ᱢᱚᱱᱛᱨᱤ ᱱᱩᱭ ᱜᱮ ᱢᱮᱱᱟᱭᱟ ᱡᱟᱹᱱᱤᱡ᱾ ᱡᱟᱦᱟᱸᱭ ᱠᱚᱯᱮ ᱫᱤᱥᱟᱹᱭᱮᱫ ᱠᱚᱣᱟ ᱟᱨᱦᱚᱸ ᱮᱴᱟᱜ ᱠᱚ ᱢᱮᱱᱟᱜ ᱠᱚᱣᱟ ᱢᱮᱱᱛᱮ, ᱢᱚᱦᱤᱞᱟ ᱯᱨᱚᱫᱷᱟᱱ ᱢᱚᱱᱛᱨᱤ᱾ ᱡᱟᱭᱦᱳᱠ, ᱫᱤᱥᱟᱹ ᱡᱩᱫᱤ ᱵᱟᱝ ᱦᱤᱡᱩᱜ ᱠᱟᱱ ᱠᱷᱟᱱ, ᱫᱤᱥᱟᱹ ᱫᱚᱦᱚᱭ ᱛᱟᱵᱚᱱ ᱯᱮ ᱦᱟᱸᱜ, ᱤᱱᱫᱤᱨᱟ ᱜᱟᱱᱫᱷᱤ ᱜᱮ ᱯᱳᱭᱞᱳ ᱟᱨ ᱮᱠᱢᱟᱛᱨᱚ ᱡᱟᱹᱱᱤᱡ ᱮᱠᱷᱚᱱᱳ ᱢᱮᱱᱟᱜ ᱟᱠᱟᱫᱮᱭᱟ ᱱᱩᱭ ᱜᱮ᱾ ᱛᱚ ᱱᱩᱭᱟᱜ ᱡᱟᱦᱟᱸ ᱤᱭᱟᱹ ᱠᱟᱱᱟ, ᱥᱚᱢᱟᱫᱷᱤ ᱥᱛᱷᱚᱞ ᱠᱟᱱᱟ, ᱚᱱᱟ ᱫᱚ ᱦᱩᱭᱩᱜ ᱠᱟᱱᱟ ᱥᱚᱠᱛᱤ ᱥᱛᱷᱚᱞ᱾ ᱤᱱᱟᱹ ᱛᱟᱭᱚᱢ ᱡᱟᱦᱟᱸ ᱡᱟᱦᱟᱸ ᱯᱩᱛᱷᱤ ᱠᱚᱭ ᱚᱞ ᱟᱠᱟᱫᱟ, ᱚᱱᱟ ᱠᱚ ᱯᱩᱛᱷᱤ ᱢᱩᱫᱽᱨᱮ My Truths, Eternal India, On Peoples and Problems, ᱱᱚᱝᱠᱟᱱᱟᱜ ᱯᱩᱛᱷᱤ ᱠᱚ ᱱᱩᱭ ᱤᱱᱫᱤᱨᱟ ᱜᱟᱱᱫᱷᱤ ᱫᱚᱭ ᱚᱞ ᱞᱮᱫᱟ᱾ ᱤᱱᱟᱹ ᱛᱟᱭᱚᱢ, ᱚ, ᱥᱚᱨᱤ, ᱢᱤᱫᱴᱟᱝ ᱤᱭᱟᱹ ᱦᱩᱭᱱᱟ, ᱢᱤᱥᱴᱮᱠ ᱦᱩᱭᱱᱟ᱾ ᱨᱟᱡᱤᱵ ᱜᱟᱱᱫᱷᱤ, ᱨᱟᱡᱤᱵ ᱜᱟᱱᱫᱷᱤ ᱦᱚᱸ ᱤᱱᱫᱤᱨᱟ ᱜᱟᱱᱫᱷᱤ ᱨᱮᱱ ᱢᱟᱱᱮ ᱜᱤᱫᱽᱨᱟᱹ, ᱢᱟᱱᱮ ᱤᱱᱫᱤᱨᱟ ᱜᱟᱱᱫᱷᱤ ᱯᱚᱨᱮ ᱜᱮ ᱨᱟᱡᱤᱵ ᱜᱟᱱᱫᱷᱤ ᱤᱭᱟᱹᱣᱟᱜ, ᱢᱟᱱᱮ ᱵᱷᱟᱨᱚᱛ ᱫᱤᱥᱚᱢ ᱨᱮᱱᱟᱜ ᱡᱚᱛᱚ ᱠᱷᱚᱱᱟᱜ ᱢᱟᱨᱟᱝ ᱡᱟᱦᱟᱸ ᱯᱚᱫ, ᱯᱨᱚᱫᱷᱟᱱ ᱢᱚᱱᱛᱨᱤᱛᱛᱚ ᱯᱚᱫ, ᱚᱱᱟ ᱦᱚᱸ ᱟᱹᱰᱤ ᱠᱚᱢ ᱵᱚᱭᱮᱥ ᱨᱮ ᱯᱨᱚᱫᱷᱟᱱ ᱢᱚᱱᱛᱨᱤ ᱥᱟᱢᱵᱲᱟᱣ ᱠᱟᱫᱟ᱾ ᱢᱟᱱᱮ ᱟᱡ ᱟᱭᱳ ᱜᱚᱛᱚ ᱯᱚᱨᱮ ᱠᱷᱚᱱ ᱜᱮ 40 ᱵᱚᱪᱷᱚᱨ ᱵᱚᱭᱮᱥ ᱨᱮ ᱯᱨᱚᱫᱷᱟᱱ ᱢᱚᱱᱛᱨᱤᱛᱛᱚ ᱨᱮᱱᱟᱜ ᱤᱭᱟᱹ ᱫᱚᱭ ᱧᱟᱢ ᱞᱮᱫᱟ, ᱦᱩᱫᱟᱹ ᱫᱚᱭ ᱧᱟᱢ ᱞᱮᱫᱟ᱾ ᱚᱱᱟ ᱛᱮᱜᱮ ᱱᱤᱛᱚᱜ ᱯᱚᱨᱡᱚᱱᱛᱚ ᱫᱮᱥᱮᱨ, ᱢᱟᱱᱮ ᱵᱷᱟᱨᱚᱛ ᱫᱤᱥᱚᱢ ᱨᱮᱱ ᱠᱚᱱᱤᱥᱴᱷᱚᱛᱚᱢᱚ ᱯᱨᱚᱫᱷᱟᱱ ᱢᱚᱱᱛᱨᱤ ᱫᱚ ᱩᱱᱤ ᱜᱮ ᱞᱟᱹᱭ ᱜᱟᱱᱚᱜᱼᱟ, 40 ᱵᱚᱪᱷᱚᱨ ᱵᱚᱭᱮᱥ ᱨᱮ ᱟᱨᱠᱤ ᱫᱩᱲᱩᱵ ᱞᱮᱱᱟ᱾ ᱴᱷᱤᱠ ᱟᱪᱷᱮ, ᱟᱨ ᱫᱤᱥᱟᱹ ᱫᱚᱦᱚᱭ ᱛᱟᱵᱚᱱ ᱯᱮ, ᱱᱩᱭ ᱦᱚᱸ ᱨᱟᱡᱤᱵ ᱜᱟᱱᱫᱷᱤ ᱦᱚᱸ ᱢᱟᱱᱮ ᱤᱱᱫᱤᱨᱟ ᱜᱟᱱᱫᱷᱤ ᱨᱮᱱ ᱟᱨᱠᱤ ᱜᱤᱫᱽᱨᱟᱹ, ᱢᱟᱱᱮ ᱱᱩᱠᱩ ᱫᱚ ᱮᱠᱤ ᱵᱚᱝᱥᱚ ᱨᱮᱱ ᱠᱟᱱᱟ ᱠᱚ᱾ ᱡᱚᱣᱟᱦᱚᱨᱞᱟᱞ ᱱᱮᱦᱨᱩ ᱨᱮᱱ ᱠᱩᱲᱤ ᱜᱤᱫᱽᱨᱟᱹ ᱦᱩᱭᱩᱜ ᱠᱟᱱᱟ ᱤᱱᱫᱤᱨᱟ ᱜᱟᱱᱫᱷᱤ, ᱟᱨ ᱤᱱᱫᱤᱨᱟ ᱜᱟᱱᱫᱷᱤ ᱨᱮᱱ ᱜᱤᱫᱽᱨᱟᱹᱭ ᱦᱩᱭᱩᱜ ᱠᱟᱱᱟ ᱨᱟᱡᱤᱵ ᱜᱟᱱᱫᱷᱤ᱾ ᱤᱱᱟᱹ ᱛᱟᱭᱚᱢ ᱟᱨ ᱛᱟᱭᱚᱢ ᱫᱟᱨᱟᱢ ᱦᱟᱸᱜ ᱟᱨᱚ ᱯᱮ ᱵᱩᱡᱽ ᱫᱟᱲᱮᱭᱟᱜᱼᱟ, ᱯᱚᱨᱚᱵᱚᱨᱛᱤ ᱠᱟᱞᱨᱮ ᱟᱨᱚ ᱡᱚᱠᱷᱚᱱ ᱤᱭᱟᱹ ᱯᱮ ᱧᱮᱞ ᱟᱹᱜᱩᱭᱟ, ᱱᱚᱛᱮ ᱥᱳᱱᱤᱭᱟ ᱜᱟᱱᱫᱷᱤ, ᱯᱨᱤᱭᱟᱝᱠᱟ ᱜᱟᱱᱫᱷᱤ, ᱱᱩᱠᱩ ᱠᱚ ᱡᱚᱠᱷᱚᱱ ᱯᱮ ᱯᱟᱲᱦᱟᱣᱟ, ᱵᱩᱡᱷᱟᱹᱣ ᱫᱟᱲᱮᱭᱟᱜᱼᱟ ᱯᱮ ᱡᱮ ᱚᱠᱚᱭ ᱚᱠᱚᱭ ᱥᱟᱶ ᱚᱠᱟ ᱞᱮᱠᱟ ᱨᱤᱞᱮᱴᱮᱰ ᱠᱟᱱᱟ ᱠᱚ᱾ ᱴᱷᱤᱠ ᱟᱪᱷᱮ, ᱛᱚ ᱱᱩᱭ ᱨᱟᱡᱤᱵ ᱜᱟᱱᱫᱷᱤ ᱭᱟᱜ ᱥᱚᱢᱟᱫᱷᱤ ᱥᱛᱷᱚᱞ ᱡᱟᱦᱟᱸᱧ ᱞᱟᱹᱭ ᱠᱮᱫᱟ, ᱚᱱᱟ ᱫᱚ ᱠᱟᱱᱟ ᱵᱤᱨᱵᱷᱩᱢᱤ᱾ ᱟᱨ ᱩᱞᱞᱮᱠᱷᱡᱳᱜᱽᱜᱚ ᱯᱩᱛᱷᱤ ᱥᱮ ᱵᱳᱭ, ᱚᱱᱟ ᱠᱚᱫᱚ ᱦᱩᱭᱩᱜ ᱠᱟᱱᱟ ᱠᱳᱴᱥ ᱚᱯᱷ ᱨᱟᱡᱤᱵ ᱜᱟᱱᱫᱷᱤ, ᱤᱱᱟᱹ ᱛᱟᱭᱚᱢ ᱨᱟᱡᱤᱵ ᱜᱟᱱᱫᱷᱤᱥ ᱣᱟᱨᱞᱰ ᱵᱷᱤᱭᱩ, ᱤᱱᱟᱹ ᱛᱟᱭᱚᱢ ᱨᱟᱡᱤᱵ ᱜᱟᱱᱫᱷᱤ ᱮᱥᱟᱥᱤᱱᱮᱥᱚᱱ, ᱮ ᱵᱞᱳ ᱴᱩ ᱰᱮᱢᱳᱠᱨᱮᱥᱤ᱾ ᱱᱚᱣᱟ ᱠᱚ ᱫᱤᱥᱟᱹ ᱫᱚᱦᱚᱭ ᱯᱮ, ᱢᱟᱱᱮ ᱫᱤᱥᱟᱹ ᱫᱚᱦᱚᱭ ᱯᱮ ᱡᱮ ᱠᱳᱴᱥ ᱚᱯᱷ ᱨᱟᱡᱤᱵ ᱜᱟᱱᱫᱷᱤ ᱫᱚ ᱱᱩᱭᱟᱜ ᱨᱟᱡᱤᱵ ᱜᱟᱱᱫᱷᱤ ᱮᱥᱟᱥᱤᱱᱮᱥᱚᱱ, ᱮ ᱵᱞᱳ ᱴᱩ ᱰᱮᱢᱳᱠᱨᱮᱥᱤ, ᱱᱚᱝᱠᱟ ᱞᱮᱠᱟ᱾ ᱴᱷᱤᱠ ᱟᱪᱷᱮ, ᱤᱱᱟᱹ ᱛᱟᱭᱚᱢ ᱟᱫᱚ ᱟᱨ ᱡᱟᱦᱟᱸ ᱡᱟᱦᱟᱸ ᱤᱭᱟᱹ ᱠᱚ ᱢᱮᱱᱟᱜ ᱟᱠᱟᱫ ᱠᱚ, ᱱᱩᱠᱩ ᱠᱚᱣᱟᱜ ᱫᱚ ᱟᱯᱮ ᱦᱳᱢᱣᱟᱨᱠ ᱞᱮᱠᱟᱛᱮᱧ ᱮᱢᱟ ᱯᱮ ᱠᱟᱱᱟ, ᱡᱚᱛᱚ ᱫᱚ ᱵᱟᱹᱧ ᱞᱟᱹᱭ ᱯᱮᱭᱟ, ᱢᱟᱱᱮ ᱱᱚᱝᱠᱟ ᱰᱤᱴᱮᱞᱥ ᱫᱚ ᱱᱤᱛᱚᱜ ᱴᱟᱭᱤᱢ ᱵᱟᱝ ᱦᱩᱭᱩᱜ ᱛᱟᱵᱚᱱᱟ᱾ ᱛᱚ ᱡᱟᱭᱦᱳᱠ, ᱧᱮᱞ ᱨᱟᱢᱮᱥᱣᱚᱨᱚᱢ ᱨᱮ, ᱚᱴᱚᱞ ᱵᱤᱦᱟᱨᱤ ᱵᱟᱡᱽᱯᱮᱭᱤ ᱫᱚ ᱥᱚᱠᱛᱤ ᱥᱛᱷᱚᱞ ᱨᱮ, ᱟᱨ ᱢᱚᱨᱟᱨᱡᱤ ᱫᱮᱥᱟᱭ ᱱᱩᱭ ᱫᱚ ᱚᱵᱷᱚᱭ ᱜᱷᱟᱴ ᱨᱮ, ᱥᱚᱢᱟᱫᱷᱤ ᱥᱛᱷᱚᱞ, ᱢᱮᱱᱫᱚ ᱢᱩᱪᱟᱹᱫ ᱟᱨᱠᱤ ᱠᱟᱹᱢᱤ ᱦᱚᱨᱟ ᱡᱟᱦᱟᱸ ᱨᱮᱠᱚ ᱤᱭᱟᱹ ᱠᱟᱫᱟ ᱱᱩᱠᱩ ᱠᱚᱣᱟᱜ, ᱚᱱᱟ ᱫᱚ ᱦᱩᱭᱩᱜ ᱠᱟᱱᱟ ᱚᱵᱷᱚᱭ ᱜᱷᱟᱴ᱾ ᱟᱨ ᱱᱩᱠᱩ ᱡᱟᱦᱟᱸ ᱛᱤᱱᱟᱹᱜ ᱜᱮ ᱧᱩᱛᱩᱢ ᱠᱚ ᱞᱟᱹᱭ ᱦᱩᱭᱩᱜ ᱠᱟᱱᱟ, ᱠᱚᱢ ᱵᱮᱥᱤ ᱥᱟᱱᱟᱢ ᱠᱚ ᱯᱮ ᱵᱟᱲᱟᱭ ᱜᱮᱭᱟ ᱡᱟᱹᱱᱤᱡ, ᱚᱠᱚᱭ ᱚᱠᱚᱭ ᱪᱤᱞᱤ ᱠᱚ ᱛᱟᱦᱮᱸ ᱠᱟᱱᱟ᱾ ᱱᱚᱣᱟ ᱫᱚ ᱦᱚᱭᱛᱳ ᱫᱚᱦᱲᱟ ᱠᱟᱛᱮ ᱟᱫᱚ ᱞᱟᱹᱭ ᱫᱚ ᱵᱟᱝ ᱞᱟᱜᱟᱧᱟ᱾ APJ Abdul Kalam, Atal Bihari Vajpayee, Morarji Desai, ᱱᱩᱠᱩ ᱠᱳᱱᱳ ᱱᱟ ᱠᱳᱱᱳ ᱥᱚᱢᱚᱭ ᱨᱮ ᱡᱚᱛᱚ ᱜᱮ ᱢᱤᱫ ᱚᱠᱛᱚ ᱚᱠᱚᱭ ᱫᱚ ᱯᱨᱚᱫᱷᱟᱱ ᱢᱚᱱᱛᱨᱤ ᱛᱮ ᱯᱚᱫ, ᱚᱠᱚᱭ ᱫᱚ ᱡᱮᱢᱚᱱ ᱱᱚᱰᱮ ᱪᱮᱫ ᱤᱧ ᱞᱟᱹᱭ ᱠᱮᱫᱟ, APJ Abdul Kalam, ᱱᱩᱭ ᱫᱚ ᱟᱵᱚ ᱵᱷᱟᱨᱚᱛ ᱫᱤᱥᱚᱢ ᱨᱮ ᱛᱤᱱᱟᱹᱜ ᱛᱚᱢᱚ ᱨᱟᱥᱴᱨᱚᱯᱚᱛᱤ ᱛᱟᱦᱮᱸ ᱠᱟᱱᱟ? ᱧᱮᱞ ᱯᱮ ᱦᱟᱸᱜ, ᱥᱚᱢᱵᱷᱚᱵᱚᱛᱚ 13 ᱛᱚᱢᱚ ᱨᱟᱥᱴᱨᱚᱯᱚᱛᱤ ᱦᱩᱫᱟᱹ ᱨᱮ ᱫᱩᱲᱩᱵ ᱞᱮᱱᱟᱭ᱾ ᱟᱨ ᱚᱴᱚᱞ ᱵᱤᱦᱟᱨᱤ ᱵᱟᱡᱽᱯᱮᱭᱤ, ᱱᱩᱭ ᱦᱚᱸ ᱯᱨᱚᱫᱷᱟᱱ ᱢᱚᱱᱛᱨᱤ ᱛᱟᱦᱮᱸ ᱠᱟᱱᱟ᱾ ᱟᱭᱟᱜ ᱡᱚᱱᱚᱢ ᱨᱮ ᱯᱮᱭᱟ ᱴᱟᱨᱢ ᱯᱨᱚᱫᱷᱟᱱ ᱢᱚᱱᱛᱨᱤ ᱛᱮ ᱛᱟᱦᱮᱸ ᱠᱟᱱᱟ, ᱢᱮᱱᱠᱷᱟᱱ ᱵᱟᱨᱭᱟ ᱴᱟᱨᱢ ᱫᱚ ᱟᱹᱰᱤ ᱠᱚᱢ ᱠᱚᱢ ᱫᱤᱱ᱾ ᱜᱚᱢᱠᱮ, 11 ᱥᱮ 13 ᱥᱮ 11, 11᱾ ᱱᱤᱛᱚᱜ ᱛᱤᱱᱟᱹᱜ ᱢᱮᱱᱟᱭᱟ, ᱡᱟᱦᱟᱸᱭ ᱢᱮᱱᱟᱭᱟ ᱨᱟᱥᱴᱨᱚᱯᱚᱛᱤ, ᱮᱸᱰᱮᱠᱷᱟᱱ ᱯᱮ ᱵᱩᱡᱽ ᱫᱟᱲᱮᱭᱟᱜᱼᱟ᱾ ᱱᱩᱭ ᱞᱟᱦᱟ ᱛᱟᱦᱮᱸ ᱠᱟᱱᱟ ᱯᱨᱚᱛᱤᱵᱷᱟ ᱥᱤᱝ, ᱨᱟᱢᱱᱟᱛᱷ ᱠᱳᱵᱤᱱᱫ, ᱚᱱᱟ ᱞᱟᱦᱟ ᱛᱟᱦᱮᱸ ᱠᱟᱱᱟ ᱨᱟᱢᱱᱟᱛᱷ ᱠᱳᱵᱤᱱᱫ, ᱢᱟᱱᱮ ᱠᱳᱵᱤᱱᱫ ᱞᱟᱦᱟ ᱛᱟᱦᱮᱸ ᱠᱟᱱᱟ ᱯᱨᱚᱛᱤᱵᱷᱟ ᱥᱤᱝ ᱯᱟᱴᱤᱞ, ᱟᱨ ᱚᱱᱟ ᱞᱟᱦᱟ ᱛᱟᱦᱮᱸ ᱠᱟᱱᱟ ᱱᱩᱭ APJ Abdul Kalam. ᱤᱱᱟᱹ ᱛᱟᱭᱚᱢ ᱢᱚᱨᱟᱨᱡᱤ ᱫᱮᱥᱟᱭ, ᱢᱚᱨᱟᱨᱡᱤ ᱫᱮᱥᱟᱭ ᱦᱚᱸ ᱯᱨᱚᱫᱷᱟᱱ ᱢᱚᱱᱛᱨᱤ ᱛᱚᱵᱮ ᱢᱤᱫ ᱥᱚᱢᱚᱭ ᱛᱟᱦᱮᱸ ᱠᱟᱱᱟ᱾ ᱟᱨ ᱱᱩᱭᱟᱜ ᱥᱚᱢᱟᱫᱷᱤ ᱥᱛᱷᱚᱞ ᱫᱚ ᱦᱩᱭᱩᱜ ᱠᱟᱱᱟ ᱚᱵᱷᱚᱭ ᱜᱷᱟᱴ᱾ ᱤᱱᱟᱹ ᱛᱟᱭᱚᱢ ᱜᱩᱞᱡᱟᱨᱤᱞᱟᱞ ᱱᱚᱱᱫᱚ, ᱜᱩᱞᱡᱟᱨᱤᱞᱟᱞ ᱱᱚᱱᱫᱚ ᱦᱚᱸ ᱯᱨᱚᱫᱷᱟᱱ ᱢᱚᱱᱛᱨᱤᱛᱛᱚ ᱜᱮ, ᱵᱷᱟᱨᱯᱨᱟᱯᱛᱚ ᱯᱨᱚᱫᱷᱟᱱ ᱢᱚᱱᱛᱨᱤᱛᱛᱚ ᱫᱚ ᱤᱭᱟᱹ ᱞᱮᱫᱟ ᱟᱨᱠᱤ, ᱥᱟᱢᱵᱲᱟᱣ ᱞᱮᱫᱟ ᱵᱟᱨᱭᱟ ᱴᱟᱨᱢ ᱛᱮ᱾ ᱢᱤᱫ ᱫᱚ ᱡᱚᱣᱟᱦᱚᱨᱞᱟᱞ ᱱᱮᱦᱨᱩ ᱡᱚᱠᱷᱚᱱᱮ ᱜᱚᱛᱚᱜ ᱠᱟᱱᱟ, ᱤᱱᱟᱹ ᱛᱟᱭᱚᱢ ᱠᱤᱪᱷᱩ ᱫᱤᱱ ᱞᱟᱹᱜᱤᱫ ᱱᱩᱭ ᱤᱭᱟᱹ ᱞᱮᱫᱟ᱾ ᱤᱱᱟᱹ ᱛᱟᱭᱚᱢ ᱡᱚᱠᱷᱚᱱ ᱞᱟᱞ ᱵᱟᱦᱟᱫᱩᱨ ᱥᱟᱥᱛᱨᱤ ᱛᱟᱭᱚᱢ ᱫᱟᱨᱟᱢ ᱡᱚᱠᱷᱚᱱᱮ ᱜᱚᱛᱚᱜ ᱠᱟᱱᱟ, ᱚᱱᱟ ᱯᱚᱨᱮ ᱦᱚᱸ ᱱᱩᱭ ᱜᱩᱞᱡᱟᱨᱤᱞᱟᱞ ᱱᱚᱱᱫᱚ ᱫᱚ ᱯᱨᱚᱫᱷᱟᱱ ᱢᱚᱱᱛᱨᱤ ᱨᱮᱱᱟᱜ ᱦᱩᱫᱟᱹ ᱥᱟᱢᱵᱲᱟᱣ ᱞᱮᱫᱟ᱾ ᱟᱨ ᱜᱩᱞᱡᱟᱨᱤᱞᱟᱞ ᱱᱚᱱᱫᱚᱣᱟᱜ ᱤᱭᱟᱹ ᱫᱚ ᱦᱩᱭᱩᱜ ᱠᱟᱱᱟ ᱱᱟᱨᱟᱭᱚᱱᱜᱷᱟᱴ᱾ ᱤᱱᱟᱹ ᱛᱟᱭᱚᱢ ᱥᱚᱝᱠᱚᱨ ᱫᱚᱭᱟᱞ ᱥᱚᱨᱢᱟ᱾ ᱥᱚᱝᱠᱚᱨ ᱫᱚᱭᱟᱞ ᱥᱚᱨᱢᱟ ᱤᱭᱟᱹ ᱫᱚ ᱦᱩᱭᱩᱜ ᱠᱟᱱᱟ ᱛᱤᱱᱟᱹᱜ? ᱥᱚᱝᱠᱚᱨ ᱫᱚᱭᱟᱞ ᱥᱚᱨᱢᱟ ᱫᱚ ᱪᱤᱞᱤ ᱛᱟᱦᱮᱸ ᱠᱟᱱᱟᱭ? ᱱᱩᱭ ᱫᱚ ᱨᱟᱥᱴᱨᱚᱯᱚᱛᱤ ᱛᱟᱦᱮᱸ ᱠᱟᱱᱟᱭ᱾ ᱛᱚ ᱱᱩᱭᱟᱜ ᱥᱚᱢᱟᱫᱷᱤᱥᱛᱷᱚᱞ ᱡᱟᱦᱟᱸ ᱠᱟᱱᱟ, ᱚᱱᱟ ᱫᱚ ᱠᱟᱱᱟ ᱠᱚᱨᱢᱚᱵᱷᱩᱢᱤ᱾ ᱤᱱᱟᱹ ᱛᱟᱭᱚᱢ ᱞᱟᱞ ᱵᱟᱦᱟᱫᱩᱨ ᱥᱟᱥᱛᱨᱤ᱾ ᱞᱟᱞ ᱵᱟᱦᱟᱫᱩᱨ ᱥᱟᱥᱛᱨᱤᱧ ᱞᱟᱹᱭ ᱠᱮᱫᱟ, ᱱᱩᱭ ᱦᱚᱸ ᱯᱨᱚᱫᱷᱟᱱ ᱢᱚᱱᱛᱨᱤ ᱛᱚ ᱜᱮ ᱛᱟᱦᱮᱸ ᱠᱟᱱᱟ᱾ ᱛᱚ ᱱᱩᱭᱟᱜ ᱡᱟᱦᱟᱸ ᱥᱚᱢᱟᱫᱷᱤᱥᱛᱷᱚᱞ, ᱚᱱᱟ ᱫᱚ ᱠᱟᱱᱟ ᱵᱤᱡᱚᱭ ᱜᱷᱟᱴ᱾ ᱤᱱᱟᱹ ᱛᱟᱭᱚᱢ ᱪᱳᱣᱫᱷᱩᱨᱤ ᱪᱚᱨᱚᱱ ᱥᱤᱝ᱾ ᱪᱳᱣᱫᱷᱩᱨᱤ ᱪᱚᱨᱚᱱ ᱥᱤᱝ ᱦᱚᱸ ᱢᱤᱫ ᱚᱠᱛᱚ ᱯᱨᱚᱫᱷᱟᱱ ᱢᱚᱱᱛᱨᱤ ᱛᱟᱦᱮᱸ ᱠᱟᱱᱟ᱾ ᱛᱚ ᱮᱠᱡᱟᱠᱴ ᱱᱚᱣᱟ ᱤᱭᱟᱹ ᱵᱟᱝ ᱤᱭᱟᱹᱣ ᱠᱟᱱᱛᱮ ᱤᱧ ᱵᱟᱹᱧ ᱞᱟᱹᱭᱫᱟ᱾ ᱛᱚ ᱠᱤᱪᱷᱩ ᱠᱤᱪᱷᱩ ᱤᱭᱟᱹ ᱢᱮᱱᱟᱜᱼᱟ, ᱢᱟᱱᱮ 5 ᱛᱚᱢᱚ ᱥᱮ 6 ᱛᱚᱢᱚ ᱱᱚᱝᱠᱟ ᱟᱨᱠᱤ ᱵᱷᱩᱞ ᱟᱠᱟᱱᱟ, ᱡᱟᱨ ᱡᱚᱱᱱᱚ ᱱᱚᱣᱟ ᱫᱚ ᱵᱟᱹᱧ ᱞᱟᱹᱭ ᱟᱯᱮ ᱠᱟᱱᱟ᱾ ᱚᱱᱟ ᱫᱚ ᱟᱯᱮ ᱢᱤᱞᱟᱹᱣ ᱛᱟᱵᱚᱱ ᱯᱮ ᱡᱮ ᱛᱤᱱᱟᱹᱜ ᱛᱚᱢᱚ ᱯᱨᱚᱫᱷᱟᱱ ᱢᱚᱱᱛᱨᱤ ᱛᱟᱦᱮᱸ ᱠᱟᱱᱟ ᱢᱮᱱᱛᱮ ᱪᱳᱣᱫᱷᱩᱨᱤ ᱪᱚᱨᱚᱱ ᱥᱤᱝ᱾ ᱛᱚ ᱱᱩᱭᱟᱜ ᱡᱟᱦᱟᱸ ᱥᱚᱢᱟᱫᱷᱤᱥᱛᱷᱚᱞ ᱠᱟᱱᱟ, ᱚᱱᱟ ᱫᱚ ᱠᱟᱱᱟ ᱠᱤᱥᱟᱱ ᱜᱷᱟᱴ᱾ ᱤᱱᱟᱹ ᱛᱟᱭᱚᱢ ᱜᱮᱭᱟᱱᱤ ᱡᱚᱭᱞᱚ ᱥᱤᱝ, ᱱᱩᱭ ᱦᱚᱸ ᱢᱤᱫ ᱚᱠᱛᱚ ᱨᱟᱥᱴᱨᱚᱯᱚᱛᱤ ᱛᱟᱦᱮᱸ ᱠᱟᱱᱟ᱾ ᱜᱮᱭᱟᱱᱤ ᱡᱚᱭᱞᱚ ᱥᱤᱝ, ᱱᱩᱭᱟᱜ ᱤᱭᱟᱹ ᱫᱚ ᱦᱩᱭᱩᱜ ᱠᱟᱱᱟ ᱮᱠᱚᱛᱟ ᱥᱛᱷᱚᱞ, ᱥᱚᱢᱟᱫᱷᱤ ᱥᱛᱷᱚᱞ᱾ ᱤᱱᱟᱹ ᱛᱟᱭᱚᱢ ᱯᱤ.ᱵᱷᱤ. ᱱᱚᱨᱚᱥᱤᱝᱦᱚ ᱨᱟᱣ᱾ ᱯᱤ.ᱵᱷᱤ. ᱱᱚᱨᱚᱥᱤᱝᱦᱚ ᱨᱟᱣ, ᱱᱩᱭ ᱦᱚᱸ ᱢᱤᱫ ᱠᱟᱞᱤᱱ ᱯᱨᱚᱫᱷᱟᱱ ᱢᱚᱱᱛᱨᱤ ᱛᱟᱦᱮᱸ ᱠᱟᱱᱟ᱾ ᱟᱨ ᱱᱚᱜᱼᱚᱭ ᱯᱨᱚᱫᱷᱟᱱ ᱢᱚᱱᱛᱨᱤᱛᱛᱚ ᱨᱮᱱᱟᱜ ᱦᱩᱫᱟᱹᱭ ᱥᱟᱢᱵᱲᱟᱣ ᱠᱟᱫᱟ᱾ ᱛᱚ ᱱᱩᱭᱟᱜ ᱥᱚᱢᱟᱫᱷᱤ ᱥᱛᱷᱚᱞ ᱫᱚ ᱠᱟᱱᱟ ᱜᱮᱭᱟᱱ ᱵᱷᱩᱢᱤ᱾ ᱛᱚ ᱟᱯᱮ ᱡᱟᱦᱟᱸᱭ ᱱᱚᱜᱼᱚ ᱱᱚᱝᱠᱟ ᱯᱳᱭᱞᱳ ᱨᱮ ᱡᱟᱦᱟᱸᱧ ᱞᱟᱹᱭᱟᱫ ᱯᱮᱭᱟ, ᱱᱚᱣᱟ ᱠᱚ ᱚᱱᱠᱟ ᱵᱷᱟᱵ ᱛᱮᱜᱮ ᱡᱚᱛᱚ ᱚᱞ ᱛᱟᱵᱚᱱ ᱯᱮ᱾ ᱱᱚᱣᱟ ᱥᱴᱨᱮᱴᱮᱡᱤ ᱨᱮᱱᱟᱜ ᱠᱞᱟᱥ ᱢᱩᱪᱟᱹᱫ ᱞᱮᱱᱠᱷᱟᱱ ᱱᱚᱣᱟ ᱠᱚ ᱤᱫᱤ ᱠᱟᱛᱮ ᱟᱨᱚ ᱦᱟᱸᱜ ᱱᱚᱣᱟ ᱠᱚ ᱡᱟᱦᱟᱸ ᱠᱚ ᱵᱟᱹᱠᱤ ᱛᱟᱦᱮᱱ ᱠᱟᱱᱟ, ᱱᱚᱣᱟ ᱠᱚ ᱰᱤᱴᱮᱞᱥ ᱤᱭᱟᱹ, ᱚᱱᱟ ᱠᱚ ᱟᱯᱮ ᱯᱮ ᱚᱞ ᱤᱭᱟᱹᱭᱟ, ᱟᱨ ᱵᱟᱝᱠᱷᱟᱱ ᱦᱟᱸᱜ ᱠᱚᱨᱟᱣ ᱦᱩᱭᱩᱜᱼᱟ ᱛᱟᱭᱚᱢ ᱫᱟᱨᱟᱢ᱾ ᱴᱷᱤᱠ ᱜᱮᱭᱟ? ᱤᱱᱟᱹ ᱛᱟᱭᱚᱢ ᱢᱚᱱᱢᱳᱦᱚᱱ ᱥᱤᱝ, ᱢᱚᱱᱢᱳᱦᱚᱱ ᱥᱤᱝ ᱱᱮ ᱦᱟᱞᱮ ᱜᱮ ᱠᱤᱪᱷᱩ ᱫᱤᱱ ᱞᱟᱦᱟ ᱜᱚᱛᱚᱭᱮᱱᱟᱭ ᱟᱨᱠᱤ, 2024 ᱨᱮᱜᱮ᱾ ᱛᱚ ᱱᱩᱭᱟᱜ ᱡᱟᱦᱟᱸ ᱥᱚᱢᱟᱫᱷᱤ ᱥᱛᱷᱚᱞ ᱠᱟᱱᱟ, ᱚᱱᱟ ᱜᱷᱟᱴ ᱫᱚ ᱠᱟᱱᱟ ᱱᱤᱜᱚᱢᱵᱚᱫᱷ ᱜᱷᱟᱴ᱾ ᱴᱷᱤᱠ ᱟᱪᱷᱮ᱾ ᱤᱱᱟᱹ ᱛᱟᱭᱚᱢ ᱥᱮᱨ ᱥᱟᱦᱚ, ᱥᱮᱨ ᱥᱟᱦᱚᱣᱟᱜ ᱡᱟᱦᱟᱸ ᱥᱚᱢᱟᱫᱷᱤ ᱥᱛᱷᱚᱞ, ᱚᱱᱟ ᱫᱚ ᱥᱟᱥᱟᱨᱟᱢ ᱧᱩᱛᱩᱢ ᱛᱮ ᱵᱟᱲᱟᱭᱚᱜᱼᱟ᱾ ᱵᱟᱵᱚᱨᱟᱜ ᱥᱚᱢᱟᱫᱷᱤ ᱥᱛᱷᱚᱞ, ᱱᱚᱣᱟ ᱦᱚᱸ ᱠᱟᱵᱩᱞ ᱨᱮ ᱢᱮᱱᱟᱜ ᱟᱠᱟᱫᱟ᱾ ᱤᱱᱟᱹ ᱛᱟᱭᱚᱢ ᱡᱟᱦᱟᱝᱜᱤᱨᱟᱜ ᱢᱟᱱᱮ ᱥᱚᱢᱟᱫᱷᱤ ᱥᱛᱷᱚᱞ, ᱱᱚᱣᱟ ᱫᱚ ᱞᱟᱦᱳᱨ ᱨᱮ ᱢᱮᱱᱟᱜ ᱟᱠᱟᱫᱟ᱾ ᱟᱨ ᱥᱚᱢᱟᱫᱷᱤ ᱥᱛᱷᱚᱞ ᱫᱚ ᱥᱮᱠᱮᱱᱫᱨᱟ ᱥᱮ ᱥᱤᱠᱟᱱᱫᱨᱟ ᱠᱚ ᱞᱟᱹᱭᱟ, ᱱᱚᱰᱮ ᱢᱮᱱᱟᱜ ᱟᱠᱟᱫᱟ᱾ ᱤᱱᱟᱹ ᱛᱟᱭᱚᱢ ᱟᱞᱮᱠᱡᱟᱱᱰᱟᱨ, ᱟᱞᱮᱠᱡᱟᱱᱰᱟᱨ ᱫᱚ ᱟᱠᱚ ᱫᱤᱥᱚᱢ ᱨᱮᱜᱮ, ᱢᱮᱱᱫᱚ ᱥᱩᱨ ᱨᱮ ᱟᱭᱟᱜ ᱥᱚᱢᱟᱫᱷᱤ ᱥᱛᱷᱚᱞ ᱫᱚ ᱢᱮᱱᱟᱜ ᱟᱠᱟᱫᱟ᱾ ᱥᱟᱦᱟᱡᱟᱦᱟᱱ ᱟᱨ ᱵᱟᱝ ᱢᱚᱢᱛᱟᱡᱽ, ᱱᱩᱠᱤᱱᱟᱜ ᱥᱚᱢᱟᱫᱷᱤ ᱥᱛᱷᱚᱞ ᱫᱚ ᱠᱟᱱᱟ ᱱᱤᱛᱚᱜ ᱡᱟᱦᱟᱸ ᱛᱟᱡᱽᱢᱚᱦᱚᱞ ᱵᱚᱱ ᱧᱮᱞ ᱫᱚ, ᱚᱱᱟ ᱛᱟᱡᱽᱢᱚᱦᱚᱞ ᱨᱮᱜᱮ, ᱢᱟᱱᱮ ᱚᱱᱟ ᱤᱭᱟᱹ ᱨᱮᱜᱮ ᱟᱨᱠᱤ ᱱᱩᱠᱤᱱᱟᱜ ᱤᱭᱟᱹ ᱫᱚ ᱢᱮᱱᱟᱜ ᱟᱠᱟᱫᱟ, ᱥᱚᱢᱟᱫᱷᱤ ᱥᱛᱷᱚᱞ ᱫᱚ᱾ ᱤᱱᱟᱹ ᱛᱟᱭᱚᱢ ᱦᱩᱢᱟᱭᱩᱱ, ᱦᱩᱢᱟᱭᱩᱱᱟᱜ ᱥᱚᱢᱟᱫᱷᱤ ᱥᱛᱷᱚᱞ ᱫᱚ ᱠᱟᱱᱟ ᱫᱤᱞᱞᱤ ᱨᱮ᱾ ᱟᱨ ᱨᱚᱵᱤᱱᱫᱨᱚᱱᱟᱛᱷ ᱴᱷᱟᱠᱩᱨ ᱫᱚ ᱱᱤᱢᱛᱚᱞᱟ ᱜᱷᱟᱴ, ᱨᱟᱡᱟ ᱨᱟᱢᱢᱳᱦᱚᱱ ᱨᱟᱭ ᱫᱚ ᱵᱨᱤᱥᱴᱚᱞ, ᱢᱮᱱᱫᱚ ᱱᱩᱭ ᱦᱚᱸ ᱞᱚᱱᱰᱚᱱ ᱨᱮ, ᱱᱚᱰᱮ ᱨᱮᱭᱟᱜ ᱵᱨᱤᱥᱴᱚᱞ ᱨᱮ ᱥᱚᱢᱟᱫᱷᱤ ᱥᱛᱷᱚᱞ ᱫᱚ ᱢᱮᱱᱟᱜ ᱛᱟᱭᱟ᱾ ᱤᱱᱟᱹ ᱛᱟᱭᱚᱢ ᱟᱨ ᱠᱮ ᱱᱟᱨᱟᱭᱚᱱᱟᱜ ᱫᱚ ᱩᱫᱚᱭᱵᱷᱩᱢᱤ, ᱩᱛᱛᱚᱢ ᱠᱩᱢᱟᱨᱟᱜ ᱫᱚ ᱠᱳᱞᱠᱟᱛᱟ, ᱥᱩᱪᱤᱛᱨᱟ ᱥᱮᱱᱟᱜ ᱫᱚ ᱠᱮᱣᱲᱟᱛᱚᱞᱟ᱾ ᱱᱚᱣᱟ ᱠᱚ ᱢᱤᱫ ᱡᱷᱚᱞᱚᱠ ᱠᱟᱛᱮ ᱤᱭᱟᱹ ᱛᱟᱵᱚᱱ ᱯᱮ, ᱧᱮᱞ ᱛᱟᱵᱚᱱ ᱯᱮ᱾ ᱟᱨ ᱦᱟᱸᱜ ᱱᱚᱣᱟ ᱠᱚ ᱵᱟᱨ ᱵᱟᱨ ᱯᱟᱲᱦᱟᱣ ᱞᱟᱜᱟᱣ ᱯᱮᱭᱟ, ᱛᱟᱦᱚᱞᱮ ᱠᱷᱟᱱ ᱜᱮ ᱫᱤᱥᱟᱹ ᱛᱟᱦᱮᱱᱟ᱾ ᱡᱮ ᱚᱠᱚᱭᱟᱜ ᱚᱠᱟ ᱞᱮᱠᱟ, ᱢᱟᱱᱮ ᱚᱠᱟᱨᱮ ᱡᱚᱱᱢᱚ, ᱢᱟᱱᱮ ᱤᱭᱟᱹ ᱛᱟᱠᱚ, ᱥᱚᱢᱟᱫᱷᱤ ᱥᱛᱷᱚᱞ ᱛᱟᱠᱚ᱾ ᱟᱨ ᱡᱟᱦᱟᱸ ᱞᱮᱠᱟ ᱞᱟᱹᱭ ᱦᱩᱭᱱᱟ ᱡᱮ ᱥᱩᱫᱷᱩ ᱢᱟᱛᱨᱚ ᱚᱱᱟ ᱠᱚᱜᱮ ᱯᱟᱲᱦᱟᱣ ᱞᱮᱠᱷᱟᱱ ᱫᱚ ᱵᱟᱝ ᱦᱩᱭᱩᱜᱼᱟ, ᱚᱱᱟ ᱥᱟᱶ ᱥᱟᱶᱛᱮ ᱛᱤᱱᱟᱹᱜ ᱜᱟᱱ ᱱᱚᱞᱮᱡᱽ ᱜᱮᱫᱟᱨ ᱜᱟᱱᱚᱜᱼᱟ, ᱢᱤᱫ ᱴᱷᱮᱱ ᱜᱮ ᱤᱭᱟᱹ ᱠᱟᱛᱮ ᱫᱚᱦᱚ ᱜᱟᱱᱚᱜᱼᱟ, ᱚᱱᱟ ᱠᱷᱟᱱ ᱫᱚ ᱟᱯᱮᱭᱟᱜ ᱯᱟᱲᱦᱟᱣ ᱨᱮ ᱥᱩᱵᱤᱫᱷᱟᱜ ᱛᱟᱯᱮᱭᱟ᱾ ᱟᱫᱚ ᱡᱟᱦᱟᱸᱭᱟᱜ ᱡᱟᱦᱟᱸ ᱞᱮᱠᱟ ᱥᱩᱵᱤᱫᱷᱟᱜ ᱛᱟᱯᱮᱭᱟ, ᱚᱱᱠᱟ ᱵᱷᱟᱵᱛᱮ ᱚᱞ ᱫᱚᱦᱚ ᱛᱟᱵᱚᱱ ᱯᱮ᱾ ᱴᱷᱤᱠ ᱜᱮᱭᱟ, ᱵᱤᱥᱤᱥᱴᱚ ᱵᱮᱠᱛᱤᱛᱛᱚ ᱟᱨ ᱵᱟᱝ ᱥᱚᱢᱟᱫᱷᱤ ᱥᱛᱷᱚᱞ ᱨᱮᱱᱟᱜ ᱤᱭᱟᱹ ᱫᱚ ᱱᱚᱰᱮ ᱜᱮ ᱢᱩᱪᱟᱹᱫ ᱦᱩᱭᱱᱟ᱾ ᱤᱱᱟᱹ ᱛᱟᱭᱚᱢ ᱟᱱᱛᱚᱨᱡᱟᱛᱤᱠ ᱥᱤᱢᱟ ᱨᱮᱠᱷᱟ ᱟᱨ ᱵᱟᱝ ᱡᱟᱦᱟᱸ ᱯᱨᱚᱱᱟᱞᱤ ᱠᱚ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱱᱤᱛᱚᱜ ᱫᱚ ᱟᱞᱳᱪᱚᱱᱟᱭᱟᱵᱚᱱ᱾ ᱟᱱᱛᱚᱨᱡᱟᱛᱤᱠ ᱥᱤᱢᱟ ᱨᱮᱠᱷᱟ ᱟᱨ ᱵᱟᱝ ᱯᱨᱚᱱᱟᱞᱤ ᱠᱚ ᱡᱟᱦᱟᱸ ᱨᱮ ᱢᱮᱱᱟᱜ ᱟᱠᱟᱫᱟ᱾ ᱚᱱᱠᱟ ᱦᱚᱸ ᱠᱚᱥᱪᱮᱱ ᱚᱱᱮᱠᱵᱟᱨ ᱦᱤᱡᱩᱜ ᱜᱮᱭᱟ, ᱱᱚᱣᱟ ᱟᱱᱛᱚᱨᱡᱟᱛᱤᱠ ᱥᱤᱢᱟ ᱨᱮᱠᱷᱟ ᱠᱷᱚᱱ ᱦᱚᱸ ᱠᱚᱥᱪᱮᱱ ᱵᱤᱵᱷᱤᱱᱱᱚ ᱤᱭᱟᱹ ᱨᱮ ᱧᱮᱞ ᱟᱠᱟᱱᱟ ᱡᱮ ᱠᱚᱥᱪᱮᱱ ᱦᱮᱡ ᱟᱠᱟᱱᱟ᱾ ᱛᱚ ᱡᱟᱦᱟᱸ ᱡᱟᱦᱟᱸ ᱠᱚᱥᱪᱮᱱ, ᱢᱟᱱᱮ ᱡᱟᱦᱟᱸ ᱡᱟᱦᱟᱸ ᱠᱷᱚᱱ ᱠᱚᱥᱪᱮᱱ ᱦᱤᱡᱩᱜ ᱠᱟᱱᱟ ᱵᱚᱨᱟᱵᱚᱨ, ᱱᱚᱣᱟ ᱴᱚᱯᱤᱠ ᱦᱚᱸ ᱢᱟᱱᱮ ᱠᱷᱩᱵ ᱮᱠᱴᱟ ᱟᱞᱜᱟᱛᱮ ᱦᱟᱛᱟᱣ ᱞᱮᱠᱷᱟᱱ ᱵᱟᱝ ᱜᱟᱱᱚᱜᱼᱟ᱾ ᱱᱚᱣᱟ ᱴᱚᱯᱤᱠ ᱦᱚᱸ ᱤᱢᱯᱚᱨᱴᱮᱱᱴ ᱜᱮ ᱠᱟᱱ ᱜᱮᱭᱟ, ᱡᱮ ᱥᱤᱢᱟ ᱨᱮᱠᱷᱟ ᱠᱚ ᱚᱠᱟ ᱫᱤᱥᱚᱢ ᱥᱟᱶ ᱚᱠᱟ ᱫᱤᱥᱚᱢ ᱨᱮᱱᱟᱜ ᱥᱤᱢᱟ ᱫᱚ ᱚᱠᱟ ᱞᱮᱠᱟ ᱧᱩᱛᱩᱢ ᱛᱮ ᱵᱟᱲᱟᱭᱚᱜᱼᱟ ᱢᱮᱱᱛᱮ᱾ ᱟᱨ ᱱᱚᱝᱠᱟ ᱠᱚᱥᱪᱮᱱᱥ ᱠᱚ ᱮᱢ ᱜᱮᱭᱟ ᱡᱮ ᱡᱩᱫᱤ ᱦᱚᱭᱛᱳ ᱥᱟᱯᱳᱡ ᱱᱚᱝᱠᱟ ᱠᱚ ᱮᱢ ᱠᱮᱫᱟ ᱡᱮ ᱢᱮᱠᱢᱳᱦᱚᱱ ᱞᱟᱭᱤᱱ ᱫᱚ ᱚᱠᱟ ᱫᱤᱥᱚᱢ ᱥᱟᱞᱟᱜ ᱚᱠᱟ ᱫᱤᱥᱚᱢ ᱨᱮᱱᱟᱜ ᱥᱤᱢᱟᱱᱟ ᱟᱨᱠᱤ ᱤᱭᱟᱹ ᱠᱟᱱᱟ ᱱᱚᱰᱮ᱾ ᱩᱱ ᱥᱚᱢᱚᱭ ᱫᱚ ᱟᱯᱮ ᱡᱩᱫᱤ ᱵᱟᱯᱮ ᱵᱟᱲᱟᱭ ᱜᱮᱭᱟ ᱥᱮ ᱵᱟᱯᱮ ᱯᱟᱲᱦᱟᱣ ᱠᱟᱜᱼᱟ ᱵᱷᱟᱨᱚᱛ ᱪᱤᱱ, ᱱᱚᱝᱠᱟ ᱜᱮ ᱥᱩᱨ ᱥᱩᱯᱩᱨ ᱚᱯᱥᱮᱱ ᱫᱚᱠᱚ ᱮᱢᱟ, ᱵᱷᱟᱨᱚᱛ ᱥᱟᱶᱛᱮ ᱯᱟᱠᱤᱥᱛᱟᱱ, ᱵᱷᱟᱨᱚᱛ ᱥᱟᱶᱛᱮ ᱱᱮᱯᱟᱞᱟᱜ, ᱵᱷᱟᱨᱚᱛ ᱥᱟᱶᱛᱮ ᱪᱤᱱᱟᱜ, ᱱᱚᱝᱠᱟ ᱴᱟᱭᱤᱯ ᱠᱚᱥᱪᱮᱱ ᱦᱤᱡᱩᱜᱼᱟ ᱡᱮ ᱢᱮᱠᱢᱳᱦᱚᱱ ᱞᱟᱭᱤᱱ ᱫᱚ ᱚᱠᱟ ᱫᱤᱥᱚᱢ ᱥᱟᱞᱟᱜ ᱚᱠᱟ ᱫᱤᱥᱚᱢ ᱨᱮᱱᱟᱜ ᱤᱭᱟᱹ ᱢᱮᱱᱟᱜ ᱟᱠᱟᱫᱟ᱾ ᱴᱷᱤᱠ ᱟᱪᱷᱮ, ᱱᱚᱝᱠᱟ ᱜᱮ ᱧᱮᱞ ᱤᱫᱤᱭᱟᱵᱚᱱ ᱡᱮ ᱢᱮᱠᱢᱳᱦᱚᱱ ᱞᱟᱭᱤᱱ ᱫᱚ ᱵᱷᱟᱨᱚᱛ ᱟᱨ ᱪᱤᱱ ᱥᱟᱶᱛᱮ ᱱᱚᱣᱟ ᱨᱮᱭᱟᱜ ᱟᱱᱛᱚᱨᱡᱟᱛᱤᱠ ᱥᱤᱢᱟᱱᱟ ᱫᱚ ᱢᱮᱱᱟᱜᱼᱟ᱾ ᱵᱷᱟᱨᱚᱛ ᱟᱨ ᱪᱤᱱ ᱨᱮᱭᱟᱜ ᱡᱟᱦᱟᱸ ᱟᱱᱛᱚᱨᱡᱟᱛᱤᱠ ᱥᱤᱢᱟᱱᱟ, ᱚᱱᱟ ᱫᱚ ᱦᱩᱭᱩᱜ ᱠᱟᱱᱟ ᱢᱮᱠᱢᱳᱦᱚᱱ ᱞᱟᱭᱤᱱ᱾ ᱤᱱᱟᱹ ᱛᱟᱭᱚᱢ LAC, LAC ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱞᱟᱭᱤᱱ ᱚᱯᱷ ᱮᱠᱪᱩᱭᱮᱞ ᱠᱚᱱᱴᱨᱳᱞ᱾ ᱱᱚᱣᱟ ᱫᱚ ᱢᱮᱱᱟᱜ ᱟᱠᱟᱫᱟ ᱵᱷᱟᱨᱚᱛ ᱟᱨ ᱪᱤᱱ ᱨᱮ᱾ ᱤᱱᱟᱹ ᱛᱟᱭᱚᱢ ᱨᱮᱰᱠᱞᱤᱯ, ᱨᱮᱰᱠᱞᱤᱯ ᱫᱚ ᱵᱷᱟᱨᱚᱛ ᱟᱨ ᱯᱟᱠᱤᱥᱛᱟᱱ ᱨᱮᱜᱮ, ᱱᱚᱣᱟ ᱫᱚᱯᱮ ᱵᱟᱲᱟᱭᱟ᱾ ᱥᱤᱨᱤᱞ ᱨᱮᱰᱠᱞᱤᱯ ᱟᱜ ᱧᱩᱛᱩᱢ ᱤᱭᱟᱹ ᱠᱟᱛᱮ ᱜᱮ ᱡᱟᱹᱱᱤᱡ ᱩᱱᱤᱭᱟᱜ, ᱢᱟᱱᱮ, ᱱᱚᱣᱟ ᱨᱮᱰᱠᱞᱤᱯ ᱞᱟᱭᱤᱱ ᱫᱚ ᱟᱨᱠᱤ ᱤᱭᱟᱹ ᱞᱮᱱᱟ, ᱵᱷᱟᱨᱚᱛ ᱯᱟᱠᱤᱥᱛᱟᱱ ᱡᱚᱠᱷᱚᱱ ᱟᱨᱠᱤ ᱥᱟᱨᱵᱷᱮ ᱦᱩᱭᱩᱜ ᱠᱟᱱ ᱛᱟᱦᱮᱸ ᱱᱚᱣᱟ ᱨᱮᱱᱟᱜ ᱤᱭᱟᱹ ᱥᱤᱢᱟ ᱥᱮ ᱥᱤᱢᱟᱱᱟ, ᱩᱱ ᱚᱠᱛᱚ ᱩᱱᱤ ᱥᱟᱨ ᱥᱤᱨᱤᱞ ᱨᱮᱰᱠᱞᱤᱯ ᱮ ᱛᱟᱦᱮᱸ ᱠᱟᱱᱟ᱾ ᱩᱱᱤᱭᱟᱜ ᱧᱩᱛᱩᱢ ᱛᱮᱜᱮ ᱱᱚᱣᱟ ᱨᱮᱰᱠᱞᱤᱯ ᱞᱟᱭᱤᱱ ᱫᱚ ᱮᱢ ᱟᱠᱟᱫ ᱛᱟᱦᱮᱸᱫ ᱠᱚ᱾ ᱴᱷᱤᱠ ᱟᱪᱷᱮ, ᱤᱱᱟᱹ ᱛᱟᱭᱚᱢ LOC, LOC ᱨᱮᱱᱟᱜ ᱯᱷᱩᱞ form the line of control. Line of control ᱫᱚ ᱵᱷᱟᱨᱚᱛ ᱟᱨ ᱯᱟᱠᱤᱥᱛᱟᱱ ᱢᱩᱫᱽᱨᱮ ᱢᱮᱱᱟᱜᱼᱟ᱾ ᱤᱱᱟᱹ ᱛᱟᱭᱚᱢ ᱵᱷᱟᱨᱚᱛ ᱟᱨ ᱯᱟᱠᱤᱥᱛᱟᱱ ᱥᱟᱶ ᱥᱟᱶ ᱫᱚ ᱵᱷᱟᱨᱚᱛ ᱟᱨ ᱯᱟᱠᱤᱥᱛᱟᱱ ᱨᱮ ᱢᱮᱱᱟᱜᱼᱟ᱾ ᱤᱱᱟᱹ ᱛᱟᱭᱚᱢ ᱟᱨ ᱢᱤᱫᱴᱮᱱ ᱢᱮᱱᱟᱜᱼᱟ ᱵᱷᱟᱨᱚᱛ ᱥᱟᱶᱛᱮ ᱯᱟᱠᱤᱥᱛᱟᱱᱟᱜ, ᱚᱱᱟ ᱫᱚ ᱦᱩᱭᱩᱜ ᱠᱟᱱᱟ ᱥᱚᱢᱚᱯᱮᱨᱟᱞ ᱟᱨ ᱵᱟᱝ ᱯᱟᱠ ᱱᱚᱣᱟ ᱥᱤᱢᱟᱹ ᱜᱮ 28ᱛᱚᱢᱚ ᱯᱮᱨᱟᱞᱮᱞ ᱫᱚᱠᱚ ᱞᱟᱹᱭᱟ᱾ ᱠᱞᱟᱥ ᱢᱮᱰᱟᱢ ᱞᱮᱠᱟᱛᱮ ᱩᱫᱩᱜ ᱟᱯᱮᱭᱟ ᱦᱟᱸᱜ᱾ ᱩᱱᱠᱩ ᱠᱚᱣᱟᱜ ᱫᱚ ᱵᱮᱥᱤ ᱱᱚᱞᱮᱡᱽ ᱵᱟ ᱵᱮᱥᱤ ᱵᱟᱲᱟᱭ ᱛᱟᱦᱮᱱ ᱛᱟᱠᱚᱣᱟ, ᱠᱟᱨᱚᱱ ᱡᱤᱭᱳᱜᱨᱟᱯᱷᱤ ᱨᱮᱱᱟᱜ ᱯᱟᱨᱴ ᱠᱟᱱ ᱛᱟᱠᱚᱣᱟ᱾ ᱩᱱᱠᱩ ᱠᱚᱫᱚ ᱟᱨᱚ ᱦᱟᱸᱜ ᱰᱤᱴᱮᱞᱥ ᱛᱮᱠᱚ ᱞᱟᱹᱭ ᱫᱟᱲᱮᱭᱟᱯᱮᱭᱟ᱾ ᱥᱚᱢᱨᱟᱴ ᱜᱚᱢᱠᱮ ᱟᱨ ᱡᱟᱦᱟᱸᱭ ᱢᱮᱰᱟᱢ ᱢᱮᱱᱟᱭ ᱛᱟᱵᱚᱱᱟ, ᱩᱱᱠᱤᱱ ᱴᱷᱮᱱ ᱠᱷᱚᱱ ᱫᱚ ᱦᱚᱭᱛᱳ ᱵᱷᱟᱞᱮ ᱴᱷᱤᱠ ᱯᱮ ᱰᱤᱴᱮᱞᱥ ᱯᱮ ᱵᱟᱲᱟᱭ ᱫᱟᱲᱮᱭᱟᱜᱼᱟ ᱡᱮ ᱱᱚᱣᱟ ᱨᱮᱱᱟᱜ ᱟᱵᱚ ᱥᱴᱨᱮᱴᱮᱡᱤ ᱨᱮᱫᱚ ᱚᱠᱟ ᱞᱮᱠᱟ, ᱢᱟᱱᱮ, ᱞᱮᱠᱟᱛᱮ ᱯᱟᱲᱦᱟᱣ᱾ ᱰᱩᱨᱟᱱᱰ ᱞᱟᱭᱤᱱ, ᱱᱚᱣᱟ ᱰᱩᱨᱟᱱᱰ ᱞᱟᱭᱤᱱ ᱫᱚ ᱡᱟᱦᱟᱸ ᱤᱭᱟᱹ ᱥᱟᱶᱛᱮ ᱢᱮᱱᱟᱜ ᱟᱠᱟᱫᱟ, ᱫᱤᱥᱚᱢ ᱥᱟᱶᱛᱮ, ᱯᱟᱠᱤᱥᱛᱟᱱ ᱟᱨ ᱵᱟᱝ ᱯᱟᱠᱤᱥᱛᱟᱱ ᱨᱮᱭᱟᱜ ᱡᱟᱦᱟᱸ ᱞᱟᱭᱤᱱ, ᱥᱤᱢᱟᱹ ᱟᱲᱮ, ᱚᱱᱟ ᱫᱚ ᱰᱩᱨᱟᱱᱰ ᱞᱟᱭᱤᱱ ᱠᱚ ᱞᱟᱹᱭᱟ᱾ ᱤᱱᱟᱹ ᱛᱟᱭᱚᱢ 3 ᱵᱤᱜᱷᱟ ᱠᱚᱨᱤᱰᱚᱨ, 3 ᱵᱤᱜᱷᱟ ᱠᱚᱨᱤᱰᱚᱨ ᱫᱚ 3 ᱵᱤᱜᱷᱟ ᱠᱚᱨᱤᱰᱚᱨ᱾ ᱤᱱᱟᱹ ᱛᱟᱭᱚᱢ ᱦᱤᱱᱰᱮᱱᱵᱟᱨᱜ ᱞᱟᱭᱤᱱ, ᱦᱤᱱᱰᱮᱱᱵᱟᱨᱜ ᱞᱟᱭᱤᱱ ᱫᱚ ᱡᱟᱨᱢᱟᱱᱤ ᱟᱨ ᱯᱳᱞᱟᱱᱰ ᱨᱮ ᱢᱮᱱᱟᱜ ᱟᱠᱟᱫᱟ᱾ ᱡᱟᱨᱢᱟᱱ ᱥᱟᱶᱛᱮ ᱯᱳᱞᱟᱱᱰ ᱨᱮᱱᱟᱜ ᱡᱟᱦᱟᱸ ᱥᱤᱢᱟᱹ, ᱚᱱᱟ ᱥᱤᱢᱟᱹ ᱨᱮᱱᱟᱜ ᱧᱩᱛᱩᱢ ᱫᱚ ᱦᱤᱱᱰᱮᱱᱵᱟᱨᱜ ᱞᱟᱭᱤᱱ᱾ ᱤᱱᱟᱹ ᱛᱟᱭᱚᱢ ᱢᱮᱱᱟᱨᱦᱮᱢ ᱞᱟᱭᱤᱱ, ᱢᱮᱱᱟᱨᱦᱮᱢ ᱞᱟᱭᱤᱱ ᱨᱟᱥᱤᱭᱟ ᱥᱟᱶᱛᱮ ᱯᱷᱤᱱᱞᱮᱱᱰ᱾ ᱥᱤᱜᱽᱯᱷᱨᱤᱰ ᱞᱟᱭᱤᱱ, ᱥᱤᱜᱽᱯᱷᱨᱤᱰ ᱞᱟᱭᱤᱱ ᱫᱚ ᱡᱟᱨᱢᱟᱱ ᱥᱟᱶᱛᱮ ᱯᱷᱨᱟᱱᱥ᱾ ᱳᱰᱟᱨ ᱱᱟᱭᱥᱮ ᱞᱟᱭᱤᱱ, ᱱᱚᱣᱟ ᱦᱚᱸ ᱡᱟᱨᱢᱟᱱ ᱥᱟᱶᱛᱮ ᱯᱳᱞᱟᱱᱰ᱾ ᱤᱱᱟᱹ ᱛᱟᱭᱚᱢ ᱢᱮᱠᱱᱟᱢᱨᱟ ᱞᱟᱭᱤᱱ ᱟᱨ ᱵᱟᱝ 17ᱛᱚᱢᱚ ᱯᱮᱨᱟᱞᱟᱞ ᱞᱟᱭᱤᱱ, ᱱᱚᱣᱟ ᱫᱚ ᱠᱟᱱᱟ ᱩᱛᱛᱚᱨ ᱵᱷᱤᱭᱮᱴᱱᱟᱢ, ᱫᱚᱠᱠᱷᱤᱱ ᱵᱷᱤᱭᱮᱴᱱᱟᱢ᱾ ᱤᱱᱟᱹ ᱛᱟᱭᱚᱢ ᱵᱞᱩ ᱞᱟᱭᱤᱱ ᱫᱚ ᱞᱮᱵᱟᱱᱚᱱ ᱥᱟᱶᱛᱮ ᱥᱤᱨᱤᱭᱟ᱾ ᱯᱟᱨᱯᱮᱞ ᱞᱟᱭᱤᱱ, ᱯᱟᱨᱯᱮᱞ ᱞᱟᱭᱤᱱ ᱫᱚ ᱤᱡᱨᱟᱭᱮᱞ ᱥᱟᱶᱛᱮ ᱥᱤᱨᱤᱭᱟ᱾ ᱟᱞᱯᱟᱭᱤᱱ ᱞᱟᱭᱤᱱ ᱫᱚ ᱤᱴᱟᱞᱤ ᱥᱟᱶᱛᱮ ᱯᱷᱨᱟᱱᱥ ᱨᱮᱭᱟᱜ ᱡᱟᱦᱟᱸ ᱞᱟᱭᱤᱱ, ᱥᱤᱢᱟ ᱨᱮᱠᱷᱟ, ᱚᱱᱟ ᱠᱚ ᱞᱟᱹᱭᱟ ᱟᱞᱯᱟᱭᱤᱱ ᱞᱟᱭᱤᱱ᱾ ᱤᱴᱟᱞᱤ ᱥᱟᱶᱛᱮ ᱯᱷᱨᱟᱱᱥ ᱨᱮᱱᱟᱜ ᱥᱤᱢᱟ ᱨᱮᱠᱷᱟ ᱫᱚ ᱟᱞᱯᱟᱭᱤᱱ ᱞᱟᱭᱤᱱ᱾ ᱠᱟᱨᱡᱚᱱ ᱞᱟᱭᱤᱱ, ᱠᱟᱨᱡᱚᱱ ᱞᱟᱭᱤᱱ ᱯᱷᱨᱟᱱᱥ ᱥᱟᱶᱛᱮ ᱨᱟᱥᱤᱭᱟ ᱨᱮᱭᱟᱜ ᱡᱟᱦᱟᱸ ᱞᱟᱭᱤᱱ, ᱚᱱᱟ ᱫᱚ ᱠᱟᱨᱡᱚᱱ ᱞᱟᱭᱤᱱ ᱠᱚ ᱞᱟᱹᱭᱟ᱾ ᱤᱱᱟᱹ ᱛᱟᱭᱚᱢ 8ᱛᱚᱢᱚ ᱯᱮᱨᱟᱞᱟᱞ, ᱱᱚᱣᱟ ᱫᱚ 8ᱛᱚᱢᱚ ᱨᱮᱠᱷᱟ, ᱟᱨᱡᱮᱱᱴᱤᱱᱟ ᱥᱟᱶᱛᱮ ᱪᱤᱞᱤ ᱨᱮᱭᱟᱜ ᱡᱟᱦᱟᱸ ᱥᱤᱢᱟᱹ ᱨᱮᱠᱷᱟ ᱟᱨᱠᱤ ᱤᱭᱟᱹ ᱠᱟᱱᱟ, ᱚᱱᱟ ᱫᱚ 8ᱛᱚᱢᱚ ᱯᱮᱨᱟᱞᱟᱞ ᱢᱮᱱᱛᱮ ᱵᱟᱲᱟᱭᱚᱜᱼᱟ᱾ ᱚᱱᱟᱜᱮ 21ᱛᱚᱢᱚ ᱯᱮᱨᱟᱞᱟᱞ᱾ ᱚᱱᱟ ᱚᱱᱟ ᱫᱚ ᱵᱷᱟᱨᱚᱛ, ᱚᱱᱟ ᱫᱚ 37ᱛᱚᱢᱚ ᱯᱮᱨᱟᱞᱮᱞ ᱢᱮᱱᱛᱮ ᱧᱩᱛᱩᱢᱚᱜᱼᱟ᱾ ᱤᱱᱟᱹ ᱛᱟᱭᱚᱢ 38ᱛᱚᱢᱚ ᱯᱮᱨᱟᱞᱮᱞ ᱫᱚ ᱩᱛᱛᱚᱨ ᱟᱨ ᱫᱚᱠᱠᱷᱤᱱ ᱠᱳᱨᱤᱭᱟ ᱨᱮᱭᱟᱜ ᱡᱟᱦᱟᱸ ᱥᱤᱢᱟᱹ ᱨᱮᱠᱷᱟ ᱢᱮᱱᱟᱜᱼᱟ, ᱵᱟᱨᱭᱟ ᱯᱟᱥᱟᱯᱟᱥᱤ ᱤᱭᱟᱹ ᱠᱟᱱᱟ, ᱱᱚᱣᱟ ᱦᱚᱸ ᱩᱛᱛᱚᱨ ᱠᱳᱨᱤᱭᱟ, ᱫᱚᱠᱠᱷᱤᱱ ᱠᱳᱨᱤᱭᱟ, ᱱᱩᱠᱤᱱᱟᱜ ᱡᱟᱦᱟᱸ ᱥᱤᱢᱟᱹ ᱨᱮᱠᱷᱟ, ᱚᱱᱟ ᱫᱚ ᱦᱩᱭᱩᱜ ᱠᱟᱱᱟ 38ᱛᱚᱢᱚ ᱯᱮᱨᱟᱞᱮᱞ᱾ ᱤᱱᱟᱹ ᱛᱟᱭᱚᱢ 49ᱛᱚᱢᱚ ᱯᱮᱨᱟᱞᱮᱞ, ᱱᱚᱣᱟ ᱫᱚ ᱠᱟᱱᱟ ᱢᱟᱨᱠᱤᱱ ᱡᱩᱠᱛᱚᱨᱟᱥᱴᱨᱚ ᱥᱟᱶᱛᱮ, ᱢᱮᱱᱫᱚ ᱟᱢᱮᱨᱤᱠᱟ ᱥᱟᱶᱛᱮ ᱠᱟᱱᱟᱰᱟ ᱨᱮᱭᱟᱜ ᱡᱟᱦᱟᱸ ᱥᱤᱢᱟᱹ ᱨᱮᱠᱷᱟ, ᱚᱱᱟ ᱫᱚ ᱠᱟᱱᱟ 38ᱛᱚᱢᱚ ᱯᱮᱨᱟᱞᱮᱞ ᱞᱟᱭᱤᱱ ᱟᱨᱠᱤ᱾ ᱤᱱᱟᱹᱛᱮ ᱢᱟᱱᱮ ᱟᱱᱛᱚᱨᱡᱟᱛᱤᱠ ᱥᱤᱢᱟᱹ ᱨᱮᱠᱷᱟ ᱫᱚ ᱯᱚᱨᱚᱥᱯᱚᱨ ᱵᱟᱨᱭᱟ ᱟᱨᱠᱤ ᱤᱭᱟᱹᱭ ᱫᱟᱭ ᱟᱨᱠᱤ᱾ ᱯᱚᱨᱚᱥᱯᱚᱨ ᱵᱟᱨᱭᱟ ᱫᱤᱥᱚᱢ ᱥᱟᱶᱛᱮ ᱥᱤᱢᱟᱹ ᱨᱮᱠᱷᱟᱭ ᱵᱮᱱᱟᱣ ᱮᱫᱟ, ᱡᱮ ᱱᱚᱣᱟ ᱟᱲᱮ ᱫᱚ ᱱᱩᱠᱩᱣᱟᱜ, ᱦᱟᱱᱟ ᱟᱲᱮ ᱫᱚ ᱦᱟᱹᱱᱠᱩᱣᱟᱜ, ᱢᱟᱱᱮ ᱚᱱᱠᱟᱜᱮ ᱯᱨᱟᱪᱤᱨ ᱵᱟ ᱛᱟᱨ ᱠᱟᱴᱟ ᱛᱮᱠᱚ ᱮᱴᱮᱫ ᱠᱟᱜᱼᱟ᱾ ᱚᱱᱠᱟ ᱠᱟᱛᱮ ᱢᱟᱱᱮ ᱟᱯᱟᱱ ᱟᱹᱯᱤᱱ ᱫᱤᱥᱚᱢ ᱨᱮᱱ ᱤᱭᱟᱹ ᱟᱠᱚᱣᱟᱜ ᱟᱨᱠᱤ ᱥᱤᱢᱟᱹ ᱟᱲᱮ ᱫᱚ ᱪᱤᱱᱦᱟᱹ ᱠᱟᱜ ᱠᱚ, ᱛᱟᱛᱮ ᱯᱟᱹᱪᱤᱨ ᱠᱟᱛᱮ ᱦᱳᱠ ᱟᱨ ᱵᱟᱝ ᱠᱟᱴᱟ ᱛᱟᱨ ᱮᱢ ᱠᱟᱛᱮ ᱦᱳᱠ, ᱵᱚᱰᱟᱨ ᱨᱮ ᱵᱤᱮᱥᱮᱯᱷ ᱠᱚ ᱦᱳᱠ, ᱯᱩᱞᱤᱥ ᱠᱚ ᱦᱳᱠ ᱫᱚᱦᱚ ᱠᱟᱛᱮ, ᱢᱟᱱᱮ ᱱᱚᱝᱠᱟ ᱠᱟᱛᱮ ᱚᱱᱟ ᱨᱮ ᱟᱨᱠᱤ ᱩᱱᱠᱩ ᱠᱚ ᱯᱟᱦᱟᱨᱮᱫᱟᱨ ᱞᱮᱠᱟᱛᱮ ᱠᱚ ᱛᱟᱦᱮᱱᱟ᱾ ᱴᱷᱤᱠ ᱟᱪᱷᱮ, ᱤᱱᱟᱹ ᱛᱟᱭᱚᱢ ᱜᱩᱨᱩᱛᱛᱚᱯᱩᱨᱱᱚ ᱯᱨᱚᱱᱟᱞᱤ ᱟᱨ ᱵᱟᱝ ᱡᱳᱡᱚᱠ᱾ ᱟᱫᱚ ᱤᱧ ᱫᱚ ᱯᱨᱚᱱᱟᱞᱤ ᱜᱤᱧ ᱞᱟᱹᱭᱮᱫ ᱛᱟᱯᱮᱭᱟ, ᱢᱟᱱᱮ ᱞᱟᱹᱭ ᱟᱯᱮ ᱠᱟᱱᱟ ᱦᱟᱸᱜ᱾ ᱟᱨ ᱡᱮ ᱠᱟᱱᱟ, ᱱᱚᱣᱟ ᱵᱟᱨᱭᱟ ᱫᱤᱥᱚᱢ ᱨᱮᱱᱟᱜ ᱤᱭᱟᱹ ᱨᱮ ᱢᱮᱱᱟᱜ ᱟᱠᱟᱫᱟ, ᱛᱟᱞᱟ ᱨᱮ ᱢᱮᱱᱟᱜ ᱟᱠᱟᱫᱟ᱾ ᱟᱨ ᱯᱨᱚᱱᱟᱞᱤ ᱢᱟᱱᱮ ᱪᱮᱫ? ᱱᱚᱣᱟ ᱫᱚ ᱥᱟᱯᱳᱡ ᱱᱚᱣᱟ ᱟᱲᱮ ᱤᱭᱩᱨᱳᱯ, ᱱᱚᱣᱟ ᱟᱲᱮ ᱟᱯᱷᱨᱤᱠᱟ, ᱛᱟᱞᱟᱨᱮ ᱦᱚᱭᱛᱳ ᱫᱟᱜ ᱨᱮᱱᱟᱜ ᱤᱭᱟᱹ ᱢᱮᱱᱟᱜᱼᱟ᱾ ᱚᱱᱟᱛᱮ ᱡᱟᱦᱟᱸ ᱥᱚᱝᱡᱳᱜᱽ ᱵᱟ ᱡᱟᱦᱟᱸ ᱤᱭᱟᱹ ᱠᱚ ᱵᱮᱱᱟᱣᱟ ᱟᱯᱷᱨᱤᱠᱟ ᱥᱟᱶᱛᱮ ᱤᱭᱩᱨᱳᱯ ᱨᱮᱱᱟᱜ, ᱚᱱᱟᱜᱮ ᱱᱚᱣᱟ ᱡᱤᱵᱨᱟᱞᱴᱟᱨ ᱯᱨᱚᱱᱟᱞᱤ ᱠᱚ ᱞᱟᱹᱭᱟ᱾ ᱟᱨ ᱡᱮᱦᱮᱛᱩ ᱱᱚᱣᱟ ᱫᱟᱜ ᱥᱟᱶᱛᱮ ᱱᱚᱣᱟ ᱥᱚᱢᱯᱚᱨᱠᱚ ᱠᱟᱱᱟ, ᱚᱱᱟᱛᱮ ᱱᱚᱣᱟ ᱧᱮᱞ ᱯᱮ, ᱟᱯᱷᱨᱤᱠᱟ ᱟᱲᱮ ᱨᱮ ᱢᱤᱫᱴᱟᱝ ᱥᱚᱢᱩᱫᱨᱚ ᱛᱟᱦᱮᱱᱟ ᱟᱨ ᱵᱟᱝ ᱤᱭᱩᱨᱳᱯ ᱟᱲᱮ ᱨᱮ ᱢᱤᱫᱴᱟᱝ ᱥᱚᱢᱩᱫᱨᱚ ᱛᱟᱦᱮᱱᱟ᱾ ᱚᱱᱟ ᱡᱟᱦᱟᱸ ᱥᱚᱢᱩᱫᱨᱚ ᱱᱚᱣᱟ ᱨᱮᱱᱟᱜ ᱤᱭᱟᱹᱭᱟ, ᱱᱚᱣᱟ ᱯᱨᱚᱱᱟᱞᱤ ᱫᱟᱨᱟᱭ ᱛᱮ, ᱚᱱᱟ ᱜᱮᱠᱚ ᱞᱟᱹᱭᱟ ᱱᱚᱜᱼᱚᱭ ᱡᱳᱡᱚᱠ᱾ ᱟᱫᱚ ᱤᱧ ᱫᱚ ᱛᱮᱦᱮᱧ ᱫᱚ ᱥᱩᱫᱷᱩ ᱯᱨᱚᱱᱟᱞᱤ ᱤᱫᱤ ᱠᱟᱛᱮ ᱜᱤᱧ ᱞᱟᱹᱭᱫᱟ᱾ ᱱᱚᱜᱼᱚᱭ ᱡᱳᱡᱚᱠ ᱫᱚ ᱟᱯᱮ ᱦᱳᱢᱣᱟᱨᱠ ᱨᱮᱜᱮ ᱛᱟᱦᱮᱸ ᱦᱚᱪᱚᱱ᱾ ᱟᱯᱮ ᱡᱳᱡᱚᱠ ᱞᱮᱠᱟ ᱛᱮᱫᱚ ᱡᱮ ᱚᱠᱟ ᱥᱟᱜᱚᱨ ᱵᱟ ᱚᱠᱟ ᱩᱯᱚᱥᱟᱜᱚᱨ ᱠᱚ ᱢᱮᱱᱟᱜ ᱟᱠᱟᱫᱟ, ᱚᱱᱠᱟ ᱞᱮᱠᱟᱛᱮ ᱠᱚᱨᱟᱣᱟ᱾ ᱟᱞᱚᱯᱮ᱾ ᱛᱚ ᱡᱤᱵᱨᱟᱞᱴᱟᱨ ᱯᱨᱚᱱᱟᱞᱤ ᱡᱟᱦᱟᱸ ᱤᱭᱟᱹ ᱨᱮ ᱢᱮᱱᱟᱜ ᱟᱠᱟᱫᱟ, ᱚᱱᱟ ᱫᱚ ᱤᱭᱩᱨᱳᱯ ᱟᱨ ᱟᱯᱷᱨᱤᱠᱟ ᱠᱟᱱᱴᱨᱤ ᱨᱮᱱᱟᱜ ᱟᱨᱠᱤ ᱤᱭᱟᱹ ᱨᱮ, ᱢᱚᱫᱽᱫᱷᱚᱵᱚᱨᱛᱤ ᱤᱭᱟᱹ ᱨᱮ ᱡᱤᱵᱨᱟᱞᱴᱟᱨ ᱯᱨᱚᱱᱟᱞᱤ ᱫᱚ ᱢᱮᱱᱟᱜ ᱟᱠᱟᱫᱟ᱾ ᱥᱟᱛ ᱮᱞ ᱟᱨᱚᱵ ᱦᱚᱸ, ᱥᱟᱛ ᱮᱞ ᱟᱨᱚᱵ ᱫᱚ ᱢᱮᱱᱟᱜᱼᱟ ᱤᱨᱟᱱ ᱟᱨ ᱤᱨᱟᱠ ᱨᱮᱱᱟᱜ ᱛᱟᱞᱟᱨᱮ᱾ ᱤᱱᱟᱹ ᱛᱟᱭᱚᱢ ᱯᱟᱱᱟᱢᱟ ᱠᱷᱟᱞ ᱫᱚ ᱡᱟᱦᱟᱸᱭ ᱤᱭᱟᱹᱣ ᱟᱠᱟᱫᱟ, ᱡᱟᱦᱟᱸ ᱡᱟᱦᱟᱸ ᱫᱤᱥᱚᱢ, ᱚᱱᱟ ᱫᱚ ᱦᱩᱭᱩᱜ ᱠᱟᱱᱟ ᱩᱛᱛᱚᱨ ᱟᱢᱮᱨᱤᱠᱟ ᱥᱟᱶᱛᱮ ᱫᱚᱠᱠᱷᱤᱱ ᱟᱢᱮᱨᱤᱠᱟ ᱨᱮᱱᱟᱜ ᱡᱟᱦᱟᱸ ᱥᱤᱢᱟᱹ, ᱚᱱᱟᱭ ᱦᱟᱹᱴᱤᱧ ᱟᱠᱟᱫᱟ ᱱᱚᱣᱟ ᱯᱟᱱᱟᱢᱟ ᱠᱷᱟᱞ ᱫᱟᱨᱟᱭ ᱛᱮ᱾ ᱤᱱᱟᱹ ᱛᱟᱭᱚᱢ ᱰᱚᱵᱷᱟᱨ ᱯᱨᱚᱱᱟᱞᱤ, ᱰᱚᱵᱷᱟᱨ ᱯᱨᱚᱱᱟᱞᱤ ᱫᱚ ᱦᱩᱭᱩᱜᱼᱟ ᱤᱝᱞᱮᱱᱰ ᱥᱟᱶᱛᱮ ᱯᱷᱨᱟᱱᱥ᱾ ᱟᱨ ᱱᱚᱣᱟ ᱠᱚ ᱧᱮᱞ ᱯᱮ, ᱥᱟᱱᱟᱢᱟᱜ ᱜᱮ ᱠᱳᱱᱳ ᱱᱟ ᱠᱳᱱᱳ ᱥᱟᱜᱚᱨ ᱵᱟ ᱠᱳᱱᱳ ᱱᱟ ᱠᱳᱱᱳ ᱤᱭᱟᱹ ᱱᱚᱣᱟ ᱥᱟᱶᱛᱮ ᱥᱚᱢᱯᱚᱨᱠᱚ ᱢᱮᱱᱟᱜᱼᱟ, ᱯᱨᱚᱱᱟᱞᱤ ᱠᱚ ᱥᱟᱶ᱾ ᱤᱱᱟᱹ ᱛᱟᱭᱚᱢ ᱵᱟᱵᱮᱞ ᱢᱟᱱᱫᱮᱵ ᱯᱨᱚᱱᱟᱞᱤ, ᱚᱱᱟ ᱫᱚ ᱤᱭᱮᱢᱮᱱ ᱟᱨ ᱵᱟᱝ ᱡᱤᱵᱟᱣᱛᱤ ᱮᱨᱤᱴᱨᱤᱭᱟ ᱧᱩᱛᱩᱢᱟᱱ ᱫᱤᱥᱚᱢ ᱥᱟᱶᱛᱮ ᱱᱚᱣᱟ ᱫᱚ ᱢᱮᱱᱟᱜ ᱟᱠᱟᱫᱟ᱾ ᱱᱚᱣᱟ ᱯᱨᱚᱱᱟᱞᱤ ᱫᱟᱨᱟᱭ ᱛᱮ ᱟᱨᱠᱤ ᱦᱟᱹᱴᱤᱧ ᱢᱮᱱᱟᱜ ᱟᱠᱟᱫᱟ᱾ ᱤᱱᱟᱹ ᱛᱟᱭᱚᱢ ᱢᱚᱡᱟᱢᱵᱤᱠ ᱯᱨᱚᱱᱟᱞᱤ, ᱢᱚᱡᱟᱢᱵᱤᱠ ᱯᱨᱚᱱᱟᱞᱤ ᱫᱚ, ᱚᱨᱛᱷᱟᱛ ᱢᱚᱡᱟᱢᱵᱤᱠ ᱥᱟᱶᱛᱮ ᱢᱟᱫᱟᱜᱟᱥᱠᱟᱨ ᱫᱤᱯ ᱨᱮᱭᱟᱜ ᱛᱟᱞᱟᱨᱮ ᱢᱮᱱᱟᱜ ᱟᱠᱟᱫᱟ ᱢᱚᱡᱟᱢᱵᱤᱠ ᱯᱨᱚᱱᱟᱞᱤ᱾ ᱟᱨ ᱰᱮᱵᱷᱤᱥ ᱯᱨᱚᱱᱟᱞᱤ ᱦᱚᱸ ᱜᱨᱤᱱᱞᱮᱱᱰ ᱥᱟᱶᱛᱮ ᱠᱟᱱᱟᱰᱟ ᱨᱮᱭᱟᱜ ᱵᱤᱪᱪᱷᱮᱫ ᱠᱚᱨᱟᱣ ᱠᱟᱫᱟ᱾ ᱟᱨ ᱡᱳᱡᱳᱜ ᱫᱟᱨᱟᱭ ᱛᱮᱫᱚ ᱚᱱᱠᱟ ᱚᱱᱟ ᱩᱯᱚᱥᱟᱜᱚᱨ, ᱢᱟᱱᱮ ᱥᱟᱜᱚᱨ ᱵᱟ ᱩᱯᱚᱥᱟᱜᱚᱨ ᱠᱚ ᱥᱚᱝᱡᱳᱜᱟ ᱟᱨᱠᱤ᱾ ᱴᱷᱤᱠ ᱚᱱᱠᱟ ᱜᱮ ᱦᱚᱨᱢᱩᱡᱽ ᱯᱨᱚᱱᱟᱞᱤ, ᱦᱚᱨᱢᱩᱡᱽ ᱯᱨᱚᱱᱟᱞᱤ ᱫᱚ ᱳᱢᱟᱱ ᱟᱨ ᱵᱟᱝ ᱤᱨᱟᱠ ᱛᱟᱞᱟᱨᱮ ᱢᱮᱱᱟᱜ ᱟᱠᱟᱫᱟ᱾ ᱛᱟᱭᱣᱟᱱ ᱯᱨᱚᱱᱟᱞᱤ ᱫᱚ ᱪᱤᱱ ᱟᱨ ᱛᱟᱭᱣᱟᱱ ᱛᱟᱞᱟᱨᱮ ᱛᱟᱭᱣᱟᱱ ᱯᱨᱚᱱᱟᱞᱤ ᱢᱮᱱᱟᱜᱼᱟ᱾ ᱴᱷᱤᱠ ᱚᱱᱠᱟ ᱜᱮ ᱵᱮᱨᱤᱝ ᱯᱨᱚᱱᱟᱞᱤ, ᱮᱥᱤᱭᱟ ᱟᱨ ᱩᱛᱛᱚᱨ ᱟᱢᱮᱨᱤᱠᱟ ᱨᱮᱱᱟᱜ ᱡᱟᱦᱟᱸ ᱥᱤᱢᱟᱹ, ᱚᱱᱟᱨᱮ ᱵᱮᱨᱤᱝ ᱯᱨᱚᱱᱟᱞᱤ ᱢᱮᱱᱟᱜᱼᱟ᱾ ᱚᱱᱟ ᱥᱟᱶ ᱥᱟᱶᱛᱮ ᱥᱩᱭᱮᱡᱽ ᱠᱷᱟᱞ, ᱥᱩᱭᱮᱡᱽ ᱠᱷᱟᱞ ᱫᱚ ᱮᱥᱤᱭᱟ ᱟᱨ ᱟᱯᱷᱨᱤᱠᱟ ᱨᱮᱱᱟᱜ ᱢᱩᱫᱽᱨᱮ ᱱᱚᱣᱟ ᱥᱩᱭᱮᱡᱽ ᱠᱷᱟᱞ ᱢᱮᱱᱟᱜ ᱟᱠᱟᱫᱟ᱾ ᱮᱥᱤᱭᱟ ᱨᱮᱱᱟᱜ ᱥᱤᱢᱟᱹ ᱟᱲᱮ ᱟᱨ ᱵᱟᱝ ᱟᱯᱷᱨᱤᱠᱟ ᱨᱮᱱᱟᱜ ᱥᱤᱢᱟᱹ ᱟᱲᱮ ᱛᱟᱞᱟ ᱨᱮᱜᱮ ᱱᱤᱛᱚᱜ ᱥᱩᱭᱮᱡᱽ ᱠᱷᱟᱞ ᱨᱮᱱᱟᱜ ᱟᱨᱠᱤ ᱚᱵᱚᱥᱛᱷᱟᱱ ᱫᱚ ᱠᱟᱱᱟ᱾ ᱤᱱᱟᱹ ᱛᱟᱭᱚᱢ ᱜᱨᱮᱴ ᱪᱮᱱᱮᱞ, ᱜᱨᱮᱴ ᱪᱮᱱᱮᱞ ᱫᱚ ᱟᱱᱫᱟᱢᱟᱱ ᱱᱤᱠᱳᱵᱚᱨ ᱳ ᱤᱱᱫᱳᱱᱮᱥᱤᱭᱟ ᱥᱟᱶᱛᱮ ᱜᱨᱮᱴ ᱪᱮᱱᱮᱞ ᱨᱮᱱᱟᱜ ᱟᱨᱠᱤ ᱤᱭᱟᱹ ᱫᱚ ᱢᱮᱱᱟᱜ ᱟᱠᱟᱫᱟ᱾ ᱚᱱᱟ ᱢᱚᱫᱽᱫᱷᱚᱵᱚᱨᱛᱤ ᱮᱞᱟᱠᱟ ᱨᱮᱜᱮ ᱜᱨᱮᱴ ᱪᱮᱱᱮᱞ ᱨᱮᱱᱟᱜ ᱚᱵᱚᱥᱛᱷᱟᱱ ᱫᱚ᱾ ᱚᱱᱟᱛᱮ ᱟᱱᱫᱟᱢᱟᱱ ᱟᱨ ᱱᱤᱠᱳᱵᱚᱨ ᱟᱨ ᱦᱟᱱᱟ ᱯᱟᱦᱴᱟ ᱤᱱᱫᱳᱱᱮᱥᱤᱭᱟ᱾ ᱤᱱᱟᱹ ᱛᱟᱭᱚᱢ ᱯᱚᱜᱽ ᱯᱨᱚᱱᱟᱞᱤ᱾ ᱯᱚᱜᱽ ᱯᱨᱚᱱᱟᱞᱤ, ᱚᱱᱟ ᱯᱨᱚᱱᱟᱞᱤ ᱫᱟᱨᱟ ᱛᱮᱫᱚ ᱡᱮᱢᱚᱱ ᱵᱷᱟᱨᱚᱛ ᱟᱨ ᱥᱨᱤᱞᱚᱝᱠᱟ ᱵᱚᱱ ᱞᱟᱹᱭᱟ, ᱯᱚᱜᱽ ᱯᱨᱚᱱᱟᱞᱤ ᱵᱷᱟᱨᱚᱛ ᱥᱨᱤᱞᱚᱝᱠᱟ ᱫᱚ ᱤᱭᱟᱹ ᱠᱟᱫᱟ, ᱦᱟᱹᱴᱤᱧ ᱠᱟᱫᱟ᱾ ᱟᱨ ᱱᱚᱣᱟ ᱨᱮ ᱱᱚᱝᱠᱟ ᱠᱚᱥᱪᱮᱱ ᱦᱤᱡᱩᱜᱼᱟ, ᱚᱱᱟ ᱚᱠᱟ ᱥᱟᱜᱚᱨ, ᱚᱠᱟ ᱥᱟᱜᱚᱨ ᱤᱭᱟᱹ ᱠᱟᱫᱟ? ᱩᱱ ᱫᱚ ᱱᱚᱝᱠᱟ ᱠᱚᱥᱪᱮᱱ ᱦᱤᱡᱩᱜᱼᱟ ᱡᱮ ᱵᱷᱟᱨᱚᱛ ᱟᱨ ᱥᱨᱤᱞᱚᱝᱠᱟ ᱢᱩᱫᱽᱨᱮ ᱚᱠᱟ ᱥᱟᱜᱚᱨ ᱨᱮᱱᱟᱜ ᱤᱭᱟᱹ ᱢᱮᱱᱟᱜᱼᱟ, ᱚᱠᱟ ᱥᱟᱜᱚᱨ ᱨᱮᱱᱟᱜ ᱤᱭᱟᱹ ᱱᱚᱣᱟ ᱵᱤᱪᱪᱷᱮᱫ ᱟᱠᱟᱱᱟ, ᱟᱨ ᱵᱟᱝ ᱵᱷᱟᱨᱚᱛ ᱢᱚᱦᱟᱥᱟᱜᱚᱨ ᱥᱟᱶ ᱢᱟᱱᱱᱟᱨ ᱩᱯᱚᱥᱟᱜᱚᱨ ᱠᱚ ᱢᱮᱱᱟ, ᱥᱚᱨᱤ, ᱵᱷᱟᱨᱚᱛ ᱢᱚᱦᱟᱥᱟᱜᱚᱨ ᱫᱚ ᱵᱟᱝ, ᱵᱚᱝᱜᱳᱯᱥᱟᱜᱚᱨ ᱟᱨ ᱟᱨᱟᱵᱤᱭᱟᱱ ᱥᱤ᱾ ᱦᱮᱸ, ᱱᱚᱣᱟ ᱨᱮᱱᱟᱜ ᱤᱭᱟᱹ ᱢᱮᱱᱟᱜᱼᱟ, ᱞᱤᱝᱠᱮᱡᱽ ᱢᱮᱱᱟᱜᱼᱟ ᱱᱚᱣᱟ ᱯᱚᱜᱽ ᱯᱨᱚᱱᱟᱞᱤ ᱨᱮᱫᱚ᱾ ᱤᱱᱟᱹ ᱛᱟᱭᱚᱢ ᱥᱮᱢᱵᱨᱚᱵᱳ ᱪᱮᱱᱮᱞ, ᱥᱮᱢᱵᱨᱚᱵᱳ ᱪᱮᱱᱮᱞ ᱫᱚ ᱟᱱᱫᱟᱢᱟᱱ ᱟᱨ ᱱᱤᱠᱳᱵᱚᱨ ᱫᱤᱯᱯᱩᱧᱡᱚ ᱥᱟᱶ ᱡᱟᱦᱟᱸ ᱵᱤᱪᱪᱷᱮᱫ, ᱡᱟᱦᱟᱸ ᱟᱨᱠᱤ ᱤᱭᱟᱹ ᱫᱚᱠᱚ ᱮᱢ ᱠᱟᱫᱟ, ᱚᱱᱟ ᱛᱟᱞᱟᱨᱮ ᱥᱚᱢᱵᱨᱚᱵᱳ ᱪᱮᱱᱮᱞ ᱫᱚ ᱢᱮᱱᱟᱜ ᱟᱠᱟᱫᱟ᱾ ᱴᱷᱤᱠ ᱚᱱᱠᱟ ᱜᱮ 8 ᱰᱤᱜᱽᱨᱤ ᱪᱮᱱᱮᱞ, 8 ᱰᱤᱜᱽᱨᱤ ᱪᱮᱱᱮᱞ ᱦᱚᱸ ᱢᱟᱞᱫᱤᱯ ᱟᱨ ᱢᱤᱱᱤᱠᱚᱭ ᱫᱤᱥᱚᱢ ᱨᱮ, ᱢᱟᱱᱮ ᱵᱟᱱᱟᱨ ᱤᱭᱟᱹ ᱦᱚᱸ 8 ᱰᱤᱜᱽᱨᱤ ᱪᱮᱱᱮᱞ ᱛᱮ ᱦᱟᱹᱴᱤᱧ ᱟᱠᱟᱫᱟ᱾ ᱚᱱᱠᱟ ᱞᱮᱠᱟᱜᱮ 9 ᱰᱤᱜᱽᱨᱤ ᱪᱮᱱᱮᱞ ᱢᱤᱱᱤᱠᱚᱭ ᱥᱟᱶᱛᱮ ᱞᱟᱠᱠᱷᱟᱫᱤᱯ ᱨᱮᱱᱟᱜ ᱤᱭᱟᱹ ᱢᱮᱱᱟᱜᱼᱟ, ᱦᱟᱹᱴᱤᱧ ᱢᱮᱱᱟᱜᱼᱟ᱾ ᱴᱷᱤᱠ ᱚᱱᱠᱟ ᱜᱮ 10 ᱰᱤᱜᱽᱨᱤ ᱪᱮᱱᱮᱞ ᱦᱚᱸ ᱟᱱᱫᱟᱢᱟᱱ ᱟᱨ ᱱᱤᱠᱳᱵᱚᱨ ᱫᱤᱯᱯᱩᱧᱡᱚ, ᱱᱚᱣᱟ ᱦᱚᱸ ᱟᱱᱫᱟᱢᱟᱱ ᱱᱤᱠᱳᱵᱚᱨ ᱫᱤᱯᱯᱩᱧᱡᱚ ᱫᱚ 10 ᱰᱤᱜᱽᱨᱤ ᱪᱮᱱᱮᱞ᱾ ᱴᱷᱤᱠ ᱚᱱᱠᱟ ᱜᱮ ᱤᱝᱞᱤᱥ ᱪᱮᱱᱮᱞ, ᱤᱝᱞᱤᱥ ᱪᱮᱱᱮᱞ ᱧᱩᱛᱩᱢ ᱵᱚᱱ ᱟᱸᱡᱚᱢ ᱵᱟᱲᱟ ᱟᱠᱟᱫᱟ ᱵᱤᱵᱷᱤᱱᱱᱚ ᱠᱷᱮᱞ ᱨᱮ ᱟᱨ ᱵᱟᱝ ᱢᱩᱵᱷᱤ ᱠᱚᱨᱮ᱾ ᱱᱚᱣᱟ ᱤᱝᱞᱤᱥ ᱪᱮᱱᱮᱞ ᱫᱚ ᱚᱠᱟ ᱚᱠᱟ ᱫᱤᱥᱚᱢ ᱥᱟᱶᱛᱮ ᱱᱚᱣᱟ ᱨᱮᱱᱟᱜ ᱤᱭᱟᱹ ᱫᱚ ᱢᱮᱱᱟᱜ ᱟᱠᱟᱫᱟ? ᱤᱝᱞᱤᱥ ᱪᱮᱱᱮᱞ ᱫᱚ ᱤᱝᱞᱮᱱᱰ ᱟᱨ ᱯᱷᱨᱟᱱᱥ ᱵᱟᱱᱟᱨ ᱤᱭᱟᱹ ᱟᱨᱠᱤ ᱤᱭᱟᱹ ᱟᱠᱟᱫᱟᱭ, ᱦᱟᱹᱴᱤᱧ ᱟᱠᱟᱫᱟ ᱱᱚᱣᱟ ᱤᱝᱞᱤᱥ ᱪᱮᱱᱮᱞ ᱛᱮ᱾ ᱤᱱᱟᱹ ᱛᱟᱭᱚᱢ ᱢᱟᱞᱟᱠᱠᱟ ᱯᱨᱚᱱᱟᱞᱤ, ᱢᱟᱞᱟᱠᱠᱟ ᱯᱨᱚᱱᱟᱞᱤ ᱫᱚ ᱢᱟᱞᱚᱭᱮᱥᱤᱭᱟ ᱟᱨ ᱤᱱᱫᱳᱱᱮᱥᱤᱭᱟ ᱥᱟᱶᱛᱮ᱾ ᱚᱱᱟ ᱛᱟᱭᱚᱢ ᱞᱳᱦᱤᱛ ᱥᱟᱜᱚᱨ, ᱮᱥᱤᱭᱟ ᱥᱟᱶᱛᱮ ᱟᱯᱷᱨᱤᱠᱟ ᱨᱮᱭᱟᱜ ᱛᱟᱞᱟᱨᱮ ᱱᱚᱣᱟ ᱯᱨᱚᱱᱟᱞᱤ ᱫᱚ ᱢᱮᱱᱟᱜ ᱟᱠᱟᱫᱟ᱾ ᱴᱷᱤᱠ ᱟᱪᱷᱮ, ᱛᱮᱦᱮᱧ ᱟᱱᱛᱚᱨᱡᱟᱛᱤᱠ ᱥᱤᱢᱟᱨᱮᱠᱷᱟ ᱟᱨ ᱯᱨᱚᱱᱟᱞᱤ ᱠᱚ ᱪᱟᱵᱟᱭᱮᱱᱟ᱾ ᱤᱱᱟᱹ ᱛᱟᱭᱚᱢ ᱟᱨ ᱢᱤᱫᱴᱮᱱ ᱪᱮᱯᱴᱟᱨ ᱢᱮᱱᱟᱜᱼᱟ ᱦᱩᱰᱤᱧ ᱧᱚᱜ, ᱮᱱᱦᱤᱞᱳᱜ ᱵᱷᱟᱥᱟ ᱟᱨ ᱵᱟᱝ ᱡᱚᱱᱚᱜᱚᱱᱚᱱᱟ ᱯᱟᱲᱦᱟᱣ ᱞᱮᱫᱟ ᱵᱚᱱ, ᱚᱱᱟ ᱡᱚᱱᱚᱜᱚᱱᱚᱱᱟ ᱮᱱᱦᱤᱞᱳᱜ ᱫᱚᱵᱚᱱ ᱠᱚᱨᱟᱣ ᱠᱮᱫᱟ᱾ ᱛᱮᱦᱮᱧ ᱫᱚ ᱚᱱᱟ ᱵᱷᱟᱥᱟ ᱜᱮᱵᱚᱱ ᱧᱮᱞ ᱞᱮᱜᱮ, ᱡᱮ ᱵᱷᱟᱨᱚᱛᱤᱭᱚ ᱵᱷᱟᱥᱟ ᱨᱮ ᱪᱮᱫ ᱪᱮᱫ ᱟᱨᱠᱤ ᱤᱭᱟᱹ ᱠᱚ ᱢᱮᱱᱟᱜ ᱟᱠᱟᱫᱟ᱾ ᱡᱟᱦᱟᱸ ᱡᱟᱦᱟᱸ ᱡᱤᱱᱤᱥ ᱵᱟᱲᱟᱭ ᱞᱟᱜᱟᱣ ᱯᱮᱭᱟ᱾ ᱱᱤᱛᱚᱜ ᱫᱚ ᱵᱷᱟᱨᱚᱛ ᱫᱤᱥᱚᱢ ᱨᱮ ᱯᱨᱚᱪᱚᱞᱤᱛ, ᱢᱟᱱᱮ ᱵᱷᱟᱨᱚᱛᱤᱭᱚ ᱵᱷᱟᱥᱟ ᱫᱚ ᱪᱮᱫ ᱠᱟᱱᱟ? ᱢᱟᱱᱮ ᱵᱷᱟᱨᱚᱛ ᱫᱤᱥᱚᱢ ᱨᱮᱱᱟᱜ ᱯᱨᱚᱪᱚᱞᱤᱛᱚ ᱡᱟᱦᱟᱸ ᱵᱷᱟᱥᱟ, ᱚᱱᱟ ᱠᱚᱜᱮ ᱵᱷᱟᱨᱚᱛᱤᱭᱚ ᱵᱷᱟᱥᱟ ᱫᱚᱵᱚᱱ ᱞᱟᱹᱭᱟ᱾ ᱛᱚ ᱵᱷᱟᱨᱚᱛ ᱫᱤᱥᱚᱢ ᱨᱮᱫᱚ ᱮᱠᱷᱚᱱᱳ ᱯᱚᱨᱡᱚᱱᱛᱚ ᱠᱳᱱᱳ ᱵᱷᱟᱥᱟ ᱡᱟᱛᱤᱭᱚ ᱵᱷᱟᱥᱟ ᱨᱮᱱᱟᱜ ᱢᱚᱨᱡᱟᱫᱟ ᱫᱚ ᱵᱟᱭ ᱧᱟᱢ ᱠᱟᱫᱟ᱾ ᱛᱚᱵᱮ ᱵᱷᱟᱨᱚᱛ ᱥᱚᱨᱠᱟᱨ ᱵᱟ ᱵᱷᱟᱨᱚᱛ ᱥᱚᱨᱠᱟᱨ ᱠᱟᱹᱢᱤ ᱨᱮ, ᱠᱟᱹᱢᱤ ᱠᱟᱹᱥᱱᱤ ᱨᱮ ᱦᱤᱱᱫᱤ ᱟᱨ ᱤᱝᱨᱮᱡᱤ ᱨᱮᱱᱟᱜ ᱫᱚ ᱵᱮᱵᱚᱦᱟᱨ ᱨᱮᱱᱟᱜ ᱯᱨᱟᱫᱷᱟᱱᱱᱚ ᱟᱨᱠᱤ᱾ ᱤᱱᱟᱹ ᱛᱟᱭᱚᱢ ᱵᱷᱟᱨᱚᱛ ᱨᱮ ᱱᱚᱜᱼᱚᱭ ᱡᱮ ᱵᱷᱟᱨᱚᱛ ᱨᱮᱭᱟᱜ ᱵᱷᱟᱥᱟ, ᱱᱚᱣᱟ ᱵᱷᱟᱨᱚᱛ ᱨᱮᱱᱟᱜ ᱵᱷᱟᱥᱟ ᱫᱚ ᱛᱟᱢᱟᱢ ᱵᱷᱟᱨᱚᱛ ᱵᱚᱨᱥᱚ ᱨᱮ ᱢᱟᱱᱮ ᱢᱚᱴᱟᱢᱩᱴᱤ ᱪᱷᱚᱴᱤ ᱜᱟᱱ ᱵᱷᱟᱥᱟ ᱯᱚᱨᱤᱵᱟᱨ ᱢᱮᱱᱟᱜ ᱠᱚᱣᱟ᱾ ᱚᱱᱟ ᱠᱚ ᱵᱷᱟᱥᱟ ᱯᱚᱨᱤᱵᱟᱨ ᱨᱮᱱᱟᱜ ᱵᱷᱟᱥᱟ ᱜᱮ ᱯᱩᱨᱟᱹ ᱵᱷᱟᱨᱚᱛ ᱵᱚᱨᱥᱚ ᱵᱮᱯᱤ ᱦᱚᱲ ᱠᱚ ᱟᱞᱳᱪᱚᱱᱟᱭᱟ, ᱥᱮ ᱩᱱᱠᱩᱣᱟᱜ ᱢᱚᱱᱮᱨ ᱵᱷᱟᱵ ᱠᱚ ᱯᱨᱚᱠᱟᱥᱟ, ᱚᱱᱟ ᱠᱚ ᱵᱷᱟᱥᱟ ᱛᱮᱠᱚ ᱨᱚᱲᱟ ᱟᱨᱠᱤ᱾ ᱱᱚᱣᱟ ᱠᱚᱫᱚ ᱦᱩᱭᱩᱜ ᱠᱟᱱᱟ ᱤᱱᱰᱳ ᱤউᱨᱳᱯᱤᱭᱚ ᱯᱚᱨᱤᱵᱟᱨ, ᱵᱷᱟᱥᱟ ᱯᱚᱨᱤᱵᱟᱨ, ᱫᱨᱟᱵᱤᱲ ᱵᱷᱟᱥᱟ ᱯᱚᱨᱤᱵᱟᱨ, ᱚᱥᱴᱨᱳ ᱮᱥᱤᱭᱟᱴᱤᱠ ᱵᱷᱟᱥᱟ ᱯᱚᱨᱤᱵᱟᱨ, ᱪᱤᱱᱟ ᱛᱤᱵᱵᱚᱛᱤ ᱵᱷᱟᱥᱟ ᱯᱚᱨᱤᱵᱟᱨ, ᱛᱟᱭᱠᱳ ᱵᱷᱟᱥᱟ ᱯᱚᱨᱤᱵᱟᱨ, ᱤᱱᱟᱹ ᱛᱟᱭᱚᱢ ᱜᱨᱮᱴ ᱟᱱᱫᱟᱢᱟᱱᱤᱠ ᱵᱷᱟᱥᱟ ᱯᱚᱨᱤᱵᱟᱨ᱾ ᱥᱚᱴᱷᱤᱠ ᱜᱮ ᱛᱮᱫᱚ ᱟᱨᱠᱤ ᱱᱩᱠᱩ ᱵᱷᱟᱥᱟ ᱟᱵᱚ ᱵᱷᱟᱨᱚᱛ ᱫᱤᱥᱚᱢ ᱨᱮ ᱢᱮᱱᱟᱜ ᱟᱠᱟᱫ ᱠᱚ᱾ ᱤᱭᱩᱨᱳᱯ ᱵᱷᱟᱥᱟ ᱯᱚᱨᱤᱵᱟᱨ ᱠᱷᱚᱱᱟᱜ ᱢᱟᱨᱟᱝ ᱯᱚᱨᱤᱵᱟᱨ ᱠᱟᱱᱟ ᱱᱚᱣᱟ ᱟᱨᱠᱤ᱾ ᱱᱚᱣᱟ ᱵᱷᱟᱥᱟ ᱯᱚᱨᱤᱵᱟᱨ ᱢᱟᱱᱮ ᱨᱚᱲ ᱟᱠᱚ ᱮᱠᱷᱚᱱᱳ᱾ 78.05% ᱱᱚᱣᱟ ᱵᱷᱟᱥᱟ ᱯᱚᱨᱤᱵᱟᱨ ᱨᱮ ᱡᱟᱦᱟᱸ ᱛᱤᱱᱟᱹᱜ ᱵᱷᱟᱥᱟ ᱠᱚ ᱢᱮᱱᱟᱜ ᱟᱠᱟᱫᱟ, ᱱᱚᱣᱟᱛᱮ ᱟᱠᱚᱣᱟᱜ ᱢᱚᱱᱮᱨ ᱵᱷᱟᱵᱽ ᱟᱨ ᱵᱟᱝ ᱱᱚᱣᱟ ᱛᱮᱠᱚ ᱨᱚᱲᱟ᱾ ᱤᱱᱟᱹ ᱛᱟᱭᱚᱢ 19.4% ᱵᱷᱟᱨᱚᱛᱤᱭᱚ ᱱᱚᱣᱟ ᱫᱨᱟᱵᱤᱲ ᱯᱚᱨᱤᱵᱟᱨ ᱨᱮᱱᱟᱜ ᱵᱷᱟᱥᱟ ᱛᱮᱜᱮ ᱟᱠᱚᱣᱟᱜ ᱢᱚᱱᱮᱨ ᱵᱷᱟᱵᱽ ᱠᱚ ᱯᱨᱚᱠᱟᱥᱟ ᱥᱮ ᱨᱚᱲ ᱟᱠᱚ᱾ ᱚᱱᱟ ᱥᱟᱶ ᱥᱟᱶᱛᱮ ᱡᱟᱦᱟᱸ ᱛᱤᱱᱟᱹᱜ ᱟᱨ ᱵᱟᱹᱠᱤ ᱤᱭᱟᱹ ᱠᱚ ᱢᱮᱱᱟᱜ ᱟᱠᱟᱫᱟ, ᱱᱚᱜᱼᱚᱭ ᱡᱮ ᱚᱥᱴᱨᱳ ᱮᱥᱤᱭᱟᱴᱤᱠ ᱯᱚᱨᱤᱵᱟᱨ ᱨᱮᱱ ᱦᱚᱲ, ᱪᱤᱱᱟ ᱛᱤᱵᱵᱚᱛᱤ ᱯᱚᱨᱤᱵᱟᱨ ᱨᱮ ᱡᱟᱦᱟᱸ ᱛᱤᱱᱟᱹᱜ ᱵᱷᱟᱥᱟ ᱢᱮᱱᱟᱜᱼᱟ, ᱛᱟᱭᱠᱟᱫᱟᱭ ᱵᱷᱟᱥᱟ ᱯᱚᱨᱤᱵᱟᱨ ᱨᱮᱱᱟᱜ ᱤᱭᱟᱹ ᱨᱮ ᱡᱟᱦᱟᱸ ᱛᱤᱱᱟᱹᱜ ᱵᱷᱟᱥᱟ ᱢᱮᱱᱟᱜᱼᱟ, ᱴᱷᱤᱠ ᱚᱱᱠᱟ ᱜᱮ ᱜᱨᱮᱴ ᱟᱱᱫᱟᱢᱟᱱᱤᱠ ᱵᱷᱟᱥᱟ ᱯᱚᱨᱤᱵᱟᱨ ᱨᱮ ᱡᱟᱦᱟᱸ ᱛᱤᱱᱟᱹᱜ ᱤᱭᱟᱹ ᱠᱚ ᱢᱮᱱᱟᱜᱼᱟ, ᱚᱱᱟ ᱨᱮᱫᱚ ᱵᱷᱟᱨᱚᱛᱵᱚᱨᱥᱚ ᱨᱮᱱ 2.3% ᱦᱚᱲ ᱱᱚᱣᱟ ᱵᱷᱟᱥᱟ ᱯᱚᱨᱤᱵᱟᱨ ᱨᱮᱱᱟᱜ ᱵᱷᱟᱥᱟ ᱛᱮᱠᱚ ᱨᱚᱲᱟ᱾ ᱴᱷᱤᱠ ᱟᱪᱷᱮ, ᱤᱱᱟᱹ ᱛᱟᱭᱚᱢ ᱱᱚᱣᱟ ᱵᱷᱟᱨᱚᱛ ᱫᱤᱥᱚᱢ ᱨᱮᱱᱟᱜ ᱵᱷᱟᱥᱟ ᱯᱚᱨᱤᱵᱟᱨ ᱤᱭᱟᱹᱨᱮ ᱮᱛᱷᱱᱳᱞᱚᱜ ᱨᱮᱱᱟᱜ ᱛᱚᱛᱛᱷᱚ ᱞᱮᱠᱟᱛᱮ, ᱮᱛᱷᱱᱳᱞᱚᱜ ᱨᱮᱱᱟᱜ ᱛᱚᱛᱛᱷᱚ ᱨᱮᱱᱟᱜ ᱦᱤᱥᱟᱹᱵ ᱞᱮᱠᱟᱛᱮ 184ᱴᱤ ᱪᱤᱱᱟ ᱛᱤᱵᱵᱚᱛᱤ ᱵᱷᱟᱥᱟ ᱨᱚᱲᱚᱜ ᱠᱟᱱᱟ, 184ᱴᱤ᱾ ᱤᱱᱟᱹ ᱛᱟᱭᱚᱢ 140ᱴᱤ ᱤᱱᱰᱳ ᱤউᱨᱳᱯᱤᱭᱚ ᱵᱷᱟᱥᱟ ᱟᱨ 84ᱴᱤ ᱫᱨᱟᱵᱤᱲ ᱯᱟᱹᱨᱥᱤ, ᱫᱨᱟᱵᱤᱲ ᱵᱷᱟᱥᱟ, 32ᱴᱤ ᱚᱥᱴᱨᱳ ᱮᱥᱤᱭᱟᱴᱤᱠ ᱵᱷᱟᱥᱟ ᱟᱨ 14ᱴᱤ ᱟᱱᱫᱟᱢᱟᱱᱤᱠ ᱵᱷᱟᱥᱟ ᱟᱨ ᱯᱟᱸᱪᱴᱤ ᱛᱟᱭᱠᱟᱫᱟᱭ ᱵᱷᱟᱥᱟ ᱯᱨᱚᱪᱚᱞᱤᱛᱚ ᱢᱮᱱᱟᱜ ᱟᱠᱟᱫᱟ᱾ ᱢᱟᱱᱮ ᱱᱚᱣᱟ ᱠᱚ ᱵᱷᱟᱥᱟᱛᱮ ᱱᱩᱱᱟᱹᱜ ᱜᱟᱱ ᱵᱷᱟᱥᱟ ᱟᱵᱚ ᱵᱷᱟᱨᱚᱛ ᱫᱤᱥᱚᱢ ᱨᱮ, ᱱᱩᱠᱩ ᱪᱷᱚᱴᱤ ᱵᱷᱟᱥᱟ ᱯᱚᱨᱤᱵᱟᱨ ᱨᱮᱱ ᱦᱚᱲᱟᱜ ᱟᱨᱠᱤ ᱵᱷᱟᱥᱟ ᱠᱚᱛᱮ ᱯᱨᱚᱪᱚᱞᱤᱛᱚ ᱢᱮᱱᱟᱜ ᱟᱠᱟᱫᱟ᱾ ᱢᱚᱴᱟᱢᱩᱴᱤ 500 ᱛᱷᱮᱠᱮ 550ᱴᱤ ᱦᱩᱭᱩᱜ ᱠᱟᱱᱟ᱾ ᱱᱚᱝᱠᱟ ᱟᱨᱠᱤ ᱱᱩᱠᱩ ᱵᱷᱟᱥᱟ ᱯᱚᱨᱤᱵᱟᱨ ᱨᱮᱱ ᱦᱚᱲ ᱱᱚᱣᱟ ᱤᱭᱟᱹ ᱛᱮᱠᱚ ᱟᱨᱠᱤ 8ᱴᱤ ᱨᱮ 32ᱴᱤ ᱵᱷᱟᱥᱟ ᱯᱚᱨᱤᱵᱟᱨ ᱠᱚ ᱨᱚᱲ ᱠᱟᱱᱟ᱾ ᱴᱷᱤᱠ ᱚᱱᱠᱟ ᱜᱮ 184ᱴᱤ ᱵᱷᱟᱥᱟ ᱪᱤᱱᱟ ᱛᱤᱵᱵᱚᱛᱤ ᱵᱷᱟᱥᱟ ᱯᱚᱨᱤᱵᱟᱨ ᱨᱮᱱ ᱦᱚᱲ ᱠᱚ ᱨᱚᱲ ᱠᱟᱱᱟ᱾ ᱚᱱᱠᱟ ᱞᱮᱠᱟ ᱫᱨᱟᱵᱤᱲ ᱨᱮᱱ ᱫᱚ 84ᱴᱤ ᱵᱷᱟᱥᱟ ᱛᱮᱠᱚ ᱨᱚᱲ ᱠᱟᱱᱟ᱾ ᱴᱷᱤᱠ ᱜᱮᱭᱟ᱾ ᱤᱱᱟᱹ ᱛᱟᱭᱚᱢ ᱵᱚᱨᱛᱚᱢᱟᱱ ᱟᱫᱚ ᱵᱷᱟᱨᱚᱛᱤᱭᱚ ᱥᱚᱝᱵᱤᱫᱷᱟᱱ ᱨᱮ ᱢᱟᱱᱮ ᱱᱩᱱᱟᱹᱜ ᱜᱟᱱ ᱨᱚᱲᱚᱜ ᱠᱟᱱ ᱨᱮᱦᱚᱸ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮᱫᱚ 22ᱴᱤ ᱵᱷᱟᱥᱟ ᱜᱮ ᱛᱟᱹᱞᱤᱠᱟ ᱵᱷᱩᱠᱛᱚ ᱢᱮᱱᱟᱜ ᱟᱠᱟᱫᱟ ᱚᱥᱴᱚᱢ ᱛᱚᱯᱚᱥᱤᱞ ᱨᱮ᱾ ᱤᱱᱟᱹ ᱪᱷᱟᱲᱟ 22ᱴᱤ ᱵᱷᱟᱥᱟ ᱛᱚᱯᱚᱥᱤᱞᱤ ᱵᱷᱩᱠᱛᱚ ᱟᱨ 11ᱴᱤ ᱯᱟᱹᱨᱥᱤ, ᱢᱟᱱᱮ 11ᱴᱤ ᱵᱷᱟᱥᱟ ᱫᱷᱨᱩᱯᱚᱫᱤ ᱵᱷᱟᱥᱟ ᱨᱮᱭᱟᱜ ᱥᱤᱠᱨᱤᱛᱤ ᱧᱟᱢ ᱟᱠᱟᱫᱟ᱾ ᱱᱮ ᱦᱟᱞᱮ ᱜᱮ ᱵᱟᱝᱞᱟ, ᱢᱟᱨᱟᱴᱷᱤ, ᱯᱟᱞᱤ, ᱯᱨᱟᱠᱨᱤᱛ, ᱚᱥᱚᱢᱤᱭᱟ, ᱱᱚᱣᱟ ᱠᱚ ᱢᱚᱬᱮ ᱜᱚᱴᱮᱱ ᱯᱟᱹᱨᱥᱤ ᱫᱷᱨᱩᱯᱚᱫᱤ ᱵᱷᱟᱥᱟ ᱨᱮᱭᱟᱜ ᱥᱤᱠᱨᱤᱛᱤ ᱮᱢ ᱠᱮᱫᱟ ᱱᱚᱛᱮ ᱠᱮᱱᱫᱨᱤᱭᱚ ᱥᱚᱨᱠᱟᱨ᱾ ᱱᱚᱜᱼᱚᱭ ᱥᱚᱢᱵᱷᱚᱵᱚᱛᱚ 3ᱨᱟ ᱚᱠᱴᱳᱵᱚᱨ 2024 ᱨᱮ ᱱᱚᱣᱟ ᱤᱭᱟᱹ ᱥᱤᱠᱨᱤᱛᱤ ᱧᱟᱢ ᱠᱟᱫᱟᱭ᱾ ᱟᱨ ᱚᱱᱟ ᱞᱟᱦᱟ ᱛᱟᱢᱤᱞ, ᱥᱚᱝᱥᱠᱨᱤᱛ, ᱛᱮᱞᱮᱜᱩ, ᱠᱚᱱᱱᱚᱲ, ᱢᱟᱞᱚᱭᱟᱞᱚᱢ, ᱩᱲᱤᱭᱟ, ᱱᱚᱣᱟ ᱠᱚᱫᱚ ᱟᱹᱰᱤ ᱞᱟᱦᱟ, ᱢᱮᱱᱫᱚ 2004, 5, 8, 13, 14 ᱥᱟᱞ ᱨᱮᱜᱮ ᱟᱠᱚ ᱟᱠᱚᱣᱟᱜ ᱟᱨᱠᱤ ᱤᱭᱟᱹ ᱞᱮᱠᱟᱛᱮ ᱱᱚᱣᱟ ᱠᱚ ᱵᱷᱟᱥᱟ ᱥᱤᱠᱨᱤᱛᱤ ᱠᱚ ᱧᱟᱢ ᱟᱠᱟᱫᱟ ᱫᱷᱨᱩᱯᱚᱫᱤ ᱵᱷᱟᱥᱟ ᱨᱮ᱾ ᱤᱱᱟᱹ ᱛᱟᱭᱚᱢ ᱵᱷᱟᱨᱚᱛ ᱫᱤᱥᱚᱢ ᱨᱮ ᱵᱷᱟᱨᱚᱛᱤᱭᱚ ᱥᱚᱝᱵᱤᱫᱷᱟᱱ ᱠᱟᱨᱡᱚᱠᱚᱨ ᱡᱚᱠᱷᱚᱱ ᱦᱩᱭᱩᱜ ᱠᱟᱱᱟ, ᱱᱚᱜᱼᱚᱭ ᱡᱮ 1950 ᱥᱟᱞ ᱨᱮᱱᱟᱜ 26ᱥᱮ ᱡᱟᱱᱩᱣᱟᱨᱤ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱟᱨᱠᱤ ᱠᱟᱨᱡᱚᱠᱚᱨᱚᱜ ᱠᱟᱱᱟ, ᱩᱱ ᱚᱠᱛᱚ ᱟᱵᱚ 8ᱛᱷ ᱥᱤᱰᱩᱞ ᱨᱮ ᱡᱟᱦᱟᱸ ᱡᱟᱦᱟᱸ 14ᱴᱤ ᱵᱷᱟᱥᱟ ᱥᱤᱠᱨᱤᱛᱤ ᱧᱟᱢ ᱞᱮᱫᱟ, ᱚᱱᱟ 14ᱴᱤ ᱵᱷᱟᱥᱟ, ᱤᱱᱟᱹ ᱛᱟᱭᱚᱢ ᱯᱚᱨᱚᱵᱚᱨᱛᱤ ᱠᱟᱞ ᱨᱮ ᱡᱟᱦᱟᱸ ᱡᱟᱦᱟᱸ ᱵᱷᱟᱥᱟ ᱟᱨᱠᱤ ᱵᱟᱹᱠᱤ ᱛᱟᱦᱮᱱ ᱠᱟᱱᱟ 14ᱴᱤ ᱯᱚᱨᱮ ᱟᱨ ᱟᱴᱴᱤ ᱵᱷᱟᱥᱟ, ᱚᱱᱟ ᱠᱚ ᱤᱫᱤ ᱠᱟᱛᱮ ᱦᱚᱸ ᱟᱵᱚ ᱵᱟᱲᱟᱭ ᱞᱟᱜᱟᱣ ᱵᱚᱱᱟ, ᱡᱮ ᱚᱠᱟ ᱠᱚ ᱵᱷᱟᱥᱟ ᱚᱠᱟ ᱤᱭᱟᱹᱨᱮ ᱤᱭᱟᱹ ᱧᱟᱢ ᱞᱮᱫᱟ᱾ ᱟᱨ ᱯᱳᱭᱞᱳ ᱛᱮᱫᱚ ᱯᱨᱚᱛᱷᱚᱢ ᱡᱚᱠᱷᱚᱱ ᱥᱚᱝᱵᱤᱫᱷᱟᱱ ᱠᱟᱨᱡᱚᱠᱚᱨᱤ ᱠᱟᱱᱟ, ᱩᱱ ᱚᱠᱛᱚ 14ᱴᱤ ᱵᱷᱟᱥᱟ ᱨᱮᱱᱟᱜ ᱥᱤᱠᱨᱤᱛᱤ ᱠᱚ ᱮᱢ ᱞᱮᱫᱟ᱾ ᱚᱱᱟ 14ᱴᱤ ᱵᱷᱟᱥᱟ ᱠᱚᱫᱚ ᱦᱩᱭᱩᱜ ᱠᱟᱱᱟ ᱟᱥᱟᱢᱤ, ᱵᱟᱝᱞᱟ, ᱜᱩᱡᱽᱨᱟᱴᱤ, ᱦᱤᱱᱫᱤ, ᱠᱚᱱᱱᱚᱲ, ᱠᱟᱥᱢᱤᱨᱤ, ᱢᱟᱞᱚᱭᱟᱞᱚᱢ, ᱢᱟᱨᱟᱴᱷᱤ, ᱩᱲᱤᱭᱟ, ᱯᱟᱧᱡᱟᱵᱤ, ᱥᱚᱝᱥᱠᱨᱤᱛ, ᱛᱟᱢᱤᱞ, ᱛᱮᱞᱮᱜᱩ, ᱩᱨᱫᱩ᱾ ᱱᱚᱣᱟ ᱠᱚ 14ᱴᱤ ᱵᱷᱟᱥᱟ ᱫᱚ ᱯᱳᱭᱞᱳ ᱠᱷᱚᱱ ᱜᱮ ᱩᱱ ᱵᱤᱫᱟᱹᱞ ᱨᱮ ᱡᱟᱦᱟᱸᱭ ᱢᱩᱠᱷᱤᱭᱟᱹ ᱠᱚ ᱮᱵᱚᱝ ᱥᱟᱥᱚᱠ ᱠᱚ ᱛᱟᱦᱮᱸ ᱠᱟᱱᱟ, ᱩᱱᱠᱩ ᱱᱚᱣᱟ 14ᱴᱤ ᱵᱷᱟᱥᱟ ᱨᱮᱱᱟᱜ ᱥᱤᱠᱨᱤᱛᱤ ᱚᱥᱴᱚᱢ ᱛᱚᱯᱚᱥᱤᱞ ᱨᱮᱠᱚ ᱮᱢ ᱞᱮᱫᱟ᱾ ᱛᱟᱭᱚᱢ ᱫᱟᱨᱟᱢ 1967 ᱥᱟᱞ ᱨᱮᱱᱟᱜ 21ᱛᱚᱢᱚ ᱥᱚᱝᱵᱤᱫᱷᱟᱱ ᱥᱚᱝᱥᱳᱫᱷᱚᱱᱤ ᱢᱟᱫᱽᱫᱷᱚᱢ ᱛᱮ ᱥᱤᱱᱫᱷᱤ ᱵᱷᱟᱥᱟ ᱫᱚ ᱚᱥᱴᱚᱢ ᱛᱚᱯᱚᱥᱤᱞᱤ ᱨᱮ ᱢᱟᱱᱮ ᱮᱰᱚᱜ ᱠᱟᱱᱟ, ᱢᱟᱱᱮ ᱥᱚᱝᱡᱳᱡᱤᱛᱚᱜ ᱠᱟᱱᱟ ᱟᱨᱠᱤ᱾ 1967 ᱥᱟᱞ ᱨᱮᱱᱟᱜ 21ᱛᱚᱢᱚ ᱥᱚᱝᱵᱤᱫᱷᱟᱱ ᱥᱚᱝᱥᱳᱫᱷᱚᱱᱤ ᱛᱟᱞᱟᱛᱮ ᱥᱤᱱᱫᱷᱤ ᱵᱷᱟᱥᱟ ᱫᱚ ᱮᱭᱤᱴ ᱥᱤᱰᱩᱞᱚᱜ ᱠᱟᱱᱟ᱾ ᱤᱱᱟᱹ ᱛᱟᱭᱚᱢ 1992 ᱥᱟᱞ ᱨᱮᱭᱟᱜ 71ᱛᱚᱢᱚ ᱥᱚᱝᱵᱤᱫᱷᱟᱱ ᱥᱚᱝᱥᱳᱫᱷᱚᱱᱤ ᱢᱟᱫᱽᱫᱷᱚᱢ ᱛᱮ ᱯᱮᱭᱟ ᱢᱟᱱᱮ ᱵᱷᱟᱥᱟ, ᱢᱮᱱᱫᱚ ᱠᱚᱝᱠᱚᱱᱤ, ᱢᱚᱱᱤᱯᱩᱨᱤ ᱳ ᱱᱮᱯᱟᱞᱤ ᱵᱷᱟᱥᱟ ᱚᱥᱴᱚᱢ ᱛᱚᱯᱚᱥᱤᱞᱤ ᱨᱮ ᱮᱰᱚᱜ ᱠᱟᱱᱟ᱾ ᱟᱨ ᱡᱚᱛᱚ ᱠᱷᱚᱱᱟᱜ ᱢᱩᱪᱟᱹᱫ ᱮᱠᱷᱚᱱᱳ ᱯᱚᱨᱡᱚᱱᱛᱚ ᱢᱟᱱᱮ 2003 ᱥᱟᱞ ᱨᱮ 92ᱛᱚᱢᱚ ᱥᱚᱝᱵᱤᱫᱷᱟᱱ ᱥᱚᱝᱥᱳᱫᱷᱚᱱᱤ ᱢᱟᱫᱽᱫᱷᱚᱢ ᱛᱮ ᱵᱳᱰᱳ, ᱰᱳᱜᱽᱨᱤ, ᱢᱚᱭᱛᱷᱤᱞᱤ ᱟᱨ ᱟᱵᱚᱣᱟᱜ ᱯᱟᱹᱨᱥᱤ ᱥᱟᱱᱛᱟᱞᱤ ᱥᱚᱝᱵᱤᱫᱷᱟᱱ ᱨᱮ ᱚᱥᱴᱚᱢ ᱛᱚᱯᱚᱥᱤᱞ ᱨᱮ ᱥᱤᱠᱨᱤᱛᱤ ᱧᱟᱢ ᱮᱫᱟ᱾ ᱴᱷᱤᱠ ᱟᱪᱷᱮ, ᱵᱷᱟᱨᱚᱛᱤᱭᱚ ᱵᱷᱟᱥᱟ ᱤᱫᱤ ᱠᱟᱛᱮ ᱛᱚ ᱢᱚᱴᱟᱢᱩᱴᱤ ᱱᱚᱝᱠᱟ ᱜᱮ ᱱᱚᱞᱮᱡᱽ ᱫᱚᱦᱚᱭ ᱛᱟᱵᱚᱱ ᱯᱮ᱾ ᱱᱚᱣᱟ ᱠᱷᱚᱱ ᱫᱚ ᱩᱱᱟᱹᱜ ᱮᱠᱴᱟ ᱰᱤᱯ ᱠᱚᱥᱪᱮᱱᱥ ᱵᱟᱝ ᱦᱤᱡᱩᱜᱼᱟ᱾ ᱛᱚ ᱱᱚᱜᱼᱚᱭ ᱡᱟᱦᱟᱸ ᱫᱨᱳᱯᱚᱫᱤ ᱵᱷᱟᱥᱟ ᱨᱮᱱᱟᱜ ᱤᱭᱟᱹ ᱮᱢ ᱦᱩᱭᱱᱟ, ᱚᱱᱟ ᱫᱚ ᱦᱚᱭᱛᱳ ᱦᱮᱸ ᱮᱢ ᱫᱟᱲᱮᱭᱟᱠᱚ ᱡᱮ ᱱᱚᱣᱟ ᱦᱚᱭᱛᱳ ᱥᱮᱱᱴᱨᱟᱞ ᱜᱚᱵᱷᱚᱨᱱᱢᱮᱱᱴ ᱯᱚᱨᱤᱠᱠᱷᱟ ᱨᱮᱯᱮ ᱧᱟᱢᱟ ᱡᱮ ᱚᱠᱟ ᱚᱠᱟ ᱠᱚ ᱵᱷᱟᱥᱟ ᱫᱨᱳᱯᱚᱫᱤ ᱵᱷᱟᱥᱟ ᱨᱮᱱᱟᱜ ᱥᱤᱠᱨᱤᱛᱤ 2024 ᱥᱟᱞ ᱨᱮ 3ᱨᱟ ᱚᱠᱴᱳᱵᱚᱨ ᱨᱮ ᱧᱟᱢ ᱠᱮᱫᱟ᱾ ᱦᱚᱭᱛᱳ ᱢᱤᱫᱴᱟᱝ ᱵᱟᱝ ᱠᱚ ᱮᱢ ᱞᱮᱫ ᱜᱮ, ᱢᱟᱱᱮ ᱵᱟᱝᱞᱟ, ᱢᱟᱨᱟᱴᱷᱤ, ᱯᱟᱞᱤ ᱟᱨ ᱛᱮᱞᱮᱜᱩ, ᱚᱱᱟ ᱠᱚ ᱞᱟᱹᱭᱟ ᱡᱮ ᱚᱠᱟ ᱵᱷᱟᱥᱟ ᱫᱚ 2024 ᱥᱟᱞ ᱨᱮ ᱫᱷᱨᱩᱯᱚᱫᱤ ᱵᱷᱟᱥᱟ ᱨᱮᱭᱟᱜ ᱥᱤᱠᱨᱤᱛᱤ ᱵᱟᱭ ᱧᱟᱢ ᱟᱠᱟᱫᱟ᱾ ᱛᱚ ᱱᱚᱣᱟ ᱠᱚ ᱵᱟᱲᱟᱭ ᱛᱟᱦᱮᱱ ᱠᱷᱟᱱ ᱱᱚᱣᱟ ᱠᱚᱯᱮ ᱮᱢ ᱫᱟᱲᱮᱭᱟᱜᱼᱟ ᱵᱟ ᱠᱚᱥᱪᱮᱱ ᱠᱚᱯᱮ ᱮᱴᱮᱢ ᱫᱟᱲᱮᱭᱟᱜᱼᱟ᱾ ᱛᱟᱦᱞᱮ ᱧᱮᱞ ᱯᱮ᱾ ᱟᱨ ᱱᱚᱜᱼᱚᱭ ᱠᱤᱪᱷᱩ, ᱢᱟᱱᱮ ᱡᱟᱦᱟᱸ ᱡᱟᱦᱟᱸ ᱵᱷᱟᱥᱟ ᱠᱚ ᱯᱚᱨᱮᱛᱮ ᱛᱟᱭᱚᱢ ᱫᱟᱨᱟᱢ ᱤᱭᱟᱹᱣ ᱠᱟᱱᱟ, ᱛᱤᱱᱟᱹᱜ ᱛᱚᱢᱚ ᱥᱚᱝᱵᱤᱫᱷᱟᱱ ᱥᱚᱝᱥᱳᱫᱷᱚᱱᱤ ᱢᱟᱫᱽᱫᱷᱚᱢ ᱛᱮ ᱱᱚᱣᱟ ᱵᱷᱟᱥᱟ ᱮᱰ ᱠᱟᱫᱟ ᱠᱚ, ᱱᱚᱣᱟ ᱠᱚ ᱠᱷᱚᱱ ᱦᱚᱸ ᱠᱚᱥᱪᱮᱱ ᱫᱚᱠᱚ ᱮᱢᱟ᱾ ᱱᱚᱣᱟ ᱦᱚᱸ ᱫᱤᱥᱟᱹ ᱫᱚᱦᱚᱭ ᱛᱟᱵᱚᱱ ᱯᱮ᱾ ᱟᱨ ᱚᱱᱟ ᱵᱤᱥᱮᱥ ᱠᱚᱨᱮ ᱚᱱᱮ ᱡᱟᱦᱟᱸ ᱛᱤᱱᱟᱹᱜ ᱛᱚᱢᱚ ᱥᱚᱝᱵᱤᱫᱷᱟᱱ ᱥᱚᱝᱥᱳᱫᱷᱚᱱᱤ, ᱚᱱᱟ ᱦᱚᱸ ᱜᱩᱨᱩᱛᱛᱚᱯᱩᱨᱱᱚ ᱠᱟᱱᱟ᱾ ᱥᱟᱞ ᱥᱟᱶᱛᱮ ᱛᱚᱢᱚ, ᱱᱚᱣᱟ ᱦᱚᱸ ᱵᱟᱲᱟᱭ ᱫᱚᱦᱚ ᱠᱟᱜ ᱞᱟᱜᱟᱣ ᱯᱮᱭᱟ᱾ ᱴᱷᱤᱠ ᱟᱪᱷᱮ, ᱛᱮᱦᱮᱧᱟᱜ ᱱᱚᱣᱟ ᱦᱚᱸ ᱵᱷᱟᱨᱚᱛᱤᱭᱚ ᱵᱷᱟᱥᱟ ᱨᱮᱱᱟᱜ ᱪᱮᱯᱴᱟᱨ ᱦᱚᱸ ᱪᱟᱵᱟᱭᱮᱱᱟ᱾ ᱛᱮᱦᱮᱧ ᱯᱩᱱᱭᱟᱹ ᱪᱮᱯᱴᱟᱨ ᱵᱚᱱ ᱪᱟᱵᱟ ᱠᱮᱫᱟ᱾ ᱛᱟᱭᱚᱢ ᱛᱮ ᱟᱨᱦᱚᱸ ᱪᱮᱯᱴᱟᱨ ᱠᱚ ᱡᱟᱦᱟᱸ ᱡᱟᱦᱟᱸ ᱠᱚ ᱢᱮᱱᱟᱜ ᱟᱠᱟᱫᱟ ᱵᱟᱹᱠᱤ, ᱚᱱᱟ ᱠᱚ ᱪᱟᱵᱟᱭ ᱦᱩᱭᱩᱜᱼᱟ᱾ ᱛᱮᱦᱮᱧ ᱞᱮᱠᱟ ᱫᱚ ᱱᱚᱰᱮ ᱜᱮ᱾